ᱥᱟᱹᱜᱩᱱ ᱡᱚᱦᱟᱨ᱾ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱯᱟᱦᱴᱟ ᱥᱮᱫ ᱠᱷᱚᱱ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ᱾ ᱟᱥᱟᱭ ᱤᱧ ᱥᱟᱱᱟᱢ ᱠᱚᱜᱮ ᱟᱹᱰᱤ ᱱᱟᱯᱟᱭ ᱢᱮᱱᱟᱜ ᱯᱮ ᱛᱟᱵᱚᱱᱟ᱾ ᱪᱚᱞᱚ ᱛᱟᱦᱚᱞᱮ ᱛᱮᱦᱮᱧᱟᱜ ᱠᱞᱟᱥ ᱵᱚᱱ ᱮᱛᱚᱦᱚᱵᱟ᱾ ᱛᱮᱦᱮᱧ ᱫᱚ ᱟᱵᱚ ᱯᱟᱲᱦᱟᱣ ᱟᱵᱚᱱ ᱵᱷᱟᱨᱚᱛ ᱨᱮᱱᱟᱜ ᱵᱷᱩᱯᱨᱚᱠᱨᱤᱛᱤ ᱥᱚᱢᱯᱚᱨᱠᱮ᱾ ᱱᱚᱣᱟ ᱵᱷᱟᱨᱚᱛ ᱨᱮᱱᱟᱜ ᱵᱷᱩᱯᱨᱚᱠᱨᱤᱛᱤ ᱫᱚ ᱟᱴᱴᱤ ᱦᱟᱹᱴᱤᱧ ᱛᱮ ᱦᱟᱹᱴᱤᱧ ᱟᱠᱟᱱᱟ᱾ ᱛᱟᱦᱚᱞᱮ ᱚᱱᱟ ᱠᱚ ᱞᱟᱦᱟ ᱵᱚᱱ ᱧᱮᱞ ᱞᱮᱜᱮ ᱡᱮ ᱚᱱᱟ ᱦᱟᱹᱴᱤᱧ ᱠᱚ ᱪᱮᱫ ᱪᱮᱫ ᱢᱮᱱᱟᱜ ᱛᱟᱵᱚᱱᱟ, ᱚᱱᱟ ᱟᱵᱚ ᱠᱟᱹᱴᱤᱡ ᱞᱟᱦᱟ ᱵᱚᱱ ᱧᱮᱞ ᱞᱮᱜᱮ᱾ ᱛᱟᱦᱚᱞᱮ ᱱᱚᱣᱟ ᱵᱷᱩᱯᱨᱚᱠᱨᱤᱛᱤ ᱚᱱᱩᱥᱟᱨ ᱛᱮ ᱱᱚᱣᱟ ᱵᱷᱟᱨᱚᱛ ᱨᱮᱱᱟᱜ ᱵᱷᱩᱯᱨᱚᱠᱨᱤᱛᱤ ᱫᱚ ᱟᱴ, ᱢᱟᱱᱮ ᱟᱴᱴᱤ ᱚᱨᱛᱷᱟᱛ ᱤᱨᱟᱹᱞ ᱦᱟᱹᱴᱤᱧ ᱛᱮᱵᱚᱱ ᱦᱟᱹᱴᱤᱧ ᱠᱟᱫᱟ᱾ ᱱᱚᱰᱮ ᱯᱨᱚᱛᱷᱚᱢ ᱢᱮᱱᱟᱜ ᱛᱟᱵᱚᱱᱟ ᱦᱤᱢᱟᱞᱚᱭ ᱨᱮᱱᱟᱜ ᱯᱟᱨᱵᱚᱛᱛᱚ ᱵᱷᱩᱢᱤ, ᱛᱟᱨᱯᱚᱨ ᱢᱮᱱᱟᱜ ᱛᱟᱵᱚᱱᱟ ᱩᱛᱛᱚᱨ ᱯᱩᱨᱵᱚ ᱯᱟᱦᱟᱲᱤ ᱚᱧᱪᱚᱞ ও মেঘালয় মালভূমি অঞ্চল᱾ ᱛᱟᱨᱯᱚᱨ ᱱᱚᱰᱮ ᱩᱛᱛᱚᱨ ᱵᱷᱟᱨᱚᱛᱮᱨ ᱥᱚᱢᱚᱵᱷᱩᱢᱤ ᱢᱮᱱᱟᱜ ᱛᱟᱵᱚᱱᱟ, ᱵᱷᱟᱨᱚᱛ ᱨᱮᱱᱟᱜ ᱢᱚᱨᱩᱵᱷᱩᱢᱤ ᱚᱧᱪᱚᱞ ᱡᱟᱦᱟᱸ, ᱚᱱᱟ ᱢᱮᱱᱟᱜ ᱛᱟᱵᱚᱱᱟ, ᱢᱚᱫᱽᱫᱷᱚ ও পূর্ব ভারত ᱨᱮᱱᱟᱜ ᱩচ্চভূমি, দাক্ষিণাত্য মালভূমি, উপকূলের সমভূমি, ᱛᱟᱨᱯᱚᱨ ᱢᱮᱱᱟᱜ ᱛᱟᱵᱚᱱᱟ ᱫᱤᱯ ᱚᱧᱪᱚᱞ᱾ ᱱᱚᱰᱮ ᱛᱟᱦᱚᱞᱮ ᱦᱤᱢᱟᱞᱚᱭ ᱨᱮᱱᱟᱜ ᱯᱟᱨᱵᱚᱛᱛᱚ ᱵᱷᱩᱢᱤ ᱵᱚᱞᱛᱮ ᱦᱚᱸᱜᱼᱚ ᱱᱚᱣᱟ ᱡᱟᱦᱟᱸ ᱚᱝᱥᱚ, ᱱᱚᱰᱮ ᱡᱮᱢᱚᱱ ᱱᱚᱣᱟ ᱠᱟᱥᱢᱤᱨ ᱦᱤᱢᱟᱞᱚᱭ, ᱱᱚᱰᱮ ᱠᱷᱚᱱ, ᱱᱚᱣᱟ ᱚᱝᱥᱚ ᱠᱷᱚᱱ, ᱛᱟᱨᱯᱚᱨ ᱱᱚᱰᱮ ᱡᱮᱢᱚᱱ ᱮᱠᱫᱚᱢ ᱯᱩᱨᱟᱹ ᱱᱚᱝᱠᱟᱛᱮ ᱡᱩᱫᱤ ᱨᱮᱠᱷᱟ ᱴᱟᱱᱟᱣ ᱦᱩᱭᱩᱜᱼᱟ, ᱱᱚᱣᱟ ᱟᱯᱷᱜᱟᱱᱤᱥᱛᱷᱟᱱ ᱯᱚᱨᱡᱚᱱᱛᱚ, ᱱᱚᱣᱟ ᱚᱝᱥᱚᱴᱟ ᱟᱵᱚᱣᱟᱜ ᱦᱤᱢᱟᱞᱚᱭ ᱨᱮᱱᱟᱜ ᱯᱟᱨᱵᱚᱛᱛᱚ ᱵᱷᱩᱢᱤ ᱯᱟᱲᱟᱣᱮᱱ ᱛᱟᱵᱚᱱᱟ᱾ ᱛᱟᱨᱯᱚᱨ ᱩᱛᱛᱚᱨ ᱯᱩᱨᱵᱚ ᱯᱟᱦᱟᱲᱤ ᱚᱧᱪᱚᱞ ᱳ ᱢᱮᱜᱷᱟᱞᱚᱭ ᱢᱟᱞᱵᱷᱩᱢᱤ ᱡᱟᱦᱟᱸ, ᱚᱱᱟ ᱫᱚ ᱟᱵᱚ ᱦᱚᱸᱜᱼᱚ ᱱᱚᱣᱟ ᱚᱝᱥᱚᱴᱟ ᱯᱟᱲᱟᱣᱮᱱ ᱛᱟᱵᱚᱱᱟ᱾ ᱚᱸᱰᱮ ᱡᱮᱢᱚᱱ ᱦᱚᱸᱜᱼᱚ ᱱᱚᱣᱟ ᱯᱟᱨᱴ, ᱡᱟᱦᱟᱸ ᱱᱚᱣᱟ ᱚᱝᱥᱚᱴᱟ᱾ ᱛᱟᱨᱯᱚᱨ ᱱᱚᱰᱮ ᱟᱵᱚ ᱢᱮᱱᱟᱜ ᱛᱟᱵᱚᱱᱟ ᱩᱛᱛᱚᱨ ᱵᱷᱟᱨᱚᱛ ᱨᱮᱱᱟᱜ ᱡᱟᱦᱟᱸ ᱥᱚᱢᱚᱵᱷᱩᱢᱤ ᱚᱧᱪᱚᱞᱴᱟ, ᱚᱱᱟ ᱫᱚ ᱦᱚᱸᱜᱼᱚᱭ ᱱᱚᱰᱮ ᱡᱮᱢᱚᱱ ᱯᱟᱧᱡᱟᱵᱽ ᱥᱚᱢᱚᱵᱷᱩᱢᱤ ᱢᱮᱱᱟᱜ ᱛᱟᱵᱚᱱᱟ, ᱩᱪᱪᱚ ᱜᱚᱝᱜᱟ ᱥᱚᱢᱚᱵᱷᱩᱢᱤ ᱢᱮᱱᱟᱜ ᱛᱟᱵᱚᱱᱟ, ᱢᱚᱫᱽᱫᱷᱚ ᱜᱚᱝᱜᱟ ᱥᱚᱢᱚᱵᱷᱩᱢᱤ, ᱱᱚᱣᱟ ᱯᱟᱨᱴᱴᱟ᱾ ᱛᱟᱨᱯᱚᱨᱮ ᱟᱵᱚᱣᱟᱜ ᱛᱷᱚᱨ, ᱩᱛᱛᱚᱨ ᱵᱷᱟᱨᱚᱛ ᱨᱮᱱᱟᱜ ᱥᱚᱢᱚᱵᱷᱩᱢᱤ ᱦᱩᱭᱮᱱ ᱛᱟᱵᱚᱱᱟ, ᱱᱚᱰᱮ ᱵᱷᱟᱨᱚᱛ ᱨᱮᱱᱟᱜ ᱛᱷᱚᱨ ᱢᱚᱨᱩᱵᱷᱩᱢᱤ ᱡᱟᱦᱟᱸ, ᱚᱱᱟ ᱫᱚ ᱟᱵᱚᱣᱟᱜ ᱱᱚᱣᱟ ᱨᱟᱡᱚᱥᱛᱷᱟᱱ, ᱱᱚᱣᱟ ᱚᱝᱥᱚ ᱨᱮ ᱱᱚᱰᱮ ᱛᱟᱦᱮᱸᱭᱮᱱ ᱛᱟᱵᱚᱱᱟ᱾ ᱛᱟᱨᱯᱚᱨ ᱢᱚᱫᱽᱫᱷᱚ ᱳ ᱯᱩᱨᱵᱚ ᱵᱷᱟᱨᱚᱛᱮᱨ ᱩᱪᱪᱚᱵᱷᱩᱢᱤ ᱡᱟᱦᱟᱸ, ᱚᱱᱟ ᱫᱚ ᱟᱵᱚ ᱱᱚᱰᱮ ᱡᱮᱢᱚᱱ ᱱᱚᱣᱟ ᱚᱝᱥᱚ, ᱱᱚᱣᱟ ᱚᱝᱥᱚᱴᱟ᱾ ᱛᱟᱨᱯᱚᱨ ᱟᱵᱚᱣᱟᱜ ᱫᱟᱠᱠᱷᱤᱱᱟᱛᱛᱚ ᱢᱟᱞᱵᱷᱩᱢᱤ ᱯᱟᱲᱟᱣᱮᱱ ᱛᱟᱵᱚᱱᱟ᱾ ᱱᱚᱰᱮ ᱦᱚᱸᱜᱼᱚᱭ ᱡᱮᱢᱚᱱ ᱱᱚᱰᱮ ᱥᱟᱛᱯᱩᱨᱟ, ᱱᱚᱰᱮ ᱛᱮᱞᱮᱝᱜᱟᱱᱟ, ᱱᱚᱣᱟ ᱠᱚ ᱢᱮᱱᱟᱜ ᱛᱟᱵᱚᱱᱟ ᱱᱚᱣᱟ ᱚᱝᱥᱚ ᱡᱩᱲᱮ᱾ ᱛᱟᱨᱯᱚᱨ ᱩᱯᱚᱠᱩᱞ ᱨᱮᱱᱟᱜ ᱡᱟᱦᱟᱸ ᱥᱚᱢᱚᱵᱷᱩᱢᱤ, ᱩᱯᱚᱠᱩᱞ ᱵᱚᱞᱛᱮ ᱱᱚᱣᱟ ᱡᱟᱦᱟᱸ ᱱᱚᱰᱮ ᱡᱮᱢᱚᱱ ᱜᱩᱡᱽᱨᱟᱴ ᱩᱯᱚᱠᱩᱞ ᱢᱮᱱᱟᱜᱼᱟ, ᱦᱚᱸᱜᱼᱚ ᱱᱚᱣᱟ ᱡᱟᱦᱟᱸ ᱫᱷᱟᱨ ᱵᱚᱨᱟᱵᱚᱨ ᱮᱠᱫᱚᱢ, ᱱᱚᱰᱮ ᱡᱮᱢᱚᱱ ᱠᱚᱨᱱᱟᱴᱚᱠ ᱩᱯᱚᱠᱩᱞ, ᱢᱟᱞᱟᱵᱟᱨ ᱩᱯᱚᱠᱩᱞ, ᱛᱟᱨᱯᱚᱨᱮ ᱱᱚᱣᱟ ᱫᱷᱟᱨᱮ ᱡᱮᱢᱚᱱ ᱟᱵᱚ ᱢᱮᱱᱟᱜ ᱛᱟᱵᱚᱱᱟ ᱠᱚᱨᱚᱢᱚᱱᱰᱚᱞ ᱩᱯᱚᱠᱩᱞ, ᱛᱟᱨᱯᱚᱨᱮ ᱩᱛᱛᱚᱨ ᱥᱚᱨᱠᱟᱨ ᱩᱯᱚᱠᱩᱞ, ᱦᱚᱸᱜᱼᱚ ᱱᱚᱣᱟ ᱚᱝᱥᱚ ᱠᱚ᱾ ᱟᱨ ᱫᱤᱯᱯᱩᱧᱡᱚ ᱚᱧᱪᱚᱞ ᱛᱚ ᱱᱚᱰᱮ ᱛᱟᱦᱮᱸᱭᱮᱱ ᱛᱟᱵᱚᱱᱟ, ᱦᱚᱸᱜᱼᱚ ᱱᱚᱣᱟ ᱚᱝᱥᱚ ᱡᱮᱢᱚᱱ᱾ ᱛᱟᱨᱯᱚᱨᱮ ᱱᱚᱰᱮ ᱡᱮᱢᱚᱱ ᱢᱮᱱᱟᱜ ᱛᱟᱵᱚᱱᱟ ᱱᱚᱣᱟ ᱚᱝᱥᱚ, ᱱᱚᱣᱟ ᱠᱚ᱾ ᱪᱚᱞᱚ ᱛᱟᱦᱞᱮ ᱱᱚᱣᱟ ᱠᱚ ᱥᱚᱢᱵᱚᱱᱫᱷᱮ ᱟᱵᱚ ᱵᱟᱰᱟᱭ ᱞᱮᱜᱮ ᱵᱚᱱ᱾ ᱦᱤᱢᱟᱞᱚᱭ ᱨᱮᱱᱟᱜ ᱡᱟᱦᱟᱸ ᱯᱟᱨᱵᱚᱛᱛᱚ ᱵᱷᱩᱢᱤ, ᱱᱚᱣᱟ ᱚᱝᱥᱚᱴᱟ ᱱᱤᱛᱚᱜ ᱫᱚ ᱟᱵᱚ ᱵᱚᱱ ᱧᱮᱞ ᱞᱮᱜᱮ᱾ ᱱᱚᱰᱮ ᱢᱮᱱᱫᱟᱭ ᱡᱮ ᱱᱚᱣᱟ ᱦᱤᱢᱟᱞᱚᱭ ᱯᱚᱨᱵᱚᱛᱢᱟᱞᱟ ᱨᱮᱱᱟᱜ ᱩᱛᱛᱚᱨ ᱨᱮ, ᱩᱛᱛᱚᱨ ᱠᱷᱚᱱ ᱱᱚᱣᱟ ᱯᱚᱥᱪᱤᱢ ᱯᱟᱢᱤᱨ ᱜᱚᱱᱛᱷᱤ ᱠᱷᱚᱱ ᱱᱤᱨᱜᱚᱛᱚ ᱟᱠᱟᱱᱟ ᱟᱵᱚᱣᱟᱜ ᱱᱚᱣᱟ ᱦᱤᱢᱟᱞᱚᱭ ᱯᱚᱨᱵᱚᱛ ᱥᱨᱮᱱᱤ, ᱡᱟᱦᱟᱸ ᱚᱨᱫᱷᱚ ᱪᱚᱱᱫᱨᱟᱠᱟᱨ ᱛᱮ ᱡᱚᱢᱢᱩ ᱠᱟᱥᱢᱤᱨ ᱨᱮᱱᱟᱜ ᱱᱟᱝᱜᱟ ᱯᱚᱨᱵᱚᱛ ᱠᱷᱚᱱ ᱚᱨᱩᱱᱟᱪᱚᱞ ᱯᱨᱚᱫᱮᱥ ᱨᱮᱱᱟᱜ ᱱᱟᱢᱪᱟ ᱵᱟᱨᱣᱟ ᱯᱚᱨᱡᱚᱱᱛᱚ ᱵᱤᱥᱛᱟᱨ ᱢᱮᱱᱟᱜ ᱛᱟᱵᱚᱱᱟ ᱱᱚᱣᱟ ᱨᱮᱱᱟᱜ᱾ ᱱᱚᱣᱟ ᱨᱮᱱᱟᱜ ᱫᱳᱭᱨᱜᱷᱚ ᱦᱩᱭᱩᱜ ᱠᱟᱱᱟ 2500 ᱠᱤᱞᱳᱢᱤᱴᱟᱨ ᱡᱩᱲᱮ᱾ ᱱᱚᱰᱮ ᱦᱤᱢᱟᱞᱚᱭ ᱯᱚᱨᱵᱚᱛ ᱦᱩᱭᱩᱜ ᱠᱟᱱ ᱛᱟᱵᱚᱱᱟ ᱟᱵᱚᱣᱟᱜ ᱯᱨᱤᱛᱷᱤᱵᱤ ᱨᱮᱱᱟᱜ ᱩᱪᱪᱚᱛᱚᱢᱚ ᱯᱚᱨᱵᱚᱛ᱾ ᱟᱨ ᱱᱚᱣᱟ ᱜᱮ ᱩᱪᱪᱚᱛᱚᱢᱚ ᱥᱨᱤᱝᱜᱚ ᱡᱟᱦᱟᱸ ᱵᱚᱱ ᱢᱮᱛᱟᱜ ᱠᱟᱱᱟ, ᱚᱱᱟ ᱠᱟᱱᱟ ᱢᱟᱣᱩᱱᱴ ᱮᱵᱷᱟᱨᱮᱥᱴ᱾ ᱱᱚᱣᱟ ᱨᱮᱱᱟᱜ ᱩᱪᱪᱚᱛᱟ ᱦᱩᱭᱮᱱ ᱛᱟᱵᱚᱱᱟ 8848 ᱢᱤᱴᱟᱨ᱾ ᱛᱟᱨᱯᱚᱨ ᱟᱵᱚ ᱵᱷᱟᱨᱚᱛ ᱢᱚᱫᱽᱫᱷᱮ ᱡᱟᱦᱟᱸ, ᱚᱱᱟ ᱫᱚ ᱦᱩᱭᱮᱱ ᱛᱟᱵᱚᱱᱟ ᱠᱟᱧᱪᱚᱱᱡᱚᱝᱜᱷᱟ, ᱛᱟᱨᱯᱚᱨ ᱠᱟᱨᱟᱠᱳᱨᱟᱢ ᱯᱚᱨᱵᱚᱛ ᱨᱮᱱᱟᱜ ᱜᱚᱰᱣᱤᱱ ᱚᱥᱴᱤᱱ ᱵᱟ K2, ᱱᱚᱣᱟ ᱫᱚ ᱟᱵᱚᱣᱟᱜ ᱦᱩᱭᱩᱜ ᱠᱟᱱ ᱛᱟᱵᱚᱱᱟ ᱯᱨᱤᱛᱷᱤᱵᱤ ᱨᱮᱱᱟᱜ ᱫᱤᱛᱤᱭᱚ ᱩᱪᱪᱚᱛᱚᱢᱚ ᱯᱚᱨᱵᱚᱛ ᱥᱨᱤᱝᱜᱚ᱾ ᱟᱨ ᱵᱷᱟᱨᱚᱛ ᱨᱮᱱᱟᱜ ᱫᱚ ᱦᱩᱭᱮᱱ ᱛᱟᱵᱚᱱᱟ ᱡᱷᱚᱛᱚ ᱠᱷᱚᱱ ᱩᱸᱪᱩ ᱯᱚᱨᱵᱚᱛ ᱥᱨᱤᱝᱜᱚ, ᱱᱚᱣᱟ ᱨᱮᱱᱟᱜ ᱫᱳᱭᱨᱜᱷᱚ ᱛᱤᱱᱟᱹᱜ? 8611 ᱢᱤᱴᱟᱨ᱾ ᱛᱟᱨᱯᱚᱨ ᱱᱚᱰᱮ ᱢᱮᱱᱟᱜ ᱛᱟᱵᱚᱱᱟ ᱯᱨᱤᱛᱷᱤᱵᱤᱨ ᱱᱚᱵᱤᱱᱚᱛᱚᱢᱚ ᱵᱷᱚᱝᱜᱤᱞ ᱯᱚᱨᱵᱚᱛ ᱥᱨᱮᱱᱤ ᱦᱩᱭᱮᱱ ᱛᱟᱵᱚᱱᱟ ᱦᱤᱢᱟᱞᱚᱭ᱾ ᱟᱨᱟᱵᱚᱞᱞᱤ ᱯᱚᱨᱵᱚᱛ ᱫᱚ ᱦᱩᱭᱮᱱ ᱛᱟᱵᱚᱱᱟ ᱯᱨᱟᱪᱤᱱᱚᱛᱚᱢᱚ ᱵᱷᱚᱝᱜᱤᱞ ᱯᱚᱨᱵᱚᱛ᱾ ᱥᱤᱝᱜᱟᱞᱤᱞᱟ ᱯᱚᱨᱵᱚᱛ ᱥᱨᱮᱱᱤ ᱨᱮᱱᱟᱜ ᱫᱟᱨᱡᱤᱞᱤᱝ ᱚᱝᱥᱚ ᱨᱮᱱᱟᱜ ᱩᱪᱪᱚᱛᱚᱢᱚ ᱥᱨᱤᱝᱜᱚ, ᱚᱱᱟ ᱠᱚ ᱦᱩᱭᱩᱜ ᱠᱟᱱ ᱛᱟᱵᱚᱱᱟ ᱥᱟᱱᱫᱟᱠᱚᱯᱷᱩ, ᱯᱷᱟᱞᱩᱴ, ᱥᱟᱵᱜᱨᱟᱢ ᱮᱵᱚᱝ ᱥᱤᱠᱤᱢ᱾ ᱱᱚᱣᱟ ᱱᱚᱰᱮ ᱜᱮ ᱟᱵᱟᱨ ᱠᱟᱧᱪᱚᱱᱡᱚᱝᱜᱷᱟ ᱚᱵᱚᱥᱛᱷᱟᱱ ᱢᱮᱱᱟᱜ ᱛᱟᱵᱚᱱᱟ᱾ ᱠᱟᱨᱟᱠᱳᱨᱟᱢ ᱯᱚᱨᱵᱚᱛ ᱨᱮᱱᱟᱜ ᱥᱚᱨᱵᱳᱪᱪᱚ ᱥᱨᱤᱝᱜᱚ ᱢᱮᱱᱫᱟᱭ ᱥᱟᱨᱟ ᱵᱚᱪᱷᱚᱨ ᱫᱷᱚᱨᱮ ᱜᱮ ᱵᱚᱨᱚᱯᱷ ᱛᱮ ᱮᱥᱮᱫ ᱛᱟᱦᱮᱱᱟ᱾ ᱱᱚᱣᱟ ᱠᱟᱨᱟᱠᱳᱨᱟᱢ ᱯᱚᱨᱵᱚᱛ ᱨᱮᱱᱟᱜ ᱱᱚᱣᱟ ᱥᱤᱨᱥᱚ ᱠᱚ ᱡᱟᱦᱟᱸ ᱵᱚᱥᱩᱫᱷᱟ ᱵᱟ ᱫᱷᱚᱵᱚᱞ ᱥᱤᱨᱥᱚ ᱠᱚ ᱢᱮᱛᱟᱜ ᱠᱟᱱᱟ᱾ ᱠᱟᱨᱟᱠᱳᱨᱟᱢ ᱯᱚᱨᱵᱚᱛ ᱨᱮ ᱟᱹᱰᱤ ᱩᱛᱟᱹᱨ ᱵᱤᱥᱟᱞ ᱟᱠᱨᱤᱛᱤ ᱦᱤᱢᱚᱵᱟᱦᱚ ᱢᱮᱱᱟᱜ ᱛᱟᱵᱚᱱᱟ, ᱚᱱᱟ ᱢᱚᱫᱽᱫᱷᱮ ᱥᱤᱢᱟᱪᱮᱱ ᱦᱤᱢᱚᱵᱟᱦᱚ ᱦᱩᱭᱩᱜ ᱠᱟᱱ ᱛᱟᱵᱚᱱᱟ ᱵᱷᱟᱨᱚᱛ ᱨᱮᱱᱟᱜ ᱫᱤᱨᱜᱷᱚᱛᱚᱢᱚ ᱦᱤᱢᱚᱵᱟᱦᱚ᱾ ᱛᱟᱦᱚᱞᱮ ᱵᱷᱟᱨᱚᱛ ᱨᱮᱱᱟᱜ ᱫᱤᱨᱜᱷᱚᱛᱚᱢᱚ ᱦᱤᱢᱚᱵᱟᱦᱚ ᱦᱩᱭᱮᱱ ᱛᱟᱵᱚᱱᱟ ᱥᱤᱭᱟᱪᱮᱱ ᱦᱤᱢᱚᱵᱟᱦᱚ, ᱡᱟᱦᱟᱸ ᱨᱮᱱᱟᱜ ᱫᱳᱭᱨᱜᱷᱚ ᱦᱩᱭᱩᱜ ᱠᱟᱱᱟ 76 ᱠᱤᱢᱤ᱾ ᱟᱨ ᱱᱚᱰᱮ ᱟᱵᱟᱨ ᱞᱟᱫᱟᱠᱷ ᱢᱟᱞᱵᱷᱩᱢᱤ ᱡᱟᱦᱟᱸ ᱢᱮᱱᱟᱜ ᱛᱟᱵᱚᱱᱟ, ᱵᱷᱟᱨᱚᱛ ᱨᱮᱱᱟᱜ ᱥᱚᱨᱵᱳᱪᱪᱚ ᱢᱟᱞᱵᱷᱩᱢᱤ ᱛᱟᱦᱚᱞᱮ ᱦᱩᱭᱮᱱ ᱛᱟᱵᱚᱱᱟ ᱱᱚᱣᱟ ᱞᱟᱫᱟᱠᱷ ᱢᱟᱞᱵᱷᱩᱢᱤ᱾ ᱛᱟᱨᱯᱚᱨ ᱟᱵᱚ ᱧᱮᱞᱟᱵᱚᱱ ᱡᱮ ᱩᱛᱛᱚᱨ ᱯᱩᱨᱵᱚ ᱯᱟᱦᱟᱲᱤ ᱚᱧᱪᱚᱞ ও মেঘালয় মালভূমি᱾ ᱱᱚᱰᱮ ᱟᱵᱚ ᱩᱛᱛᱚᱨ ᱯᱩᱨᱵᱚ ᱵᱷᱟᱨᱚᱛ ᱨᱮᱱᱟᱜ ᱡᱟᱦᱟᱸ ᱯᱟᱨᱵᱚᱛᱛᱚ ᱚᱝᱥᱚ, ᱢᱮᱜᱷᱟᱞᱚᱭ ᱵᱟᱫ ᱠᱟᱛᱮ ᱡᱟᱦᱟᱸ ᱵᱷᱟᱨᱚᱛ ᱥᱤᱢᱟᱱᱛᱚ ᱵᱚᱨᱟᱵᱚᱨ ᱩᱛᱛᱚᱨ ᱫᱚᱠᱠᱷᱤᱱ ᱛᱮ ᱵᱤᱥᱛᱨᱤᱛᱚ ᱟᱠᱟᱱ ᱛᱟᱵᱚᱱᱟ, ᱱᱚᱣᱟ ᱵᱤᱥᱛᱟᱨ ᱵᱚᱨᱟᱵᱚᱨ ᱟᱹᱰᱤ ᱩᱛᱟᱹᱨ ᱯᱚᱨᱵᱚᱛ ᱥᱨᱮᱱᱤ ᱠᱚ ᱢᱮᱱᱟᱜᱼᱟ᱾ ᱩᱛᱛᱚᱨ ᱯᱩᱨᱵᱚ ᱯᱟᱦᱟᱲᱤ ᱚᱧᱪᱚᱞ ᱵᱟ ᱯᱩᱨᱵᱟᱧᱪᱚᱞ ᱡᱟᱦᱟᱸ ᱵᱚᱱ ᱢᱮᱛᱟᱜ ᱠᱟᱱᱟ, ᱚᱱᱟ ᱨᱮᱱᱟᱜ ᱚᱵᱚᱥᱛᱷᱟᱱ ᱱᱚᱰᱮ᱾ ᱱᱚᱰᱮ ᱡᱮᱢᱚᱱ ᱱᱟᱜᱟ ᱯᱟᱦᱟᱲᱮᱨ ᱥᱚᱨᱵᱳᱪᱪᱚ ᱥᱨᱤᱝᱜᱚ ᱦᱩᱭᱮᱱ ᱛᱟᱵᱚᱱᱟ ᱥᱟᱨᱟᱢᱚᱛᱤ, ᱡᱟᱦᱟᱸ ᱨᱮᱱᱟᱜ ᱫᱳᱭᱨᱜᱷᱚ ᱦᱩᱭᱩᱜ ᱠᱟᱱᱟ 3840 ᱢᱤᱴᱟᱨ᱾ ᱛᱟᱨᱯᱚᱨᱮ ᱠᱳᱦᱤᱢᱟ, ᱱᱚᱰᱮ ᱯᱟᱦᱟᱲ ᱨᱮᱱᱟᱜ ᱥᱚᱨᱵᱳᱪᱪᱚ ᱥᱨᱤᱝᱜᱚ ᱦᱩᱭᱩᱜ ᱠᱟᱱᱟ ᱡᱟᱵᱵᱷᱚ᱾ ᱛᱟᱨᱯᱚᱨᱮ ᱢᱚণᱤᱯᱩᱨ ᱨᱮᱱᱟᱜ ᱞᱚᱠᱴᱟᱠ ᱦᱨᱚᱫ, ᱱᱚᱣᱟ ᱟᱵᱚ ᱵᱷᱟᱜᱮ ᱴᱷᱤᱠ ᱢᱚᱱᱮ ᱫᱚᱦᱚᱭ ᱦᱩᱭᱩᱜ ᱛᱟᱵᱚᱱᱟ ᱡᱮ ᱞᱚᱠᱴᱟᱠ ᱦᱨᱚᱫ ᱱᱚᱣᱟ ᱦᱩᱭᱩᱜ ᱠᱟᱱᱟ ᱡᱷᱚᱛᱚ ᱠᱷᱚᱱ ᱢᱤᱥᱴᱤ ᱫᱟᱜ ᱨᱮᱱᱟᱜ ᱦᱨᱚᱫ, ᱢᱚণᱤᱯᱩᱨ ᱨᱮᱱᱟᱜ ᱞᱚᱠᱴᱟᱠ ᱦᱨᱚᱫ᱾ ᱟᱨ ᱜᱟᱨᱳ ᱯᱟᱦᱟᱲ ᱨᱮᱱᱟᱜ ᱥᱚᱨᱵᱳᱪᱪᱚ ᱥᱨᱤᱝᱜᱚ ᱫᱚ ᱦᱩᱭᱮᱱ ᱛᱟᱵᱚᱱᱟ ᱱᱚᱠᱨᱮᱠ᱾ ᱛᱟᱨᱯᱚᱨ ᱱᱚᱰᱮ ᱩᱛᱛᱚᱨ ᱵᱷᱟᱨᱚᱛ ᱨᱮᱱᱟᱜ ᱥᱚᱢᱚᱵᱷᱩᱢᱤ ᱡᱟᱦᱟᱸ, ᱱᱚᱰᱮ ᱩᱛᱛᱚᱨᱮ ᱦᱤᱢᱟᱞᱚᱭ ᱯᱚᱨᱵᱚᱛᱢᱟᱞᱟ ᱡᱟᱦᱟᱸ ᱢᱮᱱᱟᱜ ᱛᱟᱵᱚᱱᱟ, ᱟᱨ ᱫᱚᱠᱠᱷᱤᱱᱮ ᱩᱯᱚᱫᱤᱯᱤᱭᱚ ᱢᱟᱞᱵᱷᱩᱢᱤ ᱡᱟᱦᱟᱸ ᱢᱚᱫᱽᱫᱷᱚᱵᱚᱨᱛᱤ ᱚᱧᱪᱚᱞ ᱨᱮ ᱥᱤᱱᱫᱷᱩ, ᱜᱚᱝᱜᱟ ᱟᱨ ᱵᱨᱚᱦᱢᱚᱯᱩᱛᱨᱚ ᱨᱮᱱᱟᱜ ᱡᱟᱦᱟᱸ ᱥᱚᱢᱚᱵᱷᱩᱢᱤ ᱚᱧᱪᱚᱞ ᱛᱟᱵᱚᱱ, ᱚᱱᱟᱜᱮ ᱩᱛᱛᱚᱨ ᱵᱷᱟᱨᱚᱛ ᱨᱮᱱᱟᱜ ᱥᱚᱢᱚᱵᱷᱩᱢᱤ ᱵᱚᱱ ᱢᱮᱛᱟᱜ ᱠᱟᱱᱟ᱾ ᱱᱚᱣᱟ ᱦᱤᱢᱟᱞᱚᱭ ᱨᱮᱱᱟᱜ ᱯᱟᱫᱚᱫᱮᱥ ᱵᱚᱨᱟᱵᱚᱨ ᱜᱟᱝᱜᱮᱭᱚ ᱥᱚᱢᱚᱵᱷᱩᱢᱤ ᱨᱮᱱᱟᱜ ᱩᱛᱛᱚᱨ ᱥᱤᱢᱟᱱᱛᱚ ᱚᱧᱪᱚᱞ ᱨᱮ ᱡᱟᱦᱟᱸ ᱚᱧᱪᱚᱞᱴᱟ ᱢᱮᱱᱟᱜ ᱛᱟᱵᱚᱱᱟ, ᱚᱱᱟ ᱜᱮᱠᱚ ᱢᱮᱛᱟᱜ ᱠᱟᱱᱟ ᱵᱷᱟᱵᱚᱨ᱾ ᱱᱚᱣᱟ ᱱᱚᱰᱮ ᱢᱮᱱᱫᱟᱭ, ᱵᱷᱟᱵᱚᱨ ᱚᱧᱪᱚᱞ ᱡᱟᱦᱟᱸ, ᱚᱱᱟ ᱨᱮᱱᱟᱜ ᱫᱚᱠᱠᱷᱤᱱ ᱯᱨᱟᱱᱛᱚ ᱠᱚ ᱵᱷᱩᱜᱚᱨᱵᱷᱚᱥᱛᱷᱚ ᱱᱚᱫᱤ ᱠᱚ ᱡᱟᱦᱟᱸ ᱨᱮ ᱢᱮᱱᱟᱜᱼᱟ, ᱚᱸᱰᱮ 15 ᱠᱷᱚᱱ 30 ᱠᱤᱞᱳᱢᱤᱴᱟᱨ ᱯᱨᱚᱥᱚᱥᱛᱚ ᱮᱨᱤᱭᱟ ᱫᱚ ᱢᱮᱱᱫᱟᱭ ᱡᱮ ᱥᱮᱸᱛ ᱥᱮᱸᱛᱮ, ᱚᱨᱛᱷᱟᱛ ᱚᱸᱰᱮ ᱟᱨᱫᱨᱚ, ᱚᱨᱛᱷᱟᱛ ᱚᱸᱰᱮ ᱫᱚ ᱞᱚᱦᱚᱫ ᱛᱟᱦᱮᱱᱟ ᱟᱨ ᱥᱮᱸᱛ ᱥᱮᱸᱛᱮ ᱴᱟᱭᱤᱯ, ᱚᱱᱟ ᱡᱚᱞᱟᱵᱷᱩᱢᱤ ᱠᱚ ᱥᱟᱫᱷᱟᱨᱚᱱᱚᱛᱚ ᱛᱚᱨᱟᱭ, ᱚᱱᱟ ᱠᱚᱫᱚ ᱛᱚᱨᱟᱭ ᱧᱩᱛᱩᱢ ᱛᱮ ᱢᱟᱱᱮ ᱟᱵᱚ ᱵᱚᱱ ᱵᱟᱰᱟᱭᱟ᱾ ᱛᱟᱨᱯᱚᱨᱮ ᱥᱚᱢᱚᱵᱷᱩᱢᱤ ᱨᱮᱱᱟᱜ ᱱᱚᱫᱤ ᱚᱵᱚᱵᱟᱦᱤᱠᱟ, ᱱᱚᱫᱤ তীরবর্তী ᱡᱟᱦᱟᱸ ᱚᱧᱪᱚᱞ, ᱚᱱᱟ ᱫᱚ ᱱᱚᱵᱤᱱ ᱯᱚᱞᱤᱢᱟᱴᱤ ᱫᱤᱭᱮ ᱡᱚᱠᱷᱚᱱ, ᱚᱨᱛᱷᱟᱛ ᱱᱚᱛᱩᱱ ᱯᱚᱞᱤ ᱦᱟᱥᱟ ᱠᱚ ᱫᱤᱭᱮ ᱡᱚᱠᱷᱚᱱ ᱚᱱᱟ ᱜᱚᱴᱷᱚᱱᱚᱜ ᱠᱟᱱᱟ, ᱚᱱᱟ ᱫᱚ ᱠᱷᱟᱫᱟᱨ ᱵᱟ ᱵᱮᱴ ᱚᱧᱪᱚᱞ ᱵᱚᱱ ᱢᱮᱛᱟᱜ ᱠᱟᱱᱟ᱾ ᱛᱟᱦᱚᱞᱮ ᱥᱚᱢᱚᱵᱷᱩᱢᱤ ᱨᱮᱱᱟᱜ ᱱᱚᱫᱤ ᱚᱵᱚᱵᱟᱦᱤᱠᱟ ᱠᱚ ᱨᱮ ᱡᱚᱠᱷᱚᱱ ᱱᱟᱣᱟ ᱯᱚᱞᱤ ᱦᱟᱥᱟ ᱡᱚᱢᱟᱜ ᱠᱟᱱᱟ, ᱚᱱᱟ ᱫᱚ ᱟᱵᱚ ᱠᱷᱟᱫᱟᱨ ᱵᱚᱱ ᱢᱮᱛᱟᱜ ᱠᱟᱱᱟ᱾ ᱟᱨ ᱱᱚᱰᱮ ᱢᱮᱱᱫᱟᱭ ᱱᱚᱛᱩᱱ ᱯᱚᱞᱤᱢᱟᱴᱤ ᱜᱚᱴᱷᱤᱛᱚ ᱥᱚᱢᱚᱵᱷᱩᱢᱤ ᱱᱚᱫᱤᱨ ᱠᱟᱪᱷᱟᱠᱟᱪᱷᱤ ᱚᱧᱪᱚᱞ ᱨᱮ ᱜᱚᱴᱷᱚᱱᱚᱜ ᱠᱟᱱᱟ᱾ ᱟᱨ ᱚᱱᱟ ᱩᱞᱴᱟᱹ ᱫᱤᱠᱮ ᱵᱷᱟᱸᱜᱚᱲ ᱡᱟᱦᱟᱸ, ᱚᱱᱟ ᱨᱮᱫᱚ ᱢᱮᱱᱫᱟᱭ ᱡᱮ ᱟᱹᱰᱤ ᱢᱟᱨᱮ ᱯᱚᱞᱤ ᱦᱟᱥᱟ ᱠᱚ ᱡᱟᱦᱟᱸ ᱥᱚᱢᱚᱵᱷᱩᱢᱤ ᱚᱧᱪᱚᱞ ᱨᱮ ᱡᱚᱢᱟᱜ ᱠᱟᱱᱟ, ᱱᱟᱹᱭ ᱠᱷᱚᱱ ᱠᱤᱪᱷᱩᱴᱟ ᱥᱟᱺᱜᱤᱧ ᱨᱮ, ᱚᱱᱟ ᱫᱚ ᱟᱵᱚ ᱵᱷᱟᱸᱜᱟᱲ ᱵᱚᱱ ᱢᱮᱛᱟᱜ ᱠᱟᱱᱟ᱾ ᱟᱨ ᱯᱟᱧᱡᱟᱵᱽ ᱥᱚᱢᱚᱵᱷᱩᱢᱤ ᱡᱟᱦᱟᱸ, ᱚᱸᱰᱮ ᱱᱚᱫᱤ ᱢᱚধ্যᱵᱚᱨᱛᱤ ᱯᱚᱞᱤ, ᱚᱨᱛᱷᱟᱛ ᱱᱟᱹᱭ ᱛᱟᱞᱟᱨᱮ ᱡᱟᱦᱟᱸ ᱯᱚᱞᱤ ᱠᱚ ᱜᱚᱴᱷᱚᱱᱚᱜ ᱠᱟᱱᱟ, ᱚᱸᱰᱮ ᱡᱟᱦᱟᱸ ᱜᱚᱴᱷᱚᱱ ᱠᱟᱛᱮ ᱡᱟᱦᱟᱸ ᱩᱸᱪᱩ ᱚᱝᱥᱚ, ᱡᱟᱦᱟᱸ ᱩᱪᱪᱚ ᱵᱷᱩᱢᱤ ᱛᱚᱭᱨᱤᱜ ᱠᱟᱱᱟ, ᱚᱱᱟ ᱫᱚ ᱫᱳᱣᱟᱵ ᱵᱚᱱ ᱢᱮᱛᱟᱜ ᱠᱟᱱᱟ᱾ ᱱᱚᱫᱤ ᱥᱚᱢᱚᱵᱷᱩᱢᱤ ᱚᱵᱚᱵᱟᱦᱤᱠᱟᱨ ᱱᱚᱫᱤ ᱫᱩᱨᱚᱵᱚᱨᱛᱤ ᱯᱨᱟᱪᱤᱱ ᱯᱚᱞᱤᱢᱟᱴᱤ ᱫᱤᱭᱮ ᱜᱚᱴᱷᱤᱛᱚ ᱚᱧᱪᱚᱞ ᱦᱩᱭᱮᱱ ᱛᱟᱵᱚᱱᱟ, ᱛᱟᱦᱚᱞᱮ ᱵᱷᱟᱸᱜᱚᱲ ᱦᱩᱭᱮᱱ ᱛᱟᱵᱚᱱᱟ᱾ ᱟᱨ ᱡᱟᱦᱟᱸ ᱱᱚᱛᱩᱱ ᱯᱚᱞᱤᱢᱟᱴᱤ ᱫᱤᱭᱮ ᱡᱟᱦᱟᱸ, ᱚᱱᱟ ᱫᱚᱵᱚᱱ ᱢᱮᱱᱫᱟ ᱠᱷᱟᱫᱟᱨ ᱦᱩᱭᱮᱱ ᱛᱟᱵᱚᱱᱟ᱾ ᱟᱨ ᱥᱚᱢᱚᱵᱷᱩᱢᱤ ᱚᱧᱪᱚᱞ ᱨᱮᱱᱟᱜ ᱯᱚᱥᱪᱤᱢ ᱫᱤᱠᱮ ᱚᱱᱮᱠ ᱥᱚᱢᱚᱭ ᱧᱮᱞᱚᱜᱼᱟ ᱡᱮ ᱡᱟᱦᱟᱸ ᱠᱚ ᱪᱷᱳᱴᱳ ᱪᱷᱳᱴᱳ ᱵᱟᱞᱤᱭᱟᱹᱲᱤ ᱧᱮᱞᱚᱜ ᱠᱟᱱᱟ, ᱚᱱᱟ ᱠᱚᱫᱚ ᱵᱷᱩᱲ ᱵᱚᱱ ᱢᱮᱛᱟᱜ ᱠᱟᱱᱟ᱾ ᱱᱚᱰᱮ ᱟᱵᱚᱣᱟᱜ ᱤᱢᱯᱚᱨᱴᱮᱱᱴ ᱡᱮᱢᱚᱱ ᱢᱮᱱᱟᱜ ᱛᱟᱵᱚᱱᱟ, ᱱᱚᱰᱮ ᱛᱚᱨᱟᱭ ᱚᱧᱪᱚᱞ ᱨᱮᱱᱟᱜ ᱡᱮᱢᱚᱱ ᱥᱮᱸᱛ ᱥᱮᱸᱛᱮ ᱚᱸᱰᱮ ᱫᱚ ᱚᱱᱮᱠ ᱥᱚᱢᱚᱭ ᱡᱮᱢᱚᱱ ᱧᱩᱨᱩᱜ ᱜᱮᱭᱟ ᱡᱮ ᱛᱚᱨᱟᱭ ᱠᱟᱛᱷᱟ ᱨᱮᱱᱟᱜ ᱚᱨᱛᱷᱚ ᱪᱮᱫ? ᱛᱚᱨᱟᱭ ᱠᱟᱛᱷᱟ ᱨᱮᱱᱟᱜ ᱚᱨᱛᱷᱚ ᱪᱮᱫ? ᱛᱚᱨᱟᱭ ᱠᱟᱛᱷᱟ ᱨᱮᱱᱟᱜ ᱚᱨᱛᱷᱚ ᱛᱟᱦᱚᱞᱮ ᱦᱩᱭᱮᱱ ᱛᱟᱵᱚᱱᱟ ᱟᱵᱚᱣᱟᱜ ᱥᱮᱸᱛ ᱥᱮᱸᱛᱮ ᱵᱷᱩᱢᱤ᱾ ᱛᱟᱦᱚᱞᱮ ᱛᱚᱨᱟᱭ ᱠᱟᱛᱷᱟ ᱨᱮᱱᱟᱜ ᱚᱨᱛᱷᱚ ᱦᱩᱭᱮᱱ ᱛᱟᱵᱚᱱᱟ ᱥᱮᱸᱛ ᱥᱮᱸᱛᱮ ᱵᱷᱩᱢᱤ᱾ ᱟᱨ ᱱᱚᱛᱩᱱ ᱯᱚᱞᱤ ᱦᱟᱥᱟ ᱠᱚ ᱡᱚᱢᱟ ᱠᱟᱛᱮ ᱡᱟᱦᱟᱸ ᱜᱚᱴᱷᱚᱱᱚᱜ ᱠᱟᱱ ᱛᱟᱵᱚᱱᱟ, ᱚᱱᱟ ᱫᱚᱵᱚᱱ ᱢᱮᱛᱟᱜ ᱠᱟᱱᱟ ᱠᱷᱟᱫᱟᱨ᱾ ᱟᱨ ᱡᱟᱦᱟᱸ ᱠᱚ ᱯᱩᱨᱚᱱᱚ, ᱡᱟᱦᱟᱸ ᱱᱟᱹᱭ ᱠᱷᱚᱱ ᱠᱤᱪᱷᱩᱴᱟ ᱥᱟᱺᱜᱤᱧ ᱨᱮ ᱪᱟᱞᱟᱣ ᱠᱟᱛᱮ ᱡᱟᱦᱟᱸ ᱠᱚ ᱯᱩᱨᱚᱱᱚ, ᱚᱱᱟ ᱠᱚᱫᱚ ᱵᱚᱱ ᱢᱮᱛᱟᱜ ᱠᱟᱱᱟ ᱵᱷᱟᱸᱜᱟᱲ᱾ ᱟᱨ ᱡᱟᱦᱟᱸ ᱪᱷᱳᱴᱳ ᱪᱷᱳᱴᱳ ᱵᱟᱞᱤᱭᱟᱹᱲᱤ ᱠᱚ ᱚᱸᱰᱮ ᱧᱮᱞᱚᱜ ᱠᱟᱱ ᱛᱟᱵᱚᱱᱟ, ᱚᱨᱛᱷᱟᱛ ᱵᱟᱞᱤ ᱨᱮᱱᱟᱜ ᱰᱷᱤᱯᱤ ᱠᱚ, ᱚᱱᱟ ᱠᱚᱫᱚ ᱵᱷᱩᱲ ᱵᱚᱱ ᱢᱮᱛᱟᱜ ᱠᱟᱱᱟ᱾ ᱛᱟᱨᱯᱚᱨ ᱱᱚᱰᱮ ᱵᱷᱟᱨᱚᱛᱤᱭᱚ ᱛᱷᱚᱨ ᱢᱚᱨᱩᱵᱷᱩᱢᱤ ᱡᱟᱦᱟᱸ, ᱚᱱᱟ ᱵᱚᱱ ᱧᱮᱞ ᱞᱮᱜᱮ᱾ ᱱᱚᱰᱮ ᱵᱷᱟᱨᱚᱛᱤᱭᱚ ᱛᱷᱚᱨ ᱢᱚᱨᱩᱵᱷᱩᱢᱤ ᱨᱮ ᱱᱚᱰᱮ ᱟᱨᱟᱵᱚᱞᱞᱤ ᱯᱚᱨᱵᱚᱛ ᱟᱨ ᱥᱤᱱᱫᱷᱩ ᱨᱮᱱᱟᱜ ᱥᱚᱛᱚᱫᱨᱩ ᱥᱚᱢᱚᱵᱷᱩᱢᱤ ᱚᱧᱪᱚᱞ ᱨᱮᱱᱟᱜ ᱢᱚᱫᱽᱫᱷᱚᱵᱚᱨᱛᱤ ᱡᱟᱦᱟᱸ ᱥᱛᱷᱟᱱ, ᱚᱸᱰᱮ ᱜᱮ ᱱᱚᱣᱟ ᱵᱷᱟᱨᱚᱛ ᱨᱮᱱᱟᱜ ᱛᱷᱚᱨ ᱢᱚᱨᱩᱵᱷᱩᱢᱤ ᱚᱵᱚᱥᱛᱷᱟᱱᱮᱫ ᱛᱟᱵᱚᱱᱟᱭ᱾ ᱨᱟᱡᱚᱥᱛᱷᱟᱱ ᱨᱮᱱᱟᱜ ᱡᱚᱭᱥᱚᱞᱢᱤᱨ, ᱵᱮᱠᱟᱱᱤ ᱮᱵᱚᱝ ᱡᱳᱫᱷᱯᱩᱨ ᱡᱮᱞᱟ ᱨᱮᱱᱟᱜ ᱟᱨ ᱯᱟᱠᱤᱥᱛᱷᱟᱱ ᱨᱮᱱᱟᱜ ᱠᱷᱚᱭᱮᱨᱯᱩᱨ, ᱵᱟᱦᱟᱣᱟᱞᱟᱯᱩᱨ ᱚᱧᱪᱚᱞ ᱨᱮ ᱱᱚᱣᱟ ᱛᱷᱚᱨ ᱢᱚᱨᱩᱵᱷᱩᱢᱤ ᱧᱮᱞᱚᱜᱼᱟ᱾ ᱢᱚᱨᱩ ᱚᱧᱪᱚᱞ ᱨᱮ ᱡᱟᱦᱟᱸ ᱪᱚᱞᱚᱢᱟᱱ ᱵᱟᱞᱤᱭᱟᱨᱤ ᱠᱚ ᱛᱟᱦᱮᱱᱟ, ᱚᱱᱟ ᱠᱚᱫᱚ ᱫᱷᱨᱤᱭᱟᱱ ᱵᱚᱱ ᱢᱮᱛᱟᱜ ᱠᱟᱱᱟ᱾ ᱡᱟᱦᱟᱸ ᱢᱚᱨᱩ ᱚᱧᱪᱚᱞ ᱚᱨᱛᱷᱟᱛ ᱚᱸᱰᱮ ᱡᱟᱦᱟᱸ ᱪᱚᱞᱚᱢᱟᱱ ᱵᱟᱞᱤᱭᱟᱨᱤ ᱠᱚ ᱛᱟᱦᱮᱱᱟ, ᱚᱱᱟ ᱠᱚᱫᱚ ᱫᱷᱤᱭᱟᱱ ᱠᱚ ᱢᱮᱛᱟᱜ ᱠᱟᱱᱟ᱾ ᱟᱨ ᱢᱚᱨᱩ ᱚᱧᱪᱚᱞ ᱨᱮ ᱡᱟᱦᱟᱸ ᱱᱤᱪᱩ ᱞᱚᱵᱚᱱᱟᱠᱛᱚ ᱫᱟᱜ ᱨᱮᱱᱟᱜ ᱡᱟᱦᱟᱸ ᱦᱨᱚᱫ ᱛᱟᱦᱮᱱᱟ, ᱚᱱᱟ ᱠᱚᱫᱚ ᱥᱛᱷᱟᱱᱤᱭᱚ ᱵᱷᱟᱥᱟᱛᱮ, ᱚᱱᱟ ᱠᱚᱜᱮ ᱨᱟᱱ ᱠᱚ ᱢᱮᱛᱟᱜ ᱠᱟᱱᱟ ᱥᱛᱷᱟᱱᱤᱭᱚ ᱵᱷᱟᱥᱟᱛᱮ᱾ ᱛᱟᱨᱯᱚᱨ ᱢᱮᱱᱟᱜ ᱛᱟᱵᱚᱱᱟ ᱢᱚᱫᱽᱫᱷᱚ ও পূর্ব ভারতের উচ্চভূমি। ᱱᱚᱰᱮ ᱢᱚᱫᱽᱫᱷᱚ ᱟᱨ ᱯᱩᱨᱵᱚ ᱵᱷᱟᱨᱚᱛ ᱨᱮᱱᱟᱜ ᱩᱪᱪᱚᱵᱷᱩᱢᱤ ᱨᱮᱫᱚ ᱵᱤᱱᱫᱷᱟ ᱯᱚᱨᱵᱚᱛ ᱟᱨ ᱫᱚᱠᱠᱷᱤᱱ ᱦᱟᱭᱞᱮᱱᱰᱥ ᱨᱮᱱᱟᱜ ᱫᱚᱠᱠᱷᱤᱱ ᱚᱝᱥᱚ ᱟᱨ ᱩᱛᱛᱚᱨ ᱯᱚᱥᱪᱤᱢ ᱟᱨᱟᱵᱚᱞᱤ ᱨᱮᱧᱡᱽ ᱫᱟᱨᱟ ᱡᱟᱦᱟᱸ ᱜᱚᱴᱷᱚᱱ ᱠᱟᱱᱟ, ᱚᱱᱟ ᱢᱚᱫᱽᱫᱷᱮ ᱱᱚᱣᱟ ᱢᱚᱫᱽᱫᱷᱚ ᱟᱨ ᱯᱩᱨᱵᱚ ᱵᱷᱟᱨᱚᱛ ᱨᱮᱱᱟᱜ ᱩᱪᱪᱚᱵᱷᱩᱢᱤ ᱫᱚ ᱚᱵᱚᱥᱛᱷᱟᱱᱮᱫ ᱛᱟᱵᱚᱱᱟᱭ᱾ ᱢᱮᱱᱫᱟᱭ ᱡᱮ ᱱᱚᱣᱟ ᱩᱪᱪᱚᱵᱷᱩᱢᱤ ᱫᱚ ᱯᱚᱥᱪᱤᱢ ᱫᱤᱠ ᱛᱩᱞᱚᱱᱟᱭ, ᱢᱟᱱᱮ ᱯᱚᱥᱪᱤᱢ ᱫᱤᱠ ᱛᱩᱞᱚᱱᱟᱛᱮ ᱯᱩᱨᱵᱚ ᱫᱤᱠ ᱜᱮ ᱵᱤᱥᱛᱨᱤᱛᱚ ᱢᱮᱱᱟᱜ ᱛᱟᱵᱚᱱᱟ᱾ ᱢᱮᱱᱫᱟᱭ ᱱᱚᱰᱮ ᱪᱷᱳᱴᱱᱟᱜᱽᱯᱩᱨ ᱢᱟᱞᱵᱷᱩᱢᱤ ᱡᱟᱦᱟᱸ ᱯᱩᱨᱵᱚ ᱵᱷᱟᱨᱚᱛ ᱨᱮ ᱚᱵᱚᱥᱛᱷᱤᱛᱚ, ᱛᱟᱨᱯᱚᱨᱮ ᱵᱷᱟᱨᱚᱛ ᱨᱮᱱᱟᱜ ᱡᱟᱦᱟᱸ ᱠᱮᱱᱫᱨᱤᱭᱚ ᱩᱪᱪᱚᱵᱷᱩᱢᱤ ᱢᱚᱫᱽᱫᱷᱮ ᱡᱟᱦᱟᱸ ᱧᱩᱨᱩᱜ ᱠᱟᱱ ᱛᱟᱵᱚᱱᱟ, ᱵᱷᱟᱨᱚᱛ ᱨᱮᱱᱟᱜ ᱨᱟᱡᱽᱡᱚ ᱟᱵᱚᱣᱟᱜ ᱡᱟᱦᱟᱸ ᱡᱷᱟᱲᱠᱷᱚᱸᱰ, ᱩᱲᱤᱥᱥᱟ, ᱵᱤᱦᱟᱨ, ᱪᱷᱚᱛᱨᱤᱥᱜᱚᱲ, ᱱᱚᱣᱟ ᱠᱚ ᱡᱟᱭᱜᱟ ᱠᱚᱨᱮ ᱱᱚᱣᱟ ᱢᱚᱫᱽᱫᱷᱚ ও ᱯᱩᱨᱵᱚ ᱵᱷᱟᱨᱚᱛ ᱨᱮᱱᱟᱜ ᱩᱪᱪᱚᱵᱷᱩᱢᱤ ᱨᱮᱱᱟᱜ ᱚᱵᱚᱥᱛᱷᱟᱱ ᱧᱮᱞᱚᱜ ᱠᱟᱱᱟ᱾ ᱛᱟᱨᱯᱚᱨᱮ ᱟᱵᱚᱣᱟᱜ ᱢᱮᱱᱟᱜ ᱛᱟᱵᱚᱱᱟ ᱫᱟᱠᱠᱷᱤᱱᱟᱛᱛᱚ ᱢᱟᱞᱵᱷᱩᱢᱤ᱾ ᱱᱚᱰᱮ ᱫᱟᱠᱠᱷᱤᱱᱟᱛᱛᱚ ᱢᱟᱞᱵᱷᱩᱢᱤ ᱨᱮᱱᱟᱜ ᱚᱵᱚᱥᱛᱷᱟᱱ ᱵᱚᱱ ᱧᱮᱞ ᱞᱮᱜᱮ᱾ ᱱᱚᱰᱮ ᱛᱟᱦᱞᱮ ᱵᱷᱟᱨᱚᱛᱤᱭᱚ ᱩᱯᱚᱢᱚᱦᱟᱫᱮᱥ ᱨᱮᱱᱟᱜ ᱫᱚᱠᱠᱷᱤᱱ ᱢᱚᱫᱽᱫᱷᱚ ᱚᱧᱪᱚᱞ ᱨᱮᱱᱟᱜ ᱵᱤᱥᱟᱞ ᱫᱟᱠᱠᱷᱤᱱᱟᱛᱛᱚ ᱢᱟᱞᱵᱷᱩᱢᱤ ᱵᱟ ᱫᱟᱠᱠᱷᱤᱱᱟᱛᱛᱚ, ᱡᱟᱦᱟᱸ ᱫᱚ ᱯᱚᱥᱪᱤᱢ ᱜᱷᱟᱴ, ᱯᱩᱨᱵᱚ ᱜᱷᱟᱴ ᱟᱨ ᱱᱚᱨᱢᱚᱫᱟ ᱱᱟᱹᱭ ᱡᱟᱦᱟᱸ ᱢᱮᱱᱟᱜ ᱛᱟᱵᱚᱱᱟ, ᱚᱱᱟ ᱢᱚᱫᱽᱫᱷᱮ ᱟᱨ ᱩᱯᱚᱫᱤᱯᱤᱭᱚ ᱚᱧᱪᱚᱞ ᱠᱚ, ᱱᱚᱣᱟ ᱠᱚ ᱢᱚᱫᱽᱫᱷᱮ ᱱᱚᱣᱟ ᱚᱵᱚᱥᱛᱷᱟᱱ ᱫᱟᱭ᱾ ᱱᱚᱰᱮ ᱢᱮᱱᱫᱟᱭ ᱡᱮ ᱥᱟᱛᱯᱩᱨᱟ ᱟᱨ ᱵᱤᱱᱫᱷᱚ ᱯᱚᱨᱵᱚᱛ ᱡᱟᱦᱟᱸ, ᱚᱸᱰᱮ ᱱᱚᱣᱟ ᱵᱷᱳᱜᱳᱞᱤᱠ ᱥᱤᱢᱟᱱᱟ, ᱛᱟᱨᱯᱚᱨᱮ ᱥᱟᱝᱥᱠᱨᱤᱛᱤᱠ, ᱳᱭᱛᱤᱦᱟᱥᱤᱠ, ᱵᱷᱩ-ᱨᱟᱡᱽᱱᱳᱭᱛᱤᱠ ᱚᱧᱪᱚᱞ ᱡᱟᱦᱟᱸ ᱱᱤᱨᱫᱮᱥᱟᱭ, ᱚᱱᱟ ᱢᱚᱫᱽᱫᱷᱮ ᱜᱮ ᱱᱚᱣᱟ ᱵᱤᱥᱛᱟᱨ ᱞᱟᱵᱷᱮᱫ ᱛᱟᱵᱚᱱᱟᱭ᱾ ᱱᱚᱰᱮ ᱢᱚᱫᱽᱫᱷᱮ ᱩᱞᱞᱮᱠᱷᱡᱳᱜᱽᱜᱚ ᱡᱟᱦᱟᱸ ᱢᱮᱱᱟᱜ ᱛᱟᱵᱚᱱᱟ, ᱯᱚᱥᱪᱤᱢ ᱜᱷᱟᱴ ᱯᱚᱨᱵᱚᱛ ᱨᱮᱱᱟᱜ ᱥᱚᱨᱵᱳচ্ᱪᱚ ᱥᱨᱤᱝᱜᱚ ᱦᱩᱭᱮᱱ ᱛᱟᱵᱚᱱᱟ ᱠᱚᱞᱥᱩᱵᱟᱭ, ᱟᱨ ᱥᱟᱛᱯᱩᱨᱟ ᱨᱮᱱᱟᱜ ᱥᱚᱨᱵᱳচ্ᱪᱚ ᱥᱨᱤᱝᱜᱚ ᱦᱩᱭᱮᱱ ᱛᱟᱵᱚᱱᱟ ᱫᱷᱩᱯᱜᱚᱲ, ᱡᱟᱦᱟᱸ ᱨᱮᱱᱟᱜ ᱩᱪᱪᱚᱛᱟ ᱫᱚ 1350 ᱢᱤᱴᱟᱨ᱾ ᱟᱨ ᱚᱢᱚᱨᱠᱚᱱᱴᱚᱠ ᱱᱚᱰᱮ ᱦᱩᱭᱮᱱ ᱛᱟᱵᱚᱱᱟ ᱢᱚᱦᱟᱠᱟᱞ ᱨᱮᱱᱟᱜ ᱥᱚᱨᱵᱳচ্ᱪᱚ ᱥᱨᱤᱝᱜᱚ᱾ ᱛᱟᱨᱯᱚᱨᱮ ᱫᱚᱠᱠᱷᱤᱱ ᱜᱷᱟᱴ, ᱱᱚᱣᱟ ᱱᱤᱞᱜᱤᱨᱤ ᱯᱚᱨᱵᱚᱛ ᱨᱮᱱᱟᱜ ᱥᱚᱨᱵᱳচ্ᱪᱚ ᱯᱚᱨᱵᱚᱛ ᱥᱨᱤᱝᱜᱚ ᱡᱟᱦᱟᱸ, ᱚᱱᱟ ᱫᱳᱫᱟᱵᱮᱛᱟ ᱦᱩᱭᱮᱱ ᱛᱟᱵᱚᱱᱟ᱾ ᱛᱟᱨᱯᱚᱨ ᱢᱮᱱᱟᱜ ᱛᱟᱵᱚᱱᱟ ᱩᱯᱚᱠᱩᱞ ᱨᱮᱱᱟᱜ ᱡᱟᱦᱟᱸ ᱥᱚᱢᱚᱵᱷᱩᱢᱤ ᱚᱧᱪᱚᱞ᱾ ᱱᱚᱰᱮ ᱢᱮᱱᱟᱜᱼᱟ ᱡᱮ ᱩᱯᱚᱠᱩᱞ ᱨᱮᱱᱟᱜ ᱡᱟᱦᱟᱸ ᱥᱚᱢᱚᱵᱷᱩᱢᱤ ᱵᱟ ᱩᱯᱚᱠᱩᱞ ᱥᱚᱝᱞᱚᱜᱽᱱᱚ ᱚᱧᱪᱚᱞ, ᱢᱮᱱᱫᱟᱭ ᱡᱮ ᱚᱸᱰᱮ ᱫᱚ ᱥᱚᱢᱚᱛᱚᱞ ᱟᱨ ᱱᱤᱪᱩ ᱵᱷᱩᱢᱤ, ᱩᱯᱚᱠᱩᱞᱤᱭᱚ ᱥᱚᱢᱚᱵᱷᱩᱢᱤ ᱯᱟᱣᱩᱱᱴᱢᱮᱱᱴ ᱮᱞᱟᱠᱟᱨ ᱢᱚধ্যᱮ ᱥᱤᱢᱟᱱᱟ, ᱱᱚᱰᱮ ᱢᱮᱱᱫᱟᱭ ᱡᱮ ᱥᱤᱢᱟᱱᱟ ᱚᱝᱥᱚ ᱵᱤᱥᱛᱟᱨ ᱢᱮᱱᱟᱜᱼᱟ᱾ ᱛᱟᱨᱯᱚᱨᱮ ᱵᱨᱤᱦᱚᱛᱛᱚᱢᱚ ᱩᱯᱚᱠᱩᱞᱤᱭᱚ ᱥᱚᱢᱚᱵᱷᱩᱢᱤ ᱟᱞᱟᱥᱠᱟ ᱟᱨ ᱫᱚᱠᱠᱷᱤᱱ ᱯᱩᱨᱵᱚ ᱢᱟᱨᱠᱤᱱ ᱡᱩᱠᱛᱚᱨᱟᱥᱴᱨᱚ, ᱩᱛᱛᱚᱨ ᱟᱢᱮᱨᱤᱠᱟᱨ ᱩᱯᱚᱥᱟᱜᱚᱨᱤᱭᱚ ᱥᱚᱢᱚᱵᱷᱩᱢᱤ ᱢᱮᱠᱥᱤᱠᱳ ᱩᱯᱚᱥᱟᱜᱚᱨ ᱛᱷᱮᱠᱮ ᱞᱳয়ার মিসিসিপি নদী বরাবর ওহিও নদী পর্যন্ত উত্তর দিকে প্রসারিত, যা প্রায় 981 মাইল দূরত্ব। আটলান্টিক উপকূলীয় সমভূমি নিউ ইয়র্ক বাইট থেকে ফ্লোরিডা পর্যন্ত ᱱᱚᱣᱟ ᱩᱯᱚᱠᱩᱞ ᱥᱚᱢᱚᱵᱷᱩᱢᱤ ᱢᱮᱱᱫᱟᱭ ᱧᱮᱞᱚᱜᱼᱟ᱾ ᱵᱷᱟᱨᱚᱛ ᱨᱮᱱᱟᱜ ᱩᱯᱚᱠᱩᱞᱤᱭᱚ ᱥᱚᱢᱚᱵᱷᱩᱢᱤ ᱵᱷᱟᱨᱚᱛ ᱨᱮᱱᱟᱜ ᱯᱚᱥᱪᱤᱢ ᱟᱨ ᱯᱩᱨᱵᱚ ᱩᱯᱚᱠᱩᱞ ᱵᱚᱨᱟᱵᱚᱨ ᱡᱟᱦᱟᱸ ᱫᱟᱠᱠᱷᱤᱱᱟᱛᱛᱚ ᱢᱟᱞᱵᱷᱩᱢᱤ ᱢᱮᱱᱟᱜ ᱛᱟᱵᱚᱱᱟ, ᱚᱱᱟ ᱨᱮᱱᱟᱜ ᱵᱟᱨ ᱯᱟᱥᱛᱮ ᱱᱚᱣᱟ ᱨᱮᱱᱟᱜ ᱚᱵᱚᱥᱛᱷᱟᱱ᱾ ᱛᱟᱨᱯᱚᱨᱮ ᱚᱱᱟ ᱠᱷᱚᱱ ᱯᱚᱥᱪᱤᱢ ᱥᱮᱫ ᱠᱚᱪᱪᱷᱮᱨ ᱨᱚᱱ ᱠᱷᱚᱱ ᱯᱩᱨᱵᱮ ᱯᱚᱥᱪᱤᱢ ᱵᱚᱝᱜᱚ ᱯᱚᱨᱡᱚᱱᱛᱚ ᱯᱨᱟᱭ 6150 ᱠᱤᱢᱤ ᱯᱚᱨᱡᱚᱱᱛᱚ ᱱᱚᱣᱟ ᱨᱮᱱᱟᱜ ᱵᱤᱥᱛᱟᱨ᱾ ᱛᱟᱨᱯᱚᱨᱮ ᱱᱚᱰᱮ ᱢᱮᱱᱫᱟᱭ ᱩᱯᱚᱠᱩᱞᱤᱭᱚ ᱥᱚᱢᱚᱵᱷᱩᱢᱤ ᱵᱷᱟᱨᱚᱛ ᱨᱮᱱᱟᱜ ᱢᱩᱞ ᱵᱷᱩᱠᱷᱚᱱᱰᱚ ᱡᱟᱦᱟᱸ ᱟᱵᱚᱣᱟᱜ ᱫᱚᱠᱠᱷᱤᱱᱛᱚᱢᱚ ᱯᱨᱟᱱᱛᱚ ᱠᱚᱱᱱᱟᱠᱩᱢᱟᱨᱤ ᱢᱮᱱᱟᱜ ᱛᱟᱵᱚᱱᱟ, ᱚᱸᱰᱮ ᱦᱮᱡ ᱠᱟᱛᱮ ᱢᱤᱞᱤᱛᱚ ᱟᱠᱟᱱᱟ᱾ ᱟᱨ ᱫᱤᱯ ᱚᱧᱪᱚᱞ ᱢᱚᱫᱽᱫᱷᱮ ᱟᱵᱚᱣᱟᱜ ᱢᱮᱱᱟᱜ ᱛᱟᱵᱚᱱᱟ ᱵᱷᱟᱨᱚᱛ ᱨᱮᱱᱟᱜ ᱯᱩᱨᱵᱚ ᱩᱯᱚᱠᱩᱞ ᱨᱮᱱᱟᱜ ᱵᱚᱝᱜᱳᱯᱚᱥᱟᱜᱚᱨ, ᱱᱚᱰᱮ ᱫᱤᱯ ᱫᱤᱯᱯᱩᱧᱡᱚ ᱠᱚ, ᱛᱟᱨᱯᱚᱨᱮ ᱟᱱᱫᱟᱢᱟᱱ ও ᱱᱤᱠᱳᱵᱚᱨ ᱫᱤᱯᱯᱩᱧᱡᱚ, ᱛᱟᱨᱯᱚᱨᱮ ᱢᱮᱱᱟᱜ ᱛᱟᱵᱚᱱᱟ ᱵᱚᱝᱜᱳᱯᱚᱥᱟᱜᱚᱨ, ᱟᱱᱫᱟᱢᱟᱱ ᱫᱤᱯᱯᱩᱧᱡᱚ ᱟᱨ ᱱᱤᱠᱳᱵᱚᱨ ᱫᱤᱯᱯᱩᱧᱡᱚ ᱨᱮᱱᱟᱜ ᱯᱩᱨᱵᱚ ᱥᱮᱫ ᱢᱮᱱᱟᱜ ᱛᱟᱵᱚᱱᱟ ᱱᱟᱨᱠᱚᱱᱰᱟᱢ ᱟᱨ ᱵᱮᱨᱮᱱ ᱫᱤᱯ᱾ ᱱᱚᱰᱮ ᱢᱮᱱᱫᱟᱭ ᱱᱚᱣᱟ ᱠᱤᱱ ᱵᱟᱨᱭᱟ ᱫᱤᱯ ᱦᱩᱭᱩᱜ ᱠᱟᱱᱟ ᱥᱚᱵᱤᱨᱟᱢ ᱟᱜᱽᱱᱮᱭ ᱜᱤᱨᱤ ᱱᱤᱫᱚᱨᱥᱚᱱ᱾ ᱚᱨᱛᱷᱟᱛ ᱥᱚᱵᱤᱨᱟᱢ ᱟᱜᱽᱱᱮᱭᱚᱜᱤᱨᱤ ᱨᱮᱱᱟᱜ ᱱᱚᱣᱟ ᱦᱩᱭᱩᱜ ᱠᱟᱱᱟ ᱱᱟᱨᱠᱚᱱᱰᱟᱢ, ᱵᱮᱨᱮᱱ, ᱱᱚᱣᱟ ᱠᱚᱫᱚ ᱥᱚᱵᱤᱨᱟᱢ ᱟᱜᱽᱱᱮᱭᱚᱜᱤᱨᱤ ᱨᱮᱱᱟᱜ ᱩᱫᱟᱦᱚᱨᱚᱱ᱾ ᱱᱚᱣᱟ ᱛᱟᱦᱚᱞᱮ ᱵᱷᱟᱨᱚᱛ ᱨᱮᱱᱟᱜ ᱵᱷᱩᱯᱨᱚᱠᱨᱤᱛᱤ ᱨᱮᱱᱟᱜ ᱦᱟᱹᱴᱤᱧ ᱠᱚ ᱟᱵᱚᱣᱟᱜ ᱦᱩᱭᱮᱱ ᱛᱟᱵᱚᱱᱟ᱾ ᱱᱤᱛᱚᱜ ᱫᱚ ᱟᱵᱚ ᱵᱷᱟᱨᱚᱛ ᱨᱮᱱᱟᱜ ᱱᱚᱫ ᱱᱚᱫᱤ ᱥᱚᱢᱯᱚᱨᱠᱮ ᱵᱟᱰᱟᱭᱟᱵᱚᱱ᱾ ᱛᱟᱦᱚᱞᱮ ᱱᱚᱫᱤ ᱫᱚ ᱚᱠᱟ ᱵᱚᱱ ᱢᱮᱛᱟᱜ ᱠᱟᱱᱟ, ᱚᱱᱟ ᱟᱵᱚ ᱵᱚᱱ ᱧᱮᱞᱟ ᱞᱟᱦᱟ᱾ ᱟᱵᱚᱣᱟᱜ ᱱᱚᱣᱟ ᱵᱷᱩᱯᱤᱥᱴᱷᱚ ᱪᱮᱛᱟᱱ ᱛᱮ ᱡᱟᱦᱟᱸ ᱵᱷᱩᱢᱤ ᱨᱮᱱᱟᱜ ᱰᱷᱟᱞ ᱚᱱᱩᱥᱟᱨᱮ, ᱚᱨᱛᱷᱟᱛ ᱚᱠᱟ ᱨᱮᱫᱚ ᱩᱥᱩᱞ ᱜᱮᱛᱟᱵᱚᱱᱟ, ᱟᱵᱟᱨ ᱚᱠᱟ ᱨᱮᱫᱚ ᱱᱤᱪᱩ ᱜᱮᱛᱟᱵᱚᱱᱟ, ᱟᱵᱟᱨ ᱚᱠᱟ ᱫᱚ ᱯᱞᱮᱱ ᱚᱨᱛᱷᱟᱛ ᱥᱚᱢᱚᱛᱚᱞ ᱴᱟᱭᱤᱯ ᱜᱮᱛᱟᱵᱚᱱᱟ, ᱱᱚᱝᱠᱟ ᱢᱮᱱᱫᱟᱭ ᱱᱚᱣᱟ ᱵᱷᱩᱢᱤ ᱨᱮᱱᱟᱜ ᱰᱷᱟᱞ ᱚᱱᱩᱥᱟᱨᱮ ᱢᱮᱱᱫᱟᱭ ᱡᱮ ᱡᱟᱦᱟᱸ ᱡᱚᱞᱚᱫᱷᱟᱨᱟ ᱠᱚ ᱫᱟᱜ ᱡᱟᱹᱲᱤ ᱨᱮᱱᱟᱜ ᱫᱟᱜ ᱛᱮᱦᱚᱸ ᱦᱩᱭ ᱫᱟᱲᱮᱭᱟᱜᱼᱟ, ᱟᱵᱟᱨ ᱵᱚᱨᱚᱯᱷ ᱨᱮᱱᱟᱜ ᱡᱟᱦᱟᱸ ᱫᱟᱜ, ᱚᱱᱟ ᱫᱟᱜ ᱛᱮᱦᱚᱸ ᱯᱩᱥᱴᱚ ᱠᱟᱛᱮ ᱞᱟᱹᱭᱫᱟᱭ ᱡᱮ ᱡᱟᱦᱟᱸ ᱵᱷᱩᱢᱤ ᱨᱮᱱᱟᱜ ᱰᱷᱟᱞ ᱚᱱᱩᱥᱟᱨ ᱛᱮ ᱪᱮᱛᱟᱱ ᱥᱮᱫ ᱠᱷᱚᱱ ᱞᱟᱛᱟᱨ ᱥᱮᱫ ᱟᱬᱜᱚ ᱦᱤᱡᱩᱜ ᱠᱟᱱᱟ, ᱦᱮᱡ ᱠᱟᱛᱮ ᱚᱱᱟ ᱥᱚᱢᱩᱫᱨᱚ, ᱦᱨᱚᱫ ᱵᱟ ᱠᱳᱱᱳ ᱡᱚᱞᱟᱫᱷᱟᱨ ᱨᱮ ᱢᱤᱞᱤᱛᱚᱜ ᱠᱟᱱᱟ, ᱚᱱᱟᱜᱮ ᱟᱵᱚ ᱱᱚᱫᱤ ᱵᱚᱱ ᱢᱮᱛᱟᱜ ᱠᱟᱱᱟ᱾ ᱡᱮᱢᱚᱱ ᱟᱵᱚᱣᱟᱜ ᱜᱚᱝᱜᱟ ᱱᱚᱫᱤ ᱢᱮᱱᱟᱜᱼᱟ, ᱱᱚᱰᱮ ᱡᱚᱢᱩᱱᱟ, ᱜᱳᱫᱟᱵᱚᱨᱤ, ᱠᱨᱤᱥᱱᱟ, ᱠᱟᱵᱮᱨᱤ, ᱱᱚᱣᱟ ᱠᱚ ᱡᱮᱢᱚᱱ ᱟᱵᱚ ᱱᱟᱹᱭ ᱢᱮᱱᱟᱜ ᱛᱟᱵᱚᱱᱟ᱾ ᱛᱟᱨᱯᱚᱨᱮ ᱩᱯᱚᱱᱚᱫᱤ ᱠᱚ ᱚᱠᱟ ᱵᱚᱱ ᱢᱮᱛᱟᱜ ᱠᱟᱱᱟ? ᱢᱮᱱᱫᱟᱭ ᱡᱮ ᱡᱚᱠᱷᱚᱱ ᱡᱟᱦᱟᱸ ᱢᱤᱫᱴᱮᱱ ᱦᱚᱭᱛᱳ ᱱᱟᱹᱭ ᱥᱨᱤᱥᱴᱤᱜ ᱠᱟᱱᱟ, ᱚᱱᱟ ᱡᱩᱫᱤ ᱯᱨᱚᱫᱷᱟᱱ ᱱᱟᱹᱭ ᱠᱟᱱᱟ, ᱚᱱᱟ ᱨᱮᱱᱟᱜ ᱯᱨᱚᱵᱟᱦᱚ ᱯᱚᱛᱷ ᱨᱮ ᱡᱚᱠᱷᱚᱱ ᱯᱟᱨᱥᱚᱵᱚᱨᱛᱤ ᱚᱧᱪᱚᱞ ᱠᱷᱚᱱ ᱠᱟᱹᱴᱤᱡ ᱠᱟᱹᱴᱤᱡ ᱱᱟᱹᱭ ᱦᱮᱡ ᱠᱟᱛᱮ ᱚᱱᱟ ᱱᱟᱹᱭ ᱨᱮ ᱦᱮᱡ ᱠᱟᱛᱮ ᱢᱮᱥᱟᱜ ᱠᱟᱱᱟ, ᱚᱱᱮ ᱡᱟᱦᱟᱸ ᱱᱟᱹᱭ ᱠᱚ ᱢᱮᱥᱟᱜ ᱠᱟᱱᱟ, ᱚᱱᱟ ᱜᱮᱠᱚ ᱩᱯᱚᱱᱚᱫᱤ ᱵᱚᱱ ᱢᱮᱛᱟᱜ ᱠᱟᱱᱟ᱾ ᱡᱮᱢᱚᱱ ᱟᱵᱚ ᱥᱟᱫᱷᱟᱨᱚᱱᱛᱚ ᱵᱟᱰᱟᱭᱟᱵᱚᱱ ᱡᱮ ᱜᱚᱝᱜᱟ ᱨᱮᱱᱟᱜ ᱩᱯᱚᱱᱚᱫᱤ ᱡᱮᱢᱚᱱ ᱢᱮᱱᱟᱜ ᱛᱟᱵᱚᱱᱟ ᱡᱚᱢᱩᱱᱟ, ᱜᱷᱚᱲᱜᱷᱚᱲᱟ, ᱜᱚᱱᱰᱚᱠ, ᱚᱱᱟ ᱠᱚ ᱡᱮᱢᱚᱱ ᱟᱵᱚ ᱢᱮᱱᱟᱜ ᱛᱟᱵᱚᱱᱟ᱾ ᱟᱨ ᱥᱟᱠᱷᱟ ᱱᱚᱫᱤ ᱫᱚ ᱚᱠᱟ ᱵᱚᱱ ᱢᱮᱛᱟᱜ ᱠᱟᱱᱟ? ᱡᱚᱠᱷᱚᱱ ᱡᱟᱦᱟᱸ ᱢᱤᱫᱴᱮᱱ ᱯᱨᱚᱫᱷᱟᱱ ᱱᱟᱹᱭ ᱢᱮᱱᱟᱜ ᱛᱟᱵᱚᱱᱟ, ᱚᱱᱟ ᱱᱟᱹᱭ ᱡᱮ ᱟᱹᱛᱩ ᱪᱟᱞᱟᱜ ᱠᱟᱱᱟ, ᱚᱸᱰᱮ ᱠᱷᱚᱱ ᱡᱟᱦᱟᱸ ᱱᱚᱛᱩᱱ ᱟᱵᱟᱨ ᱱᱟᱹᱭ ᱥᱨᱤᱥᱴᱤᱜ ᱠᱟᱱᱟ, ᱚᱸᱰᱮ ᱠᱷᱚᱱ ᱵᱷᱟᱜᱽ ᱠᱟᱛᱮ ᱮᱴᱟᱜ ᱢᱤᱫᱴᱮᱱ ᱱᱟᱹᱭ ᱥᱨᱤᱥᱴᱤᱜ ᱠᱟᱱᱟ, ᱡᱟᱦᱟᱸ ᱚᱱᱟ ᱠᱚ ᱡᱮ ᱚᱸᱰᱮ ᱠᱷᱚᱱ ᱥᱟᱠᱷᱟ ᱩᱰᱩᱝᱚᱜ ᱠᱟᱱᱟ, ᱚᱱᱟ ᱜᱮᱠᱚ ᱢᱮᱛᱟᱜ ᱠᱟᱱᱟ ᱥᱟᱠᱷᱟ ᱱᱚᱫᱤ᱾ ᱛᱟᱦᱚᱞᱮ ᱟᱵᱚ ᱵᱷᱟᱨᱚᱛ ᱨᱮᱱᱟᱜ ᱱᱚᱫ ᱱᱚᱫᱤ ᱱᱚᱣᱟ ᱩᱛᱥᱚ ᱯᱨᱚᱵᱟᱦᱚ ᱨᱮᱱᱟᱜ ᱚᱧᱪᱚᱞ ᱟᱨ ᱢᱳᱦᱚᱱᱟ ᱚᱱᱩᱥᱟᱨ ᱛᱮ ᱱᱚᱣᱟ ᱵᱟᱨᱭᱟ ᱦᱟᱹᱴᱤᱧ ᱛᱮ ᱦᱟᱹᱴᱤᱧ ᱟᱠᱟᱱᱟ, ᱩᱛᱛᱚᱨ ᱵᱷᱟᱨᱚᱛ ᱨᱮᱱᱟᱜ ᱱᱚᱫᱤ ᱟᱨ ᱫᱚᱠᱠᱷᱤᱱ ᱵᱷᱟᱨᱚᱛ ᱨᱮᱱᱟᱜ ᱱᱚᱫᱤ᱾ ᱩᱛᱛᱚᱨ ᱵᱷᱟᱨᱚᱛ ᱨᱮᱱᱟᱜ ᱱᱚᱫᱤ ᱠᱚᱫᱚ ᱚᱠᱟ ᱠᱚ ᱠᱟᱱ ᱛᱟᱵᱚᱱᱟ ᱛᱟᱦᱚᱞᱮ? ᱩᱛᱛᱚᱨ ᱵᱷᱟᱨᱚᱛ ᱨᱮᱱᱟᱜ ᱱᱚᱫᱤ ᱫᱚ ᱦᱩᱭᱮᱱ ᱛᱟᱵᱚᱱᱟ ᱜᱚᱝᱜᱟ ᱢᱮᱱᱟᱜ ᱛᱟᱵᱚᱱᱟ, ᱥᱤᱱᱫᱷᱩ ᱢᱮᱱᱟᱜ ᱛᱟᱵᱚᱱᱟ, ᱵᱨᱚᱦᱢᱚᱯᱩᱛᱨᱚ, ᱱᱚᱣᱟ ᱠᱚᱜᱮ ᱯᱨᱚᱫᱷᱟᱱ ᱱᱚᱫᱤ ᱦᱤᱥᱟᱹᱵ ᱛᱮ ᱢᱮᱱᱟᱜ ᱛᱟᱵᱚᱱᱟ᱾ ᱟᱨ ᱱᱚᱣᱟ ᱟᱵᱟᱨ, ᱱᱚᱣᱟ ᱡᱟᱦᱟᱸ ᱫᱚᱠᱠᱷᱤᱱ ᱵᱷᱟᱨᱚᱛ ᱨᱮᱱᱟᱜ ᱱᱚᱫᱤ, ᱱᱚᱣᱟ ᱠᱚᱫᱚ ᱟᱵᱟᱨ ᱵᱟᱨᱭᱟ ᱦᱟᱹᱴᱤᱧ ᱛᱮ ᱦᱟᱹᱴᱤᱧᱚᱜᱼᱟ ᱦᱟᱸᱜ, ᱯᱚᱥᱪᱤᱢ ᱵᱟᱦᱤᱱᱤ ᱟᱨ ᱯᱩᱨᱵᱚ ᱵᱟᱦᱤᱱᱤ᱾ ᱱᱚᱰᱮ ᱡᱮᱢᱚᱱ ᱯᱚᱥᱪᱤᱢ ᱵᱟᱦᱤᱱᱤ ᱱᱟᱹᱭ ᱠᱚ ᱢᱚᱫᱽᱫᱷᱮ ᱢᱮᱱᱟᱜ ᱛᱟᱵᱚᱱᱟ ᱱᱚᱨᱢᱚᱫᱟ, ᱛᱟᱯᱤ ᱵᱟ ᱱᱚᱰᱮ ᱛᱟᱯᱛᱤ ᱡᱟᱦᱟᱸ, ᱚᱱᱟᱜᱮ ᱛᱟᱯᱤ ᱱᱚᱫᱤ᱾ ᱛᱟᱨᱯᱚᱨᱮ ᱱᱚᱰᱮ ᱯᱩᱨᱵᱚ ᱵᱟᱦᱤᱱᱤ ᱡᱟᱦᱟᱸ ᱠᱚ, ᱚᱱᱟ ᱠᱚᱫᱚ ᱦᱩᱭᱩᱜ ᱠᱟᱱ ᱛᱟᱵᱚᱱᱟ ᱢᱚᱦᱟᱱᱚᱫᱤ ᱢᱮᱱᱟᱜ ᱛᱟᱵᱚᱱᱟ, ᱜᱳᱫᱟᱵᱚᱨᱤ, ᱠᱨᱤᱥᱱᱟ, ᱠᱟᱵᱮᱨᱤ, ᱥᱩᱵᱚᱨᱱᱚᱨᱮᱠᱷᱟ, ᱱᱚᱣᱟ ᱠᱚ᱾ ᱱᱚᱰᱮ ᱢᱮᱱᱫᱟᱭ ᱡᱮ ᱟᱵᱚᱣᱟᱜ ᱡᱟᱦᱟᱸ ᱯᱚᱥᱪᱤᱢ ᱵᱟᱦᱤᱱᱤ ᱱᱟᱹᱭ ᱠᱚ, ᱚᱱᱟ ᱠᱚᱫᱚ ᱟᱨᱚᱵ ᱥᱟᱜᱚᱨ ᱨᱮ ᱪᱟᱞᱟᱣ ᱠᱟᱛᱮ ᱧᱩᱨᱩ ᱟᱠᱟᱱᱟ, ᱟᱨ ᱡᱟᱦᱟᱸ ᱯᱩᱨᱵᱚ ᱵᱟᱦᱤᱱᱤ ᱱᱟᱹᱭ ᱠᱚ, ᱚᱱᱟ ᱠᱚᱫᱚ ᱵᱚᱝᱜᱳᱯᱚᱥᱟᱜᱚᱨ ᱨᱮ ᱪᱟᱞᱟᱣ ᱠᱟᱛᱮ ᱢᱮᱥᱟ ᱟᱠᱟᱱᱟ ᱵᱟ ᱧᱩᱨᱩ ᱟᱠᱟᱱᱟ᱾ ᱱᱚᱰᱮ ᱡᱟᱦᱟᱸ ᱱᱟᱹᱭ ᱠᱚ ᱵᱚᱝᱜᱳᱯᱚᱥᱟᱜᱚᱨ ᱨᱮ ᱪᱟᱞᱟᱣ ᱠᱟᱛᱮ ᱢᱮᱥᱟ ᱟᱠᱟᱱᱟ, ᱚᱱᱟ ᱨᱮᱱᱟᱜ ᱢᱳᱦᱚᱱᱟ ᱨᱮᱫᱚ ᱵᱚᱲᱚ ᱵᱚᱲᱚ ᱵᱚᱫᱤᱯ ᱥᱨᱤᱥᱴᱤ ᱟᱠᱟᱱ ᱛᱟᱵᱚᱱᱟ᱾ ᱱᱚᱰᱮ ᱛᱟᱦᱚᱞᱮ ᱟᱵᱚ ᱜᱚᱝᱜᱟ ᱱᱟᱹᱭᱴᱟ ᱧᱮᱞ ᱞᱮᱜᱮ ᱵᱚᱱ᱾ ᱱᱚᱰᱮ ᱡᱮᱢᱚᱱ ᱜᱚᱝᱜᱟ ᱱᱟᱹᱭ ᱟᱵᱚᱣᱟᱜ ᱵᱷᱟᱨᱚᱛ ᱨᱮᱱᱟᱜ ᱡᱷᱚᱛᱚ ᱠᱷᱚᱱ ᱥᱨᱮᱥᱴᱷᱚ ᱱᱟᱹᱭ ᱦᱩᱭᱩᱜ ᱠᱟᱱ ᱛᱟᱵᱚᱱᱟ ᱜᱚᱝᱜᱟ᱾ ᱵᱷᱟᱨᱚᱛ ᱨᱮᱱᱟᱜ ᱫᱤᱨᱜᱷᱚᱛᱚᱢᱚ ᱟᱨ ᱥᱨᱮᱥᱴᱷᱚ᱾ ᱜᱚᱝᱜᱟ ᱱᱚᱫᱤ ᱨᱮᱱᱟᱜ ᱢᱳᱴ ᱫᱳᱭᱨᱜᱷᱚ ᱛᱟᱦᱚᱞᱮ ᱦᱩᱭᱮᱱ ᱛᱟᱵᱚᱱᱟ 2510 ᱠᱤᱢᱤ, ᱟᱨ ᱵᱷᱟᱨᱚᱛ ᱨᱮᱫᱚ 2017 ᱠᱤᱢᱤ ᱯᱨᱚᱵᱮᱥ ᱠᱟᱫᱟᱭ, ᱚᱨᱛᱷᱟᱛ 2017 ᱠᱤᱢᱤ ᱫᱚ ᱵᱷᱟᱨᱚᱛ ᱪᱮᱛᱟᱱ ᱛᱮ ᱟᱹᱛᱩ ᱪᱟᱞᱟᱣ ᱠᱟᱱᱟ᱾ ᱱᱚᱣᱟ ᱜᱚᱝᱜᱟ ᱱᱚᱫᱤ ᱨᱮᱱᱟᱜ ᱡᱟᱦᱟᱸ ᱛᱤᱱᱟᱹᱜᱴᱟ ᱢᱮᱱᱟᱜᱼᱟ, ᱩৎᱥᱚ ᱥᱛᱷᱚᱞ ᱠᱷᱚᱱ ᱡᱟᱦᱟᱸ ᱩᱱᱤ ᱪᱟᱞᱟᱣ ᱠᱟᱱᱟᱭ, ᱩᱱᱟᱹᱜ᱾ ᱱᱚᱣᱟ ᱜᱚᱝᱜᱟ ᱱᱟᱹᱭ ᱚᱠᱟ ᱠᱷᱚᱱ ᱥᱨᱤᱥᱴᱤ ᱠᱟᱱ ᱛᱟᱵᱚᱱᱟ? ᱠᱩᱢᱟᱭᱩᱱ ᱦᱤᱢᱟᱞᱚᱭ ᱨᱮᱱᱟᱜ ᱜᱚᱝᱜᱳᱛᱨᱤ ᱦᱤᱢᱚᱵᱟᱦᱚ ᱨᱮᱱᱟᱜ ᱡᱟᱦᱟᱸ ᱜᱳᱢᱩᱠᱷ ᱛᱩᱥᱟᱨ ᱜᱩᱦᱟ, ᱚᱸᱰᱮ ᱠᱷᱚᱱ ᱩᱛᱯᱚᱱᱱᱚ ᱟᱠᱟᱱ ᱛᱟᱵᱚᱱᱟ᱾ ᱱᱚᱰᱮ ᱢᱮᱱᱫᱟᱭ, ᱜᱳᱢᱩᱠᱷ ᱛᱩᱥᱟᱨ ᱜᱩᱦᱟ ᱠᱷᱚᱱ ᱩᱛᱯᱚᱱᱱᱚ ᱠᱟᱛᱮ ᱵᱷᱟᱜᱤᱨᱚᱛᱷᱤ ᱧᱩᱛᱩᱢ ᱛᱮ ᱢᱮᱱᱫᱟᱭ ᱥᱚᱝᱠᱤᱨᱱᱚ ᱜᱤᱨᱤᱯᱚᱛᱷ ᱢᱚᱫᱽᱫᱷᱚ ᱫᱤᱭᱮ ᱯᱨᱚᱵᱟᱦᱤᱛᱚ ᱠᱟᱛᱮ ᱫᱮᱵᱽ ᱯᱨᱚᱭᱟᱜᱽ ᱨᱮ ᱚᱞᱚᱠᱟᱱᱚᱱᱫᱟ ᱥᱚᱸᱜᱮ ᱢᱮᱥᱟ ᱟᱠᱟᱱᱟ᱾ ᱱᱚᱰᱮ ᱢᱮᱱᱫᱟᱭ ᱚᱞᱚᱠᱟᱱᱚᱱᱫᱟ ᱟᱨ ᱜᱚᱝᱜᱟ ᱱᱚᱰᱮ ᱦᱚᱸᱜᱼᱚ ᱱᱚᱣᱟ ᱚᱸᱰᱮ ᱪᱟᱞᱟᱣ ᱠᱟᱛᱮ ᱢᱮᱥᱟ ᱟᱠᱟᱱᱟ᱾ ᱫᱤᱭᱮ ᱯᱚᱨᱮ ᱜᱚᱝᱜᱟ ᱢᱮᱱᱫᱟᱭ ᱥᱤᱵᱟᱞᱤᱠ ᱯᱚᱨᱵᱚᱛ ᱚᱛᱤᱠᱨᱚᱢ ᱠᱟᱛᱮ, ᱦᱚᱨᱤᱫᱫᱟᱨ ᱯᱟᱨᱚᱢ ᱠᱟᱛᱮ ᱚᱸᱰᱮ ᱫᱚ ᱥᱚᱢᱚᱵᱷᱩᱢᱤ ᱨᱮ ᱦᱮᱡ ᱠᱟᱛᱮ ᱮ ᱧᱩᱨᱩ ᱟᱠᱟᱱᱟ᱾ ᱛᱟᱨᱯᱚᱨ ᱩᱛᱛᱚᱨ ᱯᱨᱚᱫᱮᱥ ᱢᱚᱫᱽᱫᱷᱚ ᱫᱤᱭᱮ ᱯᱨᱚᱵᱟᱦᱤᱛᱚ ᱠᱟᱛᱮ ᱱᱚᱰᱮ ᱵᱤᱦᱟᱨ ᱨᱮ ᱯᱨᱚᱵᱮᱥ ᱠᱟᱫᱟᱭ᱾ ᱛᱟᱨᱯᱚᱨ ᱵᱤᱦᱟᱨ ᱦᱚᱭ ᱯᱨᱚᱵᱟᱦᱤᱛᱚ ᱠᱟᱛᱮ ᱚᱸᱰᱮ ᱨᱟᱡᱽᱢᱚᱦᱚᱞ ᱯᱟᱦᱟᱲ ᱨᱮᱱᱟᱜ ᱫᱚᱠᱠᱷᱤᱱ ᱫᱤᱠ ᱵᱟᱸᱠᱟᱣ ᱠᱟᱛᱮ ᱯᱚᱥᱪᱤᱢ ᱥᱮᱫ ᱯᱨᱚᱵᱮᱥ ᱠᱟᱛᱮ ᱠᱤᱪᱷᱩᱴᱟ ᱥᱟᱺᱜᱤᱧ ᱛᱮ ᱟᱵᱟᱨ ᱢᱩᱨᱥᱤᱫᱟᱵᱟᱫᱽ ᱡᱮᱞᱟ ᱚᱸᱰᱮ ᱯᱨᱚᱵᱮᱥ ᱫᱟᱭ᱾ ᱢᱩᱨᱥᱤᱫᱟᱵᱟᱫᱽ ᱡᱮᱞᱟ ᱨᱮᱱᱟᱜ ᱢᱤᱴᱷᱤᱯᱩᱨ ᱨᱮ ᱚᱸᱰᱮ ᱵᱷᱟᱜᱤᱨᱚᱛᱷᱤ ᱯᱚᱫᱽᱫᱟ ᱧᱩᱛᱩᱢ ᱛᱮ ᱵᱟᱨᱭᱟ ᱥᱟᱠᱷᱟ ᱚᱸᱰᱮ ᱵᱤᱵᱷᱚᱠᱛᱚᱜ ᱠᱟᱱᱟ᱾ ᱛᱟᱦᱚᱞᱮ ᱜᱚᱝᱜᱟ ᱨᱮᱱᱟᱜ ᱚᱱᱟ ᱢᱤᱫᱴᱮᱱ ᱥᱟᱠᱷᱟ ᱫᱚ ᱵᱷᱟᱜᱤᱨᱚᱛᱷᱤ ᱦᱩᱜᱽᱞᱤ ᱧᱩᱛᱩᱢ ᱛᱮ ᱫᱚᱠᱠᱷᱤᱱ ᱥᱮᱫ ᱯᱨᱚᱵᱮᱥ ᱠᱟᱛᱮ ᱯᱚᱥᱪᱤᱢ ᱵᱚᱝᱜᱚ ᱨᱮᱱᱟᱜ, ᱟᱵᱚᱣᱟᱜ ᱱᱚᱣᱟ ᱯᱚᱥᱪᱤᱢ ᱵᱚᱝᱜᱚ ᱪᱮᱛᱟᱱ ᱛᱮ ᱯᱨᱚᱵᱟᱦᱤᱛᱚ ᱠᱟᱛᱮ ᱵᱚᱝᱜᱳᱯᱚᱥᱟᱜᱚᱨ ᱨᱮ ᱧᱩᱨᱩ ᱟᱠᱟᱱᱟ᱾ ᱟᱨ ᱜᱚᱝᱜᱟ ᱨᱮᱱᱟᱜ ᱯᱨᱚᱫᱷᱟᱱ ᱩᱯᱚᱱᱚᱫᱤ ᱫᱚ ᱦᱩᱭᱮᱱ ᱛᱟᱵᱚᱱᱟ ᱡᱚᱢᱩᱱᱟ, ᱡᱟᱦᱟᱸ ᱫᱚ ᱡᱚᱢᱩᱱᱳᱛᱨᱤ ᱦᱤᱢᱚᱵᱟᱦᱚ ᱠᱷᱚᱱ ᱩᱛᱯᱚᱱᱱᱚ ᱟᱠᱟᱱᱟ᱾ ᱚᱱᱟ ᱟᱵᱟᱨ ᱮᱞᱟᱦᱟᱵᱟᱫ ᱵᱟ ᱯᱨᱚᱭᱟᱜᱽ ᱨᱮ ᱦᱮᱡ ᱠᱟᱛᱮ ᱚᱸᱰᱮ ᱟᱵᱟᱨ ᱜᱚᱝᱜᱟ ᱥᱚᱸᱜᱮ ᱢᱮᱥᱟ ᱟᱠᱟᱱᱟ᱾ ᱪᱚᱢᱵᱚᱞ, ᱵᱮᱛᱳᱣᱟ, ᱠᱮᱱ, ᱱᱚᱣᱟ ᱠᱚᱫᱚ ᱡᱚᱢᱩᱱᱟ ᱨᱮᱱᱟᱜ ᱩᱯᱚᱱᱚᱫᱤ ᱠᱟᱱᱟ᱾ ᱮᱪᱷᱟᱲᱟ ᱢᱮᱱᱫᱟᱭ ᱫᱟᱠᱠᱷᱤᱱᱟᱛᱛᱚ ᱢᱟᱞᱵᱷᱩᱢᱤ ᱠᱷᱚᱱ ᱩᱛᱯᱚᱱᱱᱚ ᱠᱟᱛᱮ, ᱚᱸᱰᱮ ᱠᱷᱚᱱ ᱞᱟᱹᱭᱫᱟᱭ ᱜᱚᱝᱜᱟ ᱨᱮᱱᱟᱜ ᱰᱟᱱ ᱛᱤ ᱨᱮᱱᱟᱜ ᱩᱯᱚᱱᱚᱫᱤ ᱡᱟᱦᱟᱸ, ᱚᱱᱟ ᱥᱳᱱ, ᱚᱱᱟ ᱦᱩᱭᱩᱜ ᱠᱟᱱᱟ ᱡᱷᱚᱛᱚ ᱠᱷᱚᱱ ᱩᱯᱚᱱᱚᱫᱤ, ᱚᱱᱟ ᱟᱵᱟᱨ ᱡᱚᱢᱩᱱᱟ ᱯᱚᱨᱮ ᱩᱞᱞᱮᱠᱷᱡᱳᱜᱽᱜᱚ ᱢᱮᱱᱟᱜᱼᱟ᱾ ᱛᱟᱨᱯᱚᱨ ᱱᱚᱰᱮ ᱫᱟᱠᱠᱷᱤᱱᱟᱛᱛᱚ ᱢᱟᱞᱵᱷᱩᱢᱤ ᱠᱷᱚᱱ ᱩᱛᱯᱚᱱᱱᱚ ᱠᱟᱱᱟ᱾ ᱱᱚᱰᱮ ᱵᱨᱟᱦᱢᱚᱱᱤ, ᱢᱚᱭᱩᱨᱟᱠᱠᱷᱤ, ᱚᱡᱚᱭ, ᱫᱟᱢᱳᱫᱚᱨ, ᱨᱩᱯᱱᱟᱨᱟᱭᱚᱱ, ᱠᱟᱸᱥᱟᱭ, ᱱᱚᱣᱟ ᱩᱯᱚᱱᱚᱫᱤ ᱠᱚ ᱟᱵᱟᱨ ᱵᱷᱟᱜᱤᱨᱚᱛᱷᱤ ᱦᱩᱜᱽᱞᱤ ᱱᱟᱹᱭ ᱨᱮ ᱫᱚᱠᱠᱷᱤᱱ ᱛᱤ ᱨᱮ ᱦᱮᱡ ᱠᱟᱛᱮ ᱚᱱᱟ ᱠᱚ ᱢᱮᱥᱟ ᱟᱠᱟᱱᱟ᱾ ᱵᱷᱟᱜᱤᱨᱚᱛᱷᱤ ᱦᱩᱜᱽᱞᱤ ᱱᱚᱫᱤ ᱫᱚ ᱜᱚᱝᱜᱟ ᱨᱮᱱᱟᱜ ᱮᱠᱢᱟᱛᱨᱚ ᱥᱟᱠᱷᱟ ᱱᱚᱫᱤ᱾ ᱛᱟᱦᱞᱮ ᱮᱠᱢᱟᱛᱨᱚ ᱥᱟᱠᱷᱟ ᱱᱚᱫᱤ ᱫᱚ ᱦᱩᱭᱮᱱ ᱛᱟᱵᱚᱱᱟ ᱜᱚᱝᱜᱟ ᱨᱮᱱᱟᱜ ᱵᱷᱟᱜᱤᱨᱚᱛᱷᱤ ᱦᱩᱜᱽᱞᱤ᱾ ᱜᱚᱝᱜᱟ ᱨᱮᱱᱟᱜ ᱟᱨᱚ ᱡᱟᱦᱟᱸ ᱩᱯᱚᱱᱚᱫᱤ ᱠᱚ ᱢᱮᱱᱟᱜᱼᱟ, ᱚᱱᱟ ᱫᱚ ᱦᱩᱭᱱᱟ ᱨᱟᱢᱜᱚᱝᱜᱟ, ᱜᱳᱢᱚᱛᱤ, ᱜᱷᱚᱲᱜᱷᱚᱲᱟ, ᱜᱚᱱᱰᱚᱠ, ᱠᱳᱥᱤ, ᱢᱚᱦᱟᱱᱚᱱᱫᱟ, ᱱᱚᱣᱟ ᱠᱚ᱾ ᱛᱟᱨᱯᱚᱨᱮ ᱜᱚᱝᱜᱟ ᱱᱟᱹᱭ ᱨᱮ ᱡᱟᱦᱟᱸ ᱜᱚᱝᱜᱟ, ᱵᱨᱚᱦᱢᱚᱯᱩᱛᱨᱚ ᱟᱨ ᱢᱮᱜᱷᱱᱟ ᱵᱚᱫᱤᱯ ᱥᱨᱤᱥᱴᱤ ᱠᱟᱱ ᱛᱟᱵᱚᱱᱟ, ᱚᱱᱟ ᱦᱩᱭᱩᱜ ᱠᱟᱱᱟ ᱯᱨᱤᱛᱷᱤᱵᱤ ᱨᱮᱱᱟᱜ ᱡᱷᱚᱛᱚ ᱠᱷᱚᱱ ᱵᱨᱤᱦᱚᱛᱛᱚᱢᱚ ᱵᱚᱫᱤᱯ, ᱜᱚᱝᱜᱟ ᱵᱨᱚᱦᱢᱚᱯᱩᱛᱨᱚ ᱡᱟᱦᱟᱸ ᱵᱚᱫᱤᱯ᱾ ᱟᱨ ᱜᱚᱝᱜᱟ ᱛᱤᱨᱮ ᱚᱠᱟ ᱠᱚ ᱥᱚᱦᱚᱨ, ᱢᱟᱱᱮ ᱚᱠᱟ ᱠᱚ ᱜᱚᱝᱜᱟ ᱱᱟᱹᱭ ᱚᱠᱟ ᱠᱚ ᱥᱚᱦᱚᱨ ᱯᱟᱥ ᱛᱮ ᱪᱟᱞᱟᱣ ᱠᱟᱱᱟ, ᱱᱚᱰᱮ ᱠᱳᱞᱠᱟᱛᱟ ᱢᱮᱱᱟᱜ ᱛᱟᱵᱚᱱᱟ, ᱯᱟᱴᱱᱟ, ᱵᱟᱨᱟᱱᱚᱥᱤ, ᱮᱞᱟᱦᱟᱵᱟᱫᱽ, ᱠᱟᱱᱯᱩᱨ, ᱦᱚᱨᱤᱫᱫᱟᱨ, ᱱᱚᱣᱟ ᱠᱚ᱾ ᱩৎᱥᱚ ᱠᱷᱚᱱ ᱢᱳᱦᱚᱱᱟ ᱯᱚᱨᱡᱚᱱᱛᱚ ᱜᱚᱝᱜᱟ ᱱᱚᱫᱤ ᱜᱚᱛᱤᱯᱚᱛᱷ ᱨᱮ ᱩᱪᱪᱚ ᱜᱚᱛᱤ ᱧᱮᱞᱚᱜ ᱛᱟᱵᱚᱱᱟ, ᱡᱟᱦᱟᱸ ᱯᱟᱨᱵᱚᱛᱛᱚ ᱯᱨᱚᱵᱟᱦᱚ ᱵᱚᱱ ᱢᱮᱛᱟᱜ ᱠᱟᱱᱟ, ᱢᱚᱫᱽᱫᱷᱚ ᱜᱚᱛᱤ ᱵᱟ ᱥᱚᱢᱚᱵᱷᱩᱢᱤ ᱯᱨᱚᱵᱟᱦᱚ, ᱛᱟᱨᱯᱚᱨᱮ ᱵᱚᱫᱤᱯ ᱯᱨᱚᱵᱟᱦᱚ, ᱱᱚᱣᱟ ᱠᱚ ᱧᱮᱞᱚᱜ ᱛᱟᱵᱚᱱᱟ᱾ ᱱᱚᱣᱟ ᱯᱮᱭᱟ ᱜᱚᱛᱤ ᱜᱚᱝᱜᱟ ᱨᱮᱱᱟᱜ ᱧᱮᱞᱚᱜᱼᱟ ᱵᱚᱞᱮ ᱱᱚᱣᱟ ᱜᱚᱝᱜᱟ ᱜᱚᱛᱤ ᱜᱮ, ᱜᱚᱝᱜᱟ ᱱᱚᱫᱤ ᱟᱵᱟᱨ ᱟᱫᱚᱨᱥᱚ ᱱᱚᱫᱤ ᱠᱚ ᱢᱮᱛᱟᱜ ᱠᱟᱱᱟ᱾ ᱜᱚᱝᱜᱟ ᱨᱮᱱᱟᱜ ᱡᱟᱦᱟᱸ ᱩᱯᱚᱱᱚᱫᱤ, ᱚᱱᱟ ᱨᱮᱱᱟᱜ ᱫᱳᱭᱨᱜᱷᱚ ᱦᱩᱭᱩᱜ ᱠᱟᱱᱟ 1300 ᱠᱤᱢᱤ᱾ ᱡᱟᱦᱟᱸ ᱡᱚᱢᱩᱱᱟ, ᱜᱚᱝᱜᱟ ᱨᱮᱱᱟᱜ ᱩᱯᱚᱱᱚᱫᱤ, ᱱᱩᱭ ᱫᱚ ᱱᱚᱰᱮ ᱜᱚᱝᱜᱟ ᱨᱮᱱᱟᱜ ᱩৎᱥᱚᱥᱛᱷᱚᱞ ᱨᱮᱱᱟᱜ ᱯᱚᱥᱪᱤᱢ ᱨᱮ ᱡᱚᱢᱩᱱᱳᱛᱨᱤ ᱡᱟᱦᱟᱸ ᱦᱤᱢᱚᱵᱟᱦᱚ, ᱚᱸᱰᱮ ᱠᱷᱚᱱ ᱱᱚᱣᱟ ᱯᱨᱚᱵᱟᱦᱤᱛᱚ ᱠᱟᱛᱮ ᱚᱸᱰᱮ ᱠᱷᱚᱱ ᱩᱰᱩᱝᱚᱜ ᱠᱟᱱᱟ, ᱡᱟᱦᱟᱸ ᱡᱚᱢᱩᱱᱳᱛᱨᱤ ᱦᱤᱢᱚᱵᱟᱦᱚ, ᱡᱟᱦᱟᱸ ᱱᱚᱣᱟ ᱮᱞᱟᱦᱟᱵᱟᱫᱽ ᱨᱮ ᱜᱚᱝᱜᱟ ᱥᱚᱸᱜᱮ ᱢᱮᱥᱟ ᱟᱠᱟᱱᱟ᱾ ᱱᱚᱰᱮ ᱡᱮᱢᱚᱱ ᱢᱚᱫᱽᱫᱷᱚ ᱵᱷᱟᱨᱚᱛ ᱨᱮᱱᱟᱜ ᱡᱟᱦᱟᱸ ᱩᱪᱪᱚ ᱵᱷᱩᱢᱤ ᱟᱜᱚᱛᱚ ᱪᱚᱢᱵᱚᱞ, ᱥᱤᱸᱫᱷ, ᱵᱮᱛᱜᱳᱣᱟ, ᱫᱷᱚᱥᱚᱱ ᱯᱨᱚᱵᱷᱨᱤᱛᱤ ᱡᱚᱢᱩᱱᱟᱨ ᱯᱨᱚᱫᱷᱟᱱ ᱩᱯᱚᱱᱚᱫᱤ, ᱛᱟᱨᱯᱚᱨᱮ ᱫᱤᱞᱞᱤ ᱡᱟᱦᱟᱸ ᱛᱟᱡᱽᱢᱚᱦᱚᱞ ᱢᱮᱱᱟᱜᱼᱟ, ᱚᱸᱰᱮ ᱱᱚᱣᱟ ᱡᱚᱢᱩᱱᱟ ᱱᱚᱫᱤ ᱜᱮ ᱚᱱᱟ ᱯᱟᱥ ᱨᱮᱦᱚᱸ ᱢᱮᱱᱟᱜᱼᱟ᱾ ᱡᱩᱫᱤ ᱢᱮᱱᱟᱭ ᱡᱮ ᱫᱤᱞᱞᱤ ᱫᱚ ᱚᱠᱟ ᱥᱚᱦᱚᱨ, ᱚᱠᱟ ᱱᱟᱹᱭ ᱯᱟᱥ ᱨᱮ ᱢᱮᱱᱟᱜᱼᱟ ᱵᱟ ᱚᱠᱟ ᱱᱟᱹᱭ ᱥᱩᱨ ᱨᱮ ᱢᱮᱱᱟᱜᱼᱟ, ᱱᱚᱰᱮ ᱛᱟᱦᱚᱞᱮ ᱟᱵᱚᱣᱟᱜ ᱡᱚᱢᱩᱱᱟ ᱱᱟᱹᱭ ᱦᱩᱭᱩᱜ ᱛᱟᱵᱚᱱᱟ᱾ ᱛᱟᱨᱯᱚᱨ ᱱᱚᱰᱮ ᱵᱟᱸᱫᱷ, ᱯᱷᱟᱨᱟᱠᱠᱟ ᱨᱮ ᱡᱟᱦᱟᱸ ᱢᱮᱱᱟᱜ ᱛᱟᱵᱚᱱᱟ, ᱯᱷᱟᱨᱟᱠᱠᱟ ᱵᱟᱸᱫᱷ ᱡᱟᱦᱟᱸ ᱜᱚᱝᱜᱟ ᱱᱚᱫᱤ ᱨᱮᱱᱟᱜ ᱪᱮᱛᱟᱱ ᱨᱮ, ᱱᱚᱣᱟ ᱫᱚ ᱢᱟᱞᱫᱚᱦᱚ ᱟᱨ ᱢᱩᱨᱥᱤᱫᱟᱵᱟᱫᱽ ᱡᱮᱞᱟ, ᱚᱸᱰᱮ ᱱᱚᱣᱟ ᱨᱮᱱᱟᱜ ᱚᱵᱚᱥᱛᱷᱟᱱ, ᱯᱷᱟᱨᱟᱠᱠᱟ ᱵᱟᱸᱫᱷ ᱡᱟᱦᱟᱸ 1961 ᱥᱟᱞ ᱨᱮ ᱱᱚᱣᱟ ᱨᱮᱱᱟᱜ ᱱᱤᱨᱢᱟᱱ ᱠᱟᱨᱡᱚ ᱦᱩᱭ ᱞᱮᱱᱟ᱾ ᱛᱟᱨᱯᱚᱨᱮ ᱛᱮᱦᱚᱨᱤ ᱰᱮᱢ ᱡᱟᱦᱟᱸ, ᱚᱱᱟ ᱫᱚ ᱦᱩᱭᱮᱱ ᱛᱟᱵᱚᱱᱟ ᱵᱷᱟᱨᱚᱛ ᱨᱮᱱᱟᱜ ᱥᱚᱨᱵᱳচ্ᱪ ᱵᱟᱸᱫᱷ ᱵᱟ ᱵᱤᱥᱥᱮᱨ ᱥᱚᱨᱵᱳচ্চ ᱵᱟᱸᱫᱷᱮᱨ ᱢᱚধ্যে ᱚᱱᱱᱚᱛᱚᱢᱚ ᱮᱠᱴᱤ᱾ ᱱᱚᱣᱟ ᱛᱮᱦᱚᱨᱤ ᱰᱮᱢ ᱫᱚ ᱢᱮᱱᱟᱜ ᱛᱟᱵᱚᱱᱟ ᱵᱷᱟᱨᱚᱛ ᱨᱮᱱᱟᱜ ᱩᱛᱛᱚᱨᱟᱠᱷᱚᱸᱰ ᱨᱟᱡᱽᱡᱚ ᱨᱮ ᱵᱷᱟᱜᱤᱨᱚᱛᱷᱤ ᱱᱟᱹᱭ ᱪᱮᱛᱟᱱ ᱨᱮ᱾ ᱛᱟᱨᱯᱚᱨᱮ ᱱᱚᱰᱮ ᱜᱚᱝᱜᱟ ᱱᱟᱹᱭ ᱨᱮᱜᱮ ᱯᱚᱧᱪᱚᱯᱨᱚᱭᱟᱜᱽ, ᱡᱟᱦᱟᱸ ᱯᱚᱧᱪᱚᱯᱨᱚᱭᱟᱜᱽ ᱢᱮᱱᱟᱜ ᱛᱟᱵᱚᱱᱟ, ᱱᱚᱣᱟ ᱠᱚ ᱟᱵᱚ ᱵᱷᱟᱜᱮ ᱴᱷᱤᱠ ᱢᱚᱱᱮ ᱫᱚᱦᱚᱭ ᱦᱩᱭᱩᱜ ᱛᱟᱵᱚᱱᱟ᱾ ᱚᱱᱮᱠ ᱥᱚᱢᱚᱭ ᱯᱚᱨᱤᱠᱠᱷᱟ ᱠᱚᱨᱮ ᱦᱤᱡᱩᱜ ᱜᱮᱭᱟ ᱡᱮ ᱚᱠᱟ, ᱱᱚᱰᱮ ᱦᱚᱭᱛᱚ ᱚᱯᱥᱚᱱ ᱠᱚ ᱮᱢ ᱛᱟᱵᱚᱱᱟ, ᱱᱚᱰᱮ ᱡᱮᱢᱚᱱ ᱵᱤᱥᱱᱩᱯᱨᱤᱭᱟᱜᱽ, ᱵᱤᱥᱱᱩᱯᱨᱤᱭᱟᱜᱽ ᱫᱚ ᱡᱮᱢᱚᱱ ᱚᱞᱚᱠᱟᱱᱚᱱᱫᱟ ᱟᱨ ᱫᱷᱩᱞᱤᱜᱚᱝᱜᱟ, ᱱᱚᱣᱟ ᱠᱤᱱ ᱵᱟᱨᱭᱟ ᱱᱟᱹᱭ ᱢᱮᱥᱟ ᱠᱟᱛᱮ ᱡᱟᱦᱟᱸ ᱨᱮ ᱢᱮᱥᱟ ᱟᱠᱟᱱᱟ, ᱚᱱᱟ ᱵᱤᱥᱱᱩᱯᱨᱚᱭᱟᱜᱽ ᱧᱩᱛᱩᱢ ᱛᱮ ᱧᱩᱛᱩᱢ ᱟᱠᱟᱫᱟ ᱠᱚ᱾ ᱟᱨ ᱛᱟᱨᱯᱚᱨ ᱱᱚᱱᱫᱚᱯᱨᱚᱭᱟᱜᱽ ᱡᱟᱦᱟᱸ, ᱚᱸᱰᱮ ᱫᱚ ᱚᱞᱚᱠᱟᱱᱚᱱᱫᱟ ᱟᱨ ᱱᱚᱱᱫᱟᱠᱤᱱᱤ, ᱱᱚᱣᱟ ᱠᱤᱱ ᱵᱟᱨᱭᱟ ᱱᱟᱹᱭ ᱢᱮᱥᱟ ᱟᱠᱟᱱᱟ᱾ ᱛᱟᱨᱯᱚᱨᱮ ᱡᱟᱦᱟᱸ ᱠᱚᱨᱱᱚᱯᱨᱚᱭᱟᱜᱽ, ᱠᱚᱨᱱᱚᱯᱨᱚᱭᱟᱜᱽ ᱨᱮᱫᱚ ᱚᱞᱚᱠᱟᱱᱚᱱᱫᱟ ᱟᱨ ᱯᱤᱱᱰᱟᱨ, ᱱᱚᱣᱟ ᱠᱤᱱ ᱵᱟᱨᱭᱟ ᱱᱟᱹᱭ ᱡᱟᱦᱟᱸ ᱨᱮ ᱢᱮᱥᱟ ᱟᱠᱟᱱᱟ, ᱚᱸᱰᱮ ᱫᱚ ᱠᱚᱨᱱᱚᱯᱨᱚᱭᱟᱜᱽ ᱠᱚ ᱢᱮᱛᱟᱜ ᱠᱟᱱᱟ᱾ ᱟᱨ ᱨᱩᱫᱨᱚᱯᱨᱚᱭᱟᱜᱽ ᱡᱟᱦᱟᱸ, ᱚᱱᱟ ᱫᱚ ᱚᱞᱚᱠᱟᱱᱚᱱᱫᱟ ᱟᱨ ᱢᱚᱱᱫᱟᱠᱤᱱᱤ᱾ ᱟᱨ ᱫᱮᱵᱚᱯᱨᱚᱭᱟᱜᱽ ᱡᱟᱦᱟᱸ, ᱫᱮᱵᱚᱯᱨᱚᱭᱟᱜᱽ ᱨᱮᱫᱚ ᱚᱞᱚᱠᱟᱱᱚᱱᱫᱟ ᱟᱨ ᱵᱷᱟᱜᱤᱨᱚᱛᱷᱤ, ᱱᱚᱣᱟ ᱵᱟᱨᱭᱟ ᱱᱟᱹᱭ ᱢᱮᱥᱟ ᱠᱟᱛᱮ ᱫᱮᱵᱚᱯᱨᱚᱭᱟᱜᱽ ᱱᱚᱣᱟ ᱜᱚᱴᱷᱚᱱ ᱠᱟᱱ ᱛᱟᱵᱚᱱᱟ᱾ ᱱᱚᱰᱮ ᱥᱤᱱᱫᱷᱩ ᱱᱟᱹᱭ ᱫᱚ ᱛᱟᱦᱚᱞᱮ ᱚᱠᱟ ᱠᱷᱚᱱ ᱩᱛᱯᱚᱱᱱᱚ ᱟᱠᱟᱱ ᱛᱟᱵᱚᱱᱟ, ᱚᱱᱟ ᱵᱚᱱ ᱧᱮᱞ ᱞᱮᱜᱮ᱾ ᱱᱚᱰᱮ ᱥᱤᱱᱫᱷᱩ ᱱᱟᱹᱭ ᱫᱚ ᱛᱤᱵᱵᱚᱛ ᱨᱮᱱᱟᱜ ᱡᱟᱦᱟᱸ ᱢᱟᱱᱚᱥ ᱥᱚᱨᱳᱵᱚᱨ ᱨᱮᱱᱟᱜ ᱩᱛᱛᱚᱨ ᱨᱮ ᱡᱟᱦᱟᱸ ᱥᱤᱱᱠᱟ ᱵᱟᱵ ᱡᱚᱞᱟᱫᱷᱟᱨ ᱢᱮᱱᱟᱜ ᱛᱟᱵᱚᱱᱟ, ᱚᱸᱰᱮ ᱠᱷᱚᱱ ᱢᱮᱱᱫᱟᱭ ᱩᱛᱯᱚᱱᱱᱚ ᱠᱟᱛᱮ ᱩᱛᱛᱚᱨ ᱯᱚᱥᱪᱤᱢ ᱨᱮ ᱛᱤᱵᱵᱚᱛ ᱡᱟᱦᱟᱸ ᱚᱱᱟ, ᱢᱟᱱᱮ ᱚᱱᱠᱟ ᱥᱮᱫ ᱛᱮ ᱯᱨᱚᱵᱟᱦᱤᱛᱚ ᱠᱟᱛᱮ ᱱᱚᱣᱟ ᱞᱟᱫᱟᱠᱷ ᱚᱧᱪᱚᱞ ᱫᱤᱭᱮ ᱟᱵᱚᱣᱟᱜ ᱵᱷᱟᱨᱚᱛ ᱨᱮ ᱯᱨᱚᱵᱮᱥ ᱠᱟᱫᱟᱭ᱾ ᱥᱤᱱᱫᱷᱩ ᱱᱚᱫᱽ ᱨᱮᱱᱟᱜ ᱛᱟᱦᱚᱞᱮ ᱢᱳᱴ ᱫᱳᱭᱨᱜᱷᱚ ᱫᱚ ᱦᱩᱭᱮᱱ ᱛᱟᱵᱚᱱᱟ 3180 ᱠᱤᱢᱤ᱾ ᱚᱱᱟ ᱢᱚᱫᱽᱫᱷᱮ ᱢᱮᱱᱫᱟᱭ ᱡᱮ 756 ᱠᱤᱢᱤ ᱫᱚ ᱟᱵᱚᱣᱟᱜ ᱵᱷᱟᱨᱚᱛ ᱢᱚᱫᱽᱫᱷᱚ ᱫᱤᱭᱮ ᱛᱮ, ᱟᱵᱚᱣᱟᱜ ᱵᱷᱟᱨᱚᱛ ᱪᱮᱛᱟᱱ ᱛᱮ ᱯᱨᱚᱵᱟᱦᱤᱛᱚ ᱟᱠᱟᱱᱟ᱾ ᱟᱨ ᱵᱷᱟᱨᱚᱛ ᱨᱮᱱᱟᱜ ᱱᱚᱣᱟ ᱢᱚᱫᱽᱫᱷᱚ ᱫᱤᱭᱮ ᱯᱨᱚᱵᱟᱦᱤᱛᱚ ᱦᱚᱣᱟᱨ ᱯᱚᱨ ᱥᱤᱱᱫᱷᱩ ᱱᱚᱫᱽ ᱱᱚᱣᱟ ᱱᱟᱝᱜᱟ ᱯᱚᱨᱵᱚᱛ ᱨᱮᱱᱟᱜ ᱩᱛᱛᱚᱨ ᱯᱨᱟᱱᱛᱚ ᱟᱹᱪᱩᱨ ᱠᱟᱛᱮ ᱡᱟᱦᱟᱸ ᱠᱟᱥᱢᱤᱨ ᱨᱮᱱᱟᱜ ᱥᱤᱢᱟᱱᱟ, ᱚᱱᱟ ᱚᱱᱠᱟ ᱥᱮᱫ ᱛᱮ ᱞᱟᱹᱭᱫᱟᱭ ᱜᱤᱞᱜᱤᱴ ᱵᱟᱞᱚᱛᱤᱥᱛᱟᱱ, ᱚᱱᱟ ᱢᱚᱫᱽᱫᱷᱚ ᱫᱤᱭᱮ ᱯᱟᱠᱤᱥᱛᱷᱟᱱ ᱨᱮ ᱯᱨᱚᱵᱮᱥ ᱠᱟᱫᱟᱭ᱾ ᱚᱸᱰᱮ ᱠᱷᱚᱱ ᱫᱚᱠᱠᱷᱤᱱ ᱫᱤᱠᱮ ᱯᱨᱚᱵᱟᱦᱤᱛᱚ ᱠᱟᱛᱮ ᱢᱮᱱᱫᱟᱭ ᱡᱮ ᱚᱱᱟ ᱫᱚ ᱟᱨᱚᱵ ᱥᱟᱜᱚᱨ ᱨᱮ ᱯᱨᱚᱵᱮᱥ ᱠᱟᱫᱟᱭ᱾ ᱥᱤᱱᱫᱷᱩ ᱱᱚᱫᱽ ᱨᱮᱱᱟᱜ ᱵᱟᱢ ᱛᱤ ᱨᱮᱱᱟᱜ ᱩᱯᱚᱱᱚᱫᱤ ᱠᱚᱫᱚ ᱛᱟᱦᱚᱞᱮ ᱦᱩᱭᱮᱱ ᱛᱟᱵᱚᱱᱟ ᱥᱚᱛᱚᱫᱨᱩ, ᱵᱤᱯᱟᱥᱟ, ᱤᱨᱟᱵᱚᱛᱤ, ᱪᱚᱱᱫᱨᱚᱵᱷᱟᱜᱟ, ᱵᱤᱛᱚᱥᱛᱟ, ᱟᱨ ᱰᱟᱱ ᱛᱤ ᱨᱮᱱᱟᱜ ᱩᱯᱚᱱᱚᱫᱤ ᱫᱚ ᱦᱩᱭᱮᱱ ᱛᱟᱵᱚᱱᱟ ᱥᱤᱭᱚᱠ, ᱱᱚᱰᱮ ᱜᱤᱞᱜᱤᱛ, ᱟᱨ ᱥᱤᱜᱟᱨ, ᱱᱚᱣᱟ ᱠᱚ᱾ ᱥᱚᱛᱚᱫᱨᱩ ᱱᱟᱹᱭ ᱪᱮᱛᱟᱱ ᱨᱮ ᱡᱟᱦᱟᱸ ᱵᱷᱟᱠᱨᱟ ᱱᱟᱝᱜᱟᱞ ᱥᱮᱪ ᱵᱤᱫᱽᱭᱩᱛ ᱯᱨᱚᱠᱚᱞᱯᱚ ᱢᱮᱱᱟᱜᱼᱟ, ᱚᱱᱟ ᱫᱚ ᱯᱟᱧᱡᱟᱵᱽ ᱟᱨ ᱦᱤᱢᱟᱪᱚᱞ ᱯᱨᱚᱫᱮᱥ ᱨᱮ ᱥᱚᱥᱭᱚ ᱩᱛᱯᱟᱫᱚᱱ ᱡᱚᱱᱱᱮ ᱚᱱᱟ ᱚᱸᱰᱮ ᱛᱳᱭᱨᱤ ᱠᱟᱱᱟ, ᱵᱟ ᱚᱸᱰᱮᱱᱟᱜ ᱥᱚᱥᱭᱚ ᱩᱛᱯᱟᱫᱚᱱ ᱨᱮ ᱱᱚᱣᱟ ᱡᱟᱦᱟᱸ ᱥᱮᱪ ᱯᱨᱚᱠᱚᱞᱯᱚ ᱟᱨ ᱚᱸᱰᱮ ᱡᱟᱦᱟᱸ ᱵᱤᱫᱽᱭᱩᱛ ᱯᱨᱚᱠᱚᱞᱯᱚ ᱢᱮᱱᱟᱜᱼᱟ, ᱚᱸᱰᱮ ᱨᱮᱱᱟᱜ ᱟᱹᱰᱤ ᱥᱩᱵᱤᱫᱷᱟ ᱦᱩᱭ ᱠᱟᱱᱟ᱾ ᱛᱟᱨᱯᱚᱨᱮ ᱵᱤᱛᱚᱥᱛᱟ ᱱᱟᱹᱭ ᱪᱮᱛᱟᱱ ᱨᱮ ᱡᱟᱦᱟᱸ ᱡᱚᱢᱢᱩ ᱠᱟᱥᱢᱤᱨ ᱨᱮᱱᱟᱜ ᱨᱟᱡᱽᱫᱷᱟᱱᱤ ᱥᱨᱤᱱᱚᱜᱚᱨ, ᱚᱱᱟ ᱚᱵᱚᱥᱛᱷᱟᱱ ᱫᱟᱭ ᱥᱤᱱᱫᱷᱩ ᱱᱟᱹᱭ ᱨᱮᱱᱟᱜ, ᱢᱮᱱᱫᱟᱭ ᱡᱮ ᱚᱸᱰᱮ ᱡᱟᱦᱟᱸ ᱥᱚᱦᱚᱨ ᱠᱚ ᱢᱮᱱᱟᱜᱼᱟ ᱥᱤᱱᱫᱷᱩ ᱱᱟᱹᱭ ᱪᱮᱛᱟᱱ ᱨᱮ, ᱵᱟ ᱚᱱᱟ ᱥᱤᱱᱫᱷᱩ ᱱᱟᱹᱭ ᱡᱟᱦᱟᱸ ᱥᱮᱫ ᱛᱮ ᱦᱮᱡ ᱠᱟᱱᱟ, ᱱᱚᱰᱮ ᱡᱮᱢᱚᱱ ᱵᱩᱧᱡᱤ ᱢᱮᱱᱟᱜᱼᱟ, ᱪᱤᱞᱟᱥ ᱢᱮᱱᱟᱜᱼᱟ ᱟᱨ ᱥᱠᱟᱨᱫᱩ᱾ ᱪᱚᱞᱚ ᱛᱟᱦᱚᱞᱮ ᱱᱤᱛᱚᱜ ᱫᱚ ᱟᱵᱚ ᱵᱨᱚᱦᱢᱚᱯᱩᱛᱨᱚ ᱱᱚᱫ, ᱚᱱᱟ ᱥᱚᱢᱯᱚᱨᱠᱮ ᱧᱮᱞ ᱵᱟᱰᱟᱭᱟᱵᱚᱱ᱾ ᱵᱨᱚᱦᱢᱚᱯᱩᱛᱨᱚ ᱱᱚᱫ ᱫᱚ ᱛᱟᱦᱚᱞᱮ ᱛᱤᱵᱵᱚᱛ ᱨᱮᱱᱟᱜ ᱡᱟᱦᱟᱸ ᱢᱟᱱᱚᱥ ᱥᱚᱨᱳᱵᱚᱨ ᱥᱩᱨ ᱨᱮ ᱡᱟᱦᱟᱸ ᱪᱮᱢᱟᱭᱩᱝ ᱫᱩᱝ ᱦᱤᱢᱚᱵᱟᱦᱚ ᱢᱮᱱᱟᱜ ᱛᱟᱵᱚᱱᱟ, ᱚᱸᱰᱮ ᱠᱷᱚᱱ ᱩᱛᱯᱚᱛᱛᱤ ᱞᱟᱵᱷ ᱫᱟᱭ᱾ ᱚᱸᱰᱮ ᱠᱷᱚᱱ ᱢᱮᱱᱫᱟᱭ ᱥᱟᱝᱯᱚ ᱧᱩᱛᱩᱢ ᱛᱮ ᱱᱟᱢᱪᱟ ᱵᱟᱨᱣᱟ ᱥᱨᱤᱝᱜᱚ, ᱚᱸᱰᱮ ᱠᱷᱚᱱ ᱩᱰᱩᱝ ᱠᱟᱛᱮ ᱚᱨᱩᱱᱟᱪᱚᱞ ᱯᱨᱚᱫᱮᱥ ᱢᱚᱫᱽᱫᱷᱚ ᱫᱤᱭᱮ ᱰᱤᱦᱚᱝ ᱧᱩᱛᱩᱢ ᱠᱟᱛᱮ ᱵᱷᱟᱨᱚᱛ ᱨᱮ, ᱟᱵᱚ ᱵᱷᱟᱨᱚᱛ ᱨᱮ ᱯᱨᱚᱵᱮᱥ ᱫᱟᱭ᱾ ᱛᱟᱦᱚᱞᱮ ᱵᱨᱚᱦᱢᱚᱯᱩᱛᱨᱚ ᱱᱟᱹᱭ ᱨᱮᱱᱟᱜ ᱫᱳᱭᱨᱜᱷᱚ ᱫᱚ ᱦᱩᱭᱮᱱ ᱛᱟᱵᱚᱱᱟ 2900 ᱠᱤᱢᱤ᱾ ᱚᱱᱟ ᱢᱚᱫᱽᱫᱷᱮ ᱢᱮᱱᱫᱟᱭ ᱟᱵᱚᱣᱟᱜ ᱵᱷᱟᱨᱚᱛ ᱨᱮᱫᱚ, ᱵᱷᱟᱨᱚᱛ ᱪᱮᱛᱟᱱ ᱛᱮᱫᱚ 885 ᱠᱤᱢᱤ ᱯᱨᱚᱵᱮᱥ ᱠᱟᱫᱟᱭ᱾ ᱱᱚᱰᱮ ᱢᱮᱱᱫᱟᱭ ᱥᱟᱫᱤᱭᱟ ᱥᱳᱨ ᱨᱮ ᱡᱟᱦᱟᱸ ᱰᱤᱦᱚᱝ ᱱᱟᱹᱭ ᱟᱨ ᱫᱤᱵᱚᱝ ᱞᱳᱦᱤᱛ, ᱱᱚᱣᱟ ᱢᱤᱞᱤᱛᱚ ᱠᱟᱛᱮ ᱵᱨᱚᱦᱢᱚᱯᱩᱛᱨᱚ ᱧᱩᱛᱩᱢ ᱛᱮ ᱚᱥᱚᱢ ᱩᱯᱚᱛᱚᱠᱟ ᱪᱮᱛᱟᱱ ᱛᱮ ᱯᱚᱥᱪᱤᱢ ᱵᱟᱦᱤᱱᱤ ᱠᱟᱛᱮ ᱚᱱᱟ ᱯᱨᱚᱵᱟᱦᱤᱛᱚ ᱟᱠᱟᱱᱟ᱾ ᱛᱟᱨᱯᱚᱨ ᱱᱚᱰᱮ ᱢᱮᱱᱫᱟᱭ ᱡᱮ 750 ᱠᱤᱞᱳᱢᱤᱴᱟᱨ ᱵᱨᱚᱦᱢᱚᱯᱩᱛᱨᱚ ᱱᱚᱫ ᱢᱚᱴᱟᱢᱩᱴᱤ ᱥᱚᱢᱚᱵᱷᱩᱢᱤ ᱪᱮᱛᱟᱱ ᱛᱮᱜᱮ ᱯᱨᱚᱵᱟᱦᱤᱛᱚ ᱟᱠᱟᱱᱟ᱾ ᱛᱟᱨᱯᱚᱨᱮ ᱫᱷᱩᱵᱽᱨᱤ ᱥᱳᱨ ᱨᱮ ᱠᱤᱪᱷᱩᱴᱟ ᱥᱟᱺᱜᱤᱧ, ᱚᱸᱰᱮ ᱠᱷᱚᱱ ᱠᱤᱪᱷᱩᱴᱟ ᱫᱚᱠᱠᱷᱤᱱ ᱥᱮᱫ ᱪᱟᱞᱟᱣ ᱠᱟᱛᱮ ᱵᱨᱚᱦᱢᱚᱯᱩᱛᱨᱚ ᱡᱟᱦᱟᱸ ᱱᱟᱹᱭ ᱛᱟᱵᱚᱱ, ᱚᱨᱛᱷᱟᱛ ᱚᱱᱟ ᱱᱟᱹᱭ ᱡᱚᱢᱩᱱᱟ ᱧᱩᱛᱩᱢ ᱛᱮ ᱵᱟᱝᱞᱟᱫᱮᱥ ᱛᱮ ᱯᱨᱚᱵᱮᱥ ᱫᱟᱭ᱾ ᱛᱟᱨᱯᱚᱨ ᱢᱮᱱᱫᱟᱭ ᱯᱚᱨᱤᱥᱮᱥᱮ, ᱚᱨᱛᱷᱟᱛ ᱢᱩᱪᱟᱹᱫ ᱥᱮᱫ ᱡᱚᱠᱷᱚᱱ, ᱩᱱᱫᱚ ᱜᱚᱝᱜᱟ ᱨᱮᱱᱟᱜ ᱡᱟᱦᱟᱸ ᱢᱩᱞ ᱥᱟᱠᱷᱟ ᱯᱚᱫᱽᱫᱟ ᱥᱚᱸᱜᱮ ᱢᱤᱞᱤᱛᱚ ᱠᱟᱛᱮ ᱵᱚᱝᱜᱳᱯᱚᱥᱟᱜᱚᱨ ᱨᱮ ᱧᱩᱨᱩ ᱟᱠᱟᱱᱟ᱾ ᱵᱨᱚᱦᱢᱚᱯᱩᱛᱨᱚ ᱱᱟᱹᱭ ᱨᱮᱱᱟᱜ ᱵᱟᱢ ᱛᱤ ᱨᱮᱱᱟᱜ ᱩᱯᱚᱱᱚᱫᱤ ᱠᱚᱫᱚ ᱦᱩᱭᱮᱱ ᱛᱟᱵᱚᱱᱟ ᱵᱩᱲᱤ ᱫᱤᱦᱟᱝ ᱟᱨ ᱞᱳᱦᱤᱛ᱾ ᱠᱚᱯᱤᱞ, ᱫᱷᱟᱱᱥᱤᱨᱤ, ᱟᱨ ᱰᱟᱱ ᱛᱤ ᱨᱮᱱᱟᱜ ᱩᱯᱚᱱᱚᱫᱤ, ᱚᱨᱛᱷᱟᱛ ᱡᱚᱡᱚᱢ ᱛᱤ ᱫᱷᱟᱨᱮ ᱨᱮᱱᱟᱜ ᱩᱯᱚᱱᱚᱫᱤ ᱠᱚᱫᱚ ᱡᱟᱦᱟᱸ ᱥᱩᱵᱚᱱᱥᱤᱨᱤ, ᱛᱤᱥᱛᱟ, ᱛᱳᱨᱥᱟ, ᱥᱚᱝᱠᱳᱥ, ᱢᱟᱱᱚᱥ, ᱱᱚᱣᱟ ᱠᱚ᱾ ᱵᱨᱚᱦᱢᱚᱯᱩᱛᱨᱚ ᱱᱟᱹᱭ ᱛᱤᱨᱚᱵᱚᱨᱛᱤ ᱥᱚᱦᱚᱨ ᱠᱚᱫᱚ ᱦᱩᱭᱮᱱ ᱛᱟᱵᱚᱱᱟ ᱰᱤᱵᱽᱨᱩᱜᱚᱲ, ᱛᱮᱡᱽᱯᱩᱨ, ᱜᱩᱣᱟᱦᱟᱴᱤ, ᱜᱳᱣᱟᱞᱯᱟᱲᱟ, ᱫᱷᱩᱯᱲᱤ, ᱱᱚᱣᱟ ᱠᱚ᱾ ᱛᱟᱨᱯᱚᱨᱮ ᱢᱮᱱᱟᱜ ᱛᱟᱵᱚᱱᱟ ᱱᱚᱨᱢᱚᱫᱟ ᱱᱟᱹᱭ, ᱡᱟᱦᱟᱸ ᱱᱚᱣᱟ ᱫᱚ ᱢᱚᱦᱟᱠᱟᱞ ᱯᱚᱨᱵᱚᱛ ᱨᱮᱱᱟᱜ ᱥᱚᱨᱵᱳচ্ᱪ ᱥᱤᱝᱜᱚ ᱡᱟᱦᱟᱸ ᱚᱢᱚᱨᱠᱚᱱᱴᱚᱠ, ᱚᱸᱰᱮ ᱠᱷᱚᱱ ᱩᱛᱯᱚᱱᱱᱚ ᱟᱠᱟᱱ ᱛᱟᱵᱚᱱᱟ ᱱᱚᱣᱟ ᱱᱟᱹᱭ᱾ ᱚᱸᱰᱮ ᱠᱷᱚᱱ ᱩᱛᱯᱚᱱᱱᱚ ᱠᱟᱛᱮ ᱢᱮᱱᱫᱟᱭ ᱢᱚᱫᱽᱫᱷᱚ ᱯᱨᱚᱫᱮᱥ, ᱩᱛᱛᱚᱨ ᱯᱨᱚᱫᱮᱥ, ᱢᱚᱦᱟᱨᱟᱥᱴᱨᱚ, ᱜᱩᱡᱽᱨᱟᱴ, ᱚᱱᱟ ᱠᱚ ᱪᱮᱛᱟᱱ ᱛᱮ ᱯᱨᱚᱵᱟᱦᱤᱛᱚ ᱠᱟᱛᱮ ᱵᱤᱱᱫᱷᱚ ᱟᱨ ᱥᱟᱛᱯᱩᱨᱟ ᱯᱚᱨᱵᱚᱛ ᱨᱮᱱᱟᱜ ᱥᱚᱝᱠᱤᱨᱱᱚ ᱜᱤᱨᱤᱠᱷᱟᱛ, ᱚᱱᱟ ᱚᱛᱤᱠᱨᱚᱢ ᱠᱟᱛᱮ ᱠᱷᱟᱢᱵᱟᱛ ᱩᱯᱚᱥᱟᱜᱚᱨ ᱨᱮ ᱢᱤᱞᱤᱛᱚ ᱟᱠᱟᱱᱟ᱾ ᱱᱚᱨᱢᱚᱫᱟ ᱱᱟᱹᱭ ᱨᱮᱱᱟᱜ ᱫᱳᱭᱨᱜᱷᱚ ᱫᱚ ᱦᱩᱭᱮᱱ ᱛᱟᱵᱚᱱᱟ 1310 ᱠᱤᱢᱤ᱾ ᱱᱚᱰᱮ ᱢᱮᱱᱫᱟᱭ ᱡᱮ কঠিন শিলাস্তর অতিক্রম করার সময় নর্মদা নদী অনেকগুলি জলপ্রপাতের সৃষ্টি করে। এর মধ্যে জব্বলপুরের নিকটবর্তী ভেড়াঘাটের নয়নাভিরাম ধোঁয়াধার নর্মদা জলপ্রপাত উল্লেখযোগ্য। ᱛᱟᱨᱯᱚᱨ ᱱᱚᱰᱮ ᱢᱮᱱᱫᱟᱭ ᱫᱩᱫᱷᱤ, ᱛᱟᱣᱟ, ᱜᱚᱧᱡᱚᱞ, ᱠᱩᱱᱰᱤ ᱯᱨᱚᱵᱷᱨᱤᱛᱤ ᱱᱚᱣᱟ ᱱᱚᱨᱢᱚᱫᱟ ᱨᱮᱱᱟᱜ ᱵᱟᱢ ᱛᱤ ᱨᱮᱱᱟᱜ ᱩᱯᱚᱱᱚᱫᱤ ᱠᱚ ᱦᱩᱭᱱᱟ᱾ ᱟᱨ ᱱᱚᱰᱮ ᱵᱚᱨᱱᱟ, ᱠᱳᱞᱟᱨ, ᱱᱚᱣᱟ ᱠᱚ ᱱᱚᱨᱢᱚᱫᱟ ᱨᱮᱱᱟᱜ ᱰᱟᱱ ᱛᱤ ᱨᱮᱱᱟᱜ ᱩᱯᱚᱱᱚᱫᱤ᱾ ᱛᱟᱨᱯᱚᱨ ᱛᱟᱯᱤ ᱵᱟ ᱛᱟᱯᱛᱤ ᱡᱟᱦᱟᱸ ᱱᱟᱹᱭ ᱢᱮᱱᱟᱜ ᱛᱟᱵᱚᱱᱟ, ᱚᱱᱟ ᱫᱚ ᱢᱚᱫᱽᱫᱷᱚ ᱯᱨᱚᱫᱮᱥ ᱨᱮᱱᱟᱜ ᱡᱟᱦᱟᱸ ᱢᱚᱦᱟᱠᱟᱞ ᱯᱚᱨᱵᱚᱛ ᱨᱮᱱᱟᱜ ᱩᱪᱪᱚ ᱵᱷᱩᱢᱤ ᱡᱟᱦᱟᱸ, ᱚᱸᱰᱮ ᱠᱷᱚᱱ 750 ᱢᱤᱴᱟᱨ ᱩᱪᱪᱚᱛᱟ ᱛᱷᱮᱠᱮ, ᱢᱟᱱᱮ 750 ᱢᱤᱴᱟᱨ ᱩᱪᱪᱚᱛᱟ ᱵᱤᱥᱤᱥᱴᱚ ᱚᱱᱟ ᱡᱟᱦᱟᱸ ᱢᱚᱦᱟᱠᱟᱞ ᱯᱚᱨᱵᱚᱛ, ᱚᱸᱰᱮ ᱠᱷᱚᱱ ᱱᱚᱣᱟ ᱟᱵᱚᱣᱟᱜ ᱛᱟᱯᱤ ᱵᱟ ᱛᱟᱯᱛᱤ ᱱᱟᱹᱭ ᱢᱚᱫᱽᱫᱷᱚ ᱯᱨᱚᱫᱮᱥ, ᱢᱚᱦᱟᱨᱟᱥᱴᱨᱚ, ᱜᱩᱡᱽᱨᱟᱴ, ᱚᱱᱟ ᱪᱮᱛᱟᱱ ᱛᱮ ᱯᱨᱚᱵᱟᱦᱤᱛᱚ ᱠᱟᱛᱮ ᱥᱟᱛᱯᱩᱨᱟ ᱟᱨ ᱚᱡᱚᱱᱛᱟ ᱢᱚᱫᱽᱫᱷᱚᱵᱚᱨᱛᱤ ᱥᱚᱝᱠᱤᱨᱱᱚ ᱩᱯᱚᱛᱚᱠᱠᱟ ᱡᱟᱦᱟᱸ ᱚᱛᱤᱠᱨᱚᱢ ᱠᱟᱛᱮ ᱥᱩᱨᱟᱴ ᱥᱩᱨ ᱨᱮ ᱡᱟᱦᱟᱸ ᱠᱷᱟᱢᱵᱟᱛ ᱩᱯᱚᱥᱟᱜᱚᱨ ᱢᱮᱱᱟᱜᱼᱟ, ᱚᱸᱰᱮ ᱦᱮᱡ ᱠᱟᱛᱮ ᱧᱩᱨᱩ ᱟᱠᱟᱱᱟ᱾ ᱱᱚᱣᱟ ᱛᱟᱯᱛᱤ ᱱᱚᱫᱤ ᱨᱮᱱᱟᱜ ᱫᱳᱭᱨᱜᱷᱚ ᱫᱚ ᱦᱩᱭᱮᱱ ᱛᱟᱵᱚᱱᱟ 725 ᱠᱤᱢᱤ᱾ ᱱᱚᱰᱮ ᱢᱮᱱᱫᱟᱭ ᱚᱨᱩᱱᱟᱵᱚᱛᱤ, ᱜᱤᱨᱱᱟ, ᱯᱟᱧᱡᱟᱨᱟ, ᱯᱩᱨᱱᱟ ᱯᱨᱚᱵᱷᱨᱤᱛᱤ ᱛᱟᱯᱛᱤᱨ ᱯᱨᱚᱫᱷᱟᱱ ᱩᱯᱚᱱᱚᱫᱤ᱾ ᱛᱟᱨᱯᱚᱨ ᱢᱮᱱᱟᱜ ᱛᱟᱵᱚᱱᱟ ᱥᱩᱵᱚᱨᱱᱚ ᱨᱮᱠᱷᱟ ᱱᱟᱹᱭ, ᱩᱱᱤᱭᱟᱜ ᱫᱳᱭᱨᱜᱷᱚ ᱫᱚ ᱦᱩᱭᱮᱱ ᱛᱟᱵᱚᱱᱟ 433 ᱠᱤᱢᱤ᱾ ᱪᱷᱳᱴᱱᱟᱜᱽᱯᱩᱨ ᱨᱮᱱᱟᱜ ᱢᱟᱞᱵᱷᱩᱢᱤ ᱠᱷᱚᱱ ᱩᱛᱯᱚᱱᱱᱚ ᱠᱟᱛᱮ ᱵᱤᱦᱟᱨ ᱟᱨ ᱩᱲᱤᱥᱥᱟ ᱢᱚᱫᱽᱫᱷᱚ ᱫᱤᱭᱮ ᱱᱚᱣᱟ ᱯᱨᱚᱵᱮᱥ ᱠᱟᱛᱮ ᱵᱟᱞᱮᱥᱥᱚᱨ ᱥᱩᱨ ᱨᱮ ᱵᱚᱝᱜᱳᱯᱚᱥᱟᱜᱚᱨ ᱨᱮ ᱧᱩᱨᱩ ᱟᱠᱟᱱᱟ᱾ ᱱᱚᱣᱟ ᱱᱟᱹᱭ ᱪᱮᱛᱟᱱ ᱨᱮᱜᱮ ᱦᱩᱰᱨᱩ ᱡᱚᱞᱚᱯᱨᱚᱯᱟᱛ ᱡᱟᱦᱟᱸ ᱢᱮᱱᱟᱜ ᱛᱟᱵᱚᱱᱟ, ᱨᱟᱸᱪᱤ ᱨᱮ ᱡᱟᱦᱟᱸ ᱦᱩᱰᱨᱩ ᱡᱚᱞᱚᱯᱨᱚᱯᱟᱛ, ᱚᱱᱟ ᱫᱚ ᱱᱚᱣᱟ ᱥᱩᱵᱚᱨᱱᱚ ᱨᱮᱠᱷᱟ ᱱᱟᱹᱭ ᱪᱮᱛᱟᱱ ᱨᱮᱜᱮ ᱥᱨᱤᱥᱴᱤ ᱢᱮᱱᱟᱜᱼᱟ᱾ ᱱᱚᱣᱟ ᱦᱚᱸ ᱟᱵᱚ ᱵᱷᱟᱜᱮ ᱴᱷᱤᱠ ᱢᱚᱱᱮ ᱫᱚᱦᱚᱭ ᱦᱩᱭᱩᱜ ᱛᱟᱵᱚᱱᱟ᱾ ᱛᱟᱨᱯᱚᱨ ᱟᱵᱚ ᱢᱚᱦᱟᱱᱚᱫᱤ ᱢᱮᱱᱟᱜ ᱛᱟᱵᱚᱱᱟ, ᱡᱟᱦᱟᱸ ᱪᱷᱚᱛᱨᱤᱥᱜᱚᱲ ᱨᱟᱡᱽᱡᱚ ᱨᱮᱱᱟᱜ ᱨᱟᱭᱯᱩᱨ ᱡᱮᱞᱟ ᱨᱮᱱᱟᱜ ᱫᱚᱠᱠᱷᱤᱱᱟᱝᱥᱚ ᱥᱤᱭᱟᱣᱟ ᱢᱟᱞᱵᱷᱩᱢᱤ ᱠᱷᱚᱱ ᱩᱛᱯᱚᱱᱱᱚ ᱠᱟᱛᱮ ᱯᱩᱨᱵᱚ ᱥᱮᱫ ᱯᱨᱚᱵᱟᱦᱤᱛᱚ ᱠᱟᱛᱮ ᱢᱚᱫᱽᱫᱷᱚᱯᱨᱚᱫᱮᱥ, ᱩᱲᱤᱥᱥᱟ ᱨᱟᱡᱽᱡᱚ ᱚᱛᱤᱠᱨᱚᱢ ᱠᱟᱛᱮ ᱵᱚᱫᱤᱯᱮ ᱥᱨᱤᱥᱴᱤ ᱠᱟᱛᱮ ᱚᱱᱟ ᱢᱮᱱᱫᱟᱭ ᱡᱮ ᱵᱚᱝᱜᱳᱯᱚᱥᱟᱜᱚᱨ ᱨᱮ ᱢᱤᱞᱤᱛᱚ ᱟᱠᱟᱱᱟ᱾ ᱱᱚᱣᱟ ᱢᱚᱦᱟᱱᱚᱫᱤ ᱨᱮᱱᱟᱜ ᱫᱳᱭᱨᱜᱷᱚ ᱫᱚ ᱦᱩᱭᱮᱱ ᱛᱟᱵᱚᱱᱟ 890 ᱠᱤᱢᱤ᱾ ᱟᱨ ᱢᱚᱦᱟᱱᱚᱫᱤ ᱨᱮᱱᱟᱜ ᱵᱟᱢ ᱛᱤ ᱨᱮᱱᱟᱜ ᱩᱯᱚᱱᱚᱫᱤ ᱠᱚᱫᱚ ᱦᱩᱭᱮᱱ ᱛᱟᱵᱚᱱᱟ ᱡᱮᱢᱚᱱ ᱥᱮᱣᱱᱟ, ᱛᱷᱟᱣᱥᱮᱫ, ᱢᱟᱱᱫ, ᱤᱵ, ᱟᱨ ᱰᱟᱱ ᱛᱤᱨᱮᱨ ᱩᱯᱚᱱᱚᱫᱤ ᱠᱚ ᱡᱮᱢᱚᱱ ᱡᱚᱝ, ᱛᱳᱞᱮᱱ, ᱚᱝᱜᱚ, ᱱᱚᱣᱟ ᱠᱚ᱾ ᱢᱚᱦᱟᱱᱚᱫᱤ ᱨᱮᱱᱟᱜ ᱥᱟᱠᱷᱟ ᱱᱚᱫᱤ ᱫᱚ ᱡᱮᱢᱚᱱ ᱠᱩᱥᱚᱵᱷᱚᱫᱨᱟ, ᱵᱷᱟᱨᱜᱚᱵᱤ, ᱱᱚᱣᱟ ᱠᱚ᱾ ᱢᱚᱦᱟᱱᱚᱫᱤ ᱵᱚᱫᱤᱯᱮ ᱚᱵᱚᱥᱛᱷᱤᱛᱚ ᱠᱚᱴᱚᱠ ᱮᱠᱴᱤ ᱩᱞᱞᱮᱠᱷᱡᱳᱜᱽᱜᱚ ᱥᱚᱦᱚᱨ ᱳ ᱥᱤᱞᱯᱚ ᱠᱮᱱᱫᱨᱚ, ᱡᱟᱦᱟᱸ ᱫᱚ ᱩᱲᱤᱥᱥᱟ ᱨᱮ ᱢᱮᱱᱟᱜ ᱛᱟᱵᱚᱱᱟ, ᱠᱚᱴᱚᱠ ᱡᱟᱦᱟᱸ ᱚᱱᱟ᱾ ᱛᱟᱨᱯᱚᱨᱮ ᱜᱳᱫᱟᱵᱚᱨᱤ ᱱᱚᱫᱤ, ᱡᱟᱦᱟᱸ ᱜᱳᱫᱟᱵᱚᱨᱤ ᱱᱟᱹᱭ ᱜᱮ ᱫᱚᱠᱠᱷᱤᱱ ᱵᱷᱟᱨᱚᱛ ᱨᱮᱱᱟᱜ ᱜᱚᱝᱜᱟ ᱵᱚᱱ ᱢᱮᱛᱟᱜ ᱠᱟᱱᱟ᱾ ᱟᱹᱰᱤ ᱥᱚᱢᱚᱭ ᱡᱮᱢᱚᱱ ᱯᱚᱨᱤᱠᱠᱷᱟ ᱨᱮ ᱦᱤᱡᱩᱜ ᱜᱮᱭᱟ ᱡᱮ ᱫᱚᱠᱠᱷᱤᱱ ᱵᱷᱟᱨᱚᱛᱮᱨ ᱜᱚᱝᱜᱟ ᱠᱳᱱ ᱱᱚᱫᱤᱠᱮ ᱵᱚᱞᱟ ᱦᱚᱭ, ᱱᱚᱣᱟ ᱦᱚᱸ ᱛᱟᱦᱚᱞᱮ ᱵᱷᱟᱜᱮ ᱴᱷᱤᱠ ᱢᱚᱱᱮ ᱫᱚᱦᱚᱭ ᱦᱩᱭᱩᱜ ᱛᱟᱵᱚᱱᱟ ᱡᱮ ᱜᱳᱫᱟᱵᱚᱨᱤ ᱱᱚᱫᱤ᱾ ᱱᱚᱣᱟ ᱫᱚ ᱢᱚᱦᱟᱨᱟᱥᱴᱨᱚ ᱨᱮᱱᱟᱜ ᱵᱨᱚᱦᱢᱚᱜᱤᱨᱤ ᱯᱟᱦᱟᱲ, ᱡᱟᱦᱟᱸ ᱛᱨᱚᱢᱵᱚᱠ ᱯᱚᱨᱵᱚᱛ, ᱚᱸᱰᱮ ᱡᱟᱦᱟᱸ ᱥᱨᱤᱝᱜᱚ, ᱚᱸᱰᱮ ᱠᱷᱚᱱ ᱩᱛᱯᱚᱛᱛᱤ ᱠᱟᱛᱮ ᱱᱚᱣᱟ ᱫᱚ ᱢᱮᱱᱫᱟᱭ ᱡᱮ ᱯᱩᱨᱵᱚ ᱫᱤᱠᱮ ᱯᱨᱚᱵᱟᱦᱤᱛᱚ ᱠᱟᱱᱟ᱾ ᱜᱳᱫᱟᱵᱚᱨᱤ ᱱᱟᱹᱭ ᱡᱟᱦᱟᱸ ᱢᱚᱦᱟᱨᱟᱥᱴᱨᱚ, ᱪᱷᱚᱛᱨᱤᱥᱜᱚᱲ, ᱛᱮᱞᱮᱝᱜᱟᱱᱟ, ᱚᱱᱫᱷᱨᱚᱯᱨᱚᱫᱮᱥ, ᱚᱱᱠᱟ ᱥᱮᱫ ᱛᱮ ᱯᱨᱚᱵᱟᱦᱤᱛᱚ ᱠᱟᱛᱮ ᱵᱚᱝᱜᱳᱯᱚᱥᱟᱜᱚᱨ ᱨᱮ ᱢᱤᱞᱤᱛᱚ ᱟᱠᱟᱱᱟ᱾ ᱫᱚᱠᱠᱷᱤᱱ ᱵᱷᱟᱨᱚᱛ ᱨᱮᱱᱟᱜ ᱫᱤᱨᱜᱷᱚᱛᱚᱢᱚ ᱱᱚᱫᱤ᱾ ᱱᱚᱣᱟ ᱡᱟᱦᱟᱸ ᱫᱚᱠᱠᱷᱤᱱ ᱵᱷᱟᱨᱚᱛᱮᱨ ᱜᱚᱝᱜᱟ ᱵᱚᱱ ᱢᱮᱛᱟᱜ ᱠᱟᱱᱟ ᱜᱳᱫᱟᱵᱚᱨᱤ, ᱱᱚᱣᱟ ᱜᱮ ᱟᱵᱟᱨ ᱫᱤᱨᱜᱷᱚᱛᱚᱢᱚ, ᱫᱚᱠᱠᱷᱤᱱ ᱵᱷᱟᱨᱚᱛ ᱨᱮᱱᱟᱜ ᱡᱚᱛᱚ ᱠᱷᱚᱱ ᱫᱤᱨᱜᱷᱚᱛᱚᱢᱚ ᱱᱟᱹᱭ ᱦᱚᱸ ᱱᱚᱣᱟ ᱜᱮ, ᱜᱳᱫᱟᱵᱚᱨᱤ᱾ ᱱᱚᱣᱟ ᱨᱮᱱᱟᱜ ᱫᱳᱭᱨᱜᱷᱚ ᱫᱚ ᱦᱩᱭᱮᱱ ᱛᱟᱵᱚᱱᱟ 1465 ᱠᱤᱢᱤ᱾ ᱱᱚᱰᱮ ᱡᱮᱢᱚᱱ ᱯᱨᱟᱱᱦᱤᱛᱟ, ᱤᱱᱫᱨᱟᱵᱚᱛᱤ, ᱱᱚᱣᱟ ᱠᱚ ᱜᱳᱫᱟᱵᱚᱨᱤ ᱨᱮᱱᱟᱜ ᱵᱟᱢ ᱛᱤ ᱨᱮᱱᱟᱜ, ᱟᱨ ᱢᱚᱧᱡᱤᱨᱟ, ᱯᱨᱚᱵᱷᱟᱨᱟ, ᱱᱚᱣᱟ ᱫᱚ ᱰᱟᱱ ᱛᱤ ᱨᱮᱱᱟᱜ ᱩᱯᱚᱱᱚᱫᱤ᱾ ᱱᱚᱰᱮ ᱡᱮᱢᱚᱱ ᱜᱳᱫᱟᱵᱚᱨᱤ ᱨᱮᱱᱟᱜ ᱥᱟᱠᱷᱟ ᱱᱚᱫᱤ, ᱜᱳᱫᱟᱵᱚᱨᱤ ᱱᱟᱹᱭ ᱥᱩᱨ ᱨᱮ ᱞᱟᱹᱭ ᱫᱟᱭ ᱡᱮ ᱱᱟᱱᱫᱮᱫ, ᱵᱷᱚᱫᱨᱟᱪᱚᱞᱚᱢ, ᱨᱟᱡᱽᱢᱩᱱᱫᱽᱨᱤ, ᱟᱫᱤᱞᱟᱵᱟᱫᱽ, ᱠᱚᱨᱤᱢᱱᱚᱜᱚᱨ, ᱱᱚᱨᱥᱟᱯᱩᱨᱚᱢ, ᱱᱚᱣᱟ ᱥᱚᱦᱚᱨ ᱠᱚ ᱚᱵᱚᱥᱛᱷᱤᱛᱚ ᱢᱮᱱᱟᱜ ᱛᱟᱵᱚᱱᱟ᱾ ᱛᱟᱨᱯᱚᱨ ᱞᱩᱱᱤ, ᱞᱩᱱᱤ ᱫᱚ ᱦᱩᱭᱩᱜ ᱠᱟᱱ ᱛᱟᱵᱚᱱᱟ ᱱᱚᱣᱟ ᱢᱚᱨᱩ ᱚᱧᱪᱚᱞ ᱨᱮᱱᱟᱜ ᱮᱠᱢᱟᱛᱨᱚ ᱱᱟᱹᱭ ᱦᱩᱭᱮᱱ ᱛᱟᱵᱚᱱᱟ᱾ ᱛᱟᱦᱚᱞᱮ ᱞᱩᱱᱤ ᱱᱚᱫᱤ, ᱱᱚᱣᱟ ᱫᱚ ᱨᱟᱡᱚᱥᱛᱷᱟᱱ ᱨᱮᱱᱟᱜ ᱟᱡᱽᱢᱤᱨ ᱡᱟᱦᱟᱸ, ᱚᱱᱟ ᱫᱚᱠᱠᱷᱤᱱ ᱯᱚᱥᱪᱤᱢ ᱛᱮ ᱱᱟᱜᱽ ᱯᱟᱦᱟᱲ ᱨᱮᱱᱟᱜ ᱥᱩᱨ ᱨᱮ ᱡᱟᱦᱟᱸ ᱟᱱᱟ ᱥᱟᱜᱚᱨ ᱦᱨᱚᱫ ᱢᱮᱱᱟᱜ ᱛᱟᱵᱚᱱᱟ, ᱚᱸᱰᱮ ᱠᱷᱚᱱ ᱜᱮ ᱩᱛᱯᱚᱱᱱᱚᱜ ᱠᱟᱱ ᱛᱟᱵᱚᱱᱟ ᱱᱚᱣᱟ ᱞᱩᱱᱤ ᱱᱚᱫᱤ᱾ ᱟᱨ ᱚᱸᱰᱮ ᱠᱷᱚᱱ ᱩᱛᱯᱚᱱᱱᱚ ᱠᱟᱛᱮ ᱠᱚᱪᱪᱷᱮ ᱨᱚᱱ ᱨᱮ ᱪᱟᱞᱟᱣ ᱠᱟᱛᱮ ᱜᱮ ᱚᱸᱰᱮ ᱜᱮ ᱢᱩᱪᱟᱹᱫᱚᱜ ᱠᱟᱱ ᱛᱟᱵᱚᱱᱟ᱾ ᱱᱚᱣᱟ ᱞᱩᱱᱤ ᱱᱚᱫᱤ ᱜᱮ ᱟᱵᱟᱨ ᱚᱱᱛᱚᱨᱵᱟᱦᱤᱱᱤ ᱱᱚᱫᱤ ᱵᱚᱱ ᱢᱮᱛᱟᱜ ᱠᱟᱱᱟ᱾ ᱡᱮᱦᱮᱛᱩ ᱱᱚᱣᱟ ᱞᱩᱱᱤ ᱱᱟᱹᱭᱴᱟ ᱫᱚ ᱡᱟᱦᱟᱸ ᱨᱮ ᱩᱛᱯᱚᱱᱱᱚᱜ ᱠᱟᱱᱟ, ᱚᱸᱰᱮ ᱠᱷᱚᱱ ᱠᱤᱪᱷᱩᱴᱟ ᱪᱟᱞᱟᱣ ᱠᱟᱛᱮ, ᱵᱮᱥᱤ ᱥᱟᱺᱜᱤᱧ ᱵᱟᱝ ᱪᱟᱞᱟᱣ ᱠᱟᱱᱟ ᱵᱟ ᱮᱴᱟᱜ ᱫᱤᱥᱚᱢ ᱤᱭᱟᱹ ᱢᱚᱫᱽᱫᱷᱮ ᱦᱚᱸ ᱵᱟᱹᱱᱩᱜᱼᱟ, ᱱᱚᱣᱟ ᱟᱵᱚ ᱵᱷᱟᱨᱚᱛ ᱢᱚᱫᱽᱫᱷᱮ ᱜᱮ, ᱱᱚᱣᱟ ᱮᱨᱤᱭᱟ ᱢᱚᱫᱽᱫᱷᱮ, ᱚᱸᱰᱮ ᱢᱚᱫᱽᱫᱷᱮ ᱜᱮ ᱠᱤᱪᱷᱩ, ᱡᱮᱢᱚᱱ ᱱᱚᱣᱟ ᱞᱩᱱᱤ ᱱᱟᱹᱭ ᱨᱮᱱᱟᱜ ᱫᱳᱭᱨᱜᱷᱚ ᱫᱚ ᱦᱩᱭᱩᱜ ᱠᱟᱱ ᱛᱟᱵᱚᱱᱟ 450 ᱢᱤᱴᱟᱨ᱾ ᱚᱸᱰᱮ ᱢᱚᱫᱽᱫᱷᱮ ᱜᱮ ᱩᱱᱤ ᱟᱱᱟᱥᱟᱜᱚᱨ ᱦᱨᱚᱫ ᱠᱷᱚᱱ ᱩᱛᱯᱚᱱᱱᱚ ᱠᱟᱛᱮ ᱠᱚᱪᱪᱷᱮ ᱨᱮᱱᱟᱜ ᱨᱚᱱ ᱡᱟᱦᱟᱸ, ᱚᱸᱰᱮ ᱪᱟᱞᱟᱣ ᱠᱟᱛᱮ ᱜᱮ ᱢᱩᱪᱟᱹᱫ ᱠᱟᱱᱟᱭ᱾ ᱚᱱᱟ ᱠᱟᱨᱚᱱ ᱛᱮ ᱱᱚᱣᱟ ᱞᱩᱱᱤ ᱱᱟᱹᱭ ᱫᱚ ᱟᱵᱟᱨ ᱚᱱᱛᱚᱨᱵᱟᱦᱤᱱᱤ ᱱᱚᱫᱤ ᱦᱚᱸᱠᱚ ᱢᱮᱛᱟᱜ ᱠᱟᱱᱟ᱾ ᱛᱟᱨᱯᱚᱨ ᱢᱮᱱᱟᱜ ᱛᱟᱵᱚᱱᱟ ᱠᱨᱤᱥᱱᱟ ᱱᱚᱫᱤ᱾ ᱱᱚᱣᱟ ᱫᱚ ᱯᱚᱥᱪᱤᱢ ᱜᱷᱟᱴ ᱯᱚᱨᱵᱚᱛᱢᱟᱞᱟ ᱨᱮᱱᱟᱜ ᱡᱟᱦᱟᱸ ᱢᱚᱦᱟᱵᱟᱞᱮᱥᱣᱚᱨ ᱥᱤᱝᱜᱚ, ᱚᱸᱰᱮ ᱠᱷᱚᱱ ᱵᱤᱥᱛᱟᱨ ᱞᱟᱵᱷ ᱫᱟᱭ᱾ ᱟᱨ ᱱᱚᱰᱮ ᱢᱮᱱᱫᱟᱭ ᱡᱮ ᱱᱚᱣᱟ ᱱᱟᱹᱭ ᱨᱮᱱᱟᱜ ᱫᱳᱭᱨᱜᱷᱚ ᱫᱚ 1400 ᱠᱤᱢᱤ᱾ ᱠᱨᱤᱥᱱᱟ ᱱᱚᱫᱤ ᱨᱮᱱᱟᱜ ᱫᱚᱠᱠᱷᱤᱱ ᱯᱩᱨᱵᱚ ᱨᱮ ᱡᱟᱦᱟᱸ ᱛᱮᱞᱮᱝᱜᱟᱱᱟ, ᱚᱱᱫᱷᱨᱚᱯᱨᱚᱫᱮᱥ ᱨᱟᱡᱽᱡᱚ ᱢᱮᱱᱟᱜ ᱛᱟᱵᱚᱱᱟ, ᱚᱱᱟ ᱢᱚᱫᱽᱫᱷᱚ ᱫᱤᱭᱮ ᱯᱨᱚᱵᱟᱦᱤᱛᱚ ᱠᱟᱛᱮ ᱱᱚᱣᱟ ᱫᱚ ᱵᱚᱝᱜᱳᱯᱚᱥᱟᱜᱚᱨ ᱨᱮ ᱪᱟᱞᱟᱣ ᱠᱟᱛᱮ ᱢᱮᱥᱟ ᱟᱠᱟᱱᱟᱭ᱾ ᱱᱚᱰᱮ ᱡᱮᱢᱚᱱ ᱵᱷᱤᱢᱟ, ᱢᱩᱥᱤ, ᱱᱚᱣᱟ ᱵᱟᱢᱛᱤ ᱨᱮᱱᱟᱜ ᱩᱯᱚᱱᱚᱫᱤ ᱛᱟᱭ, ᱟᱨ ᱛᱩᱝᱜᱚᱵᱷᱚᱫᱨᱟ, ᱜᱷᱚᱴᱚᱯᱨᱚᱵᱷᱟ, ᱠᱚᱭᱱᱟ, ᱱᱚᱣᱟ ᱠᱚᱫᱚ ᱰᱟᱱᱛᱤ ᱨᱮᱱᱟᱜ᱾ ᱛᱟᱨᱯᱚᱨᱮ ᱱᱟᱜᱽᱵᱚᱛᱤ, ᱵᱷᱟᱢᱥᱟᱫᱷᱟᱨᱟ ᱯᱨᱚᱵᱷᱨᱤᱛᱤ ᱦᱚᱞᱚ ᱠᱨᱤᱥᱱᱟᱨ ᱥᱟᱠᱷᱟ ᱱᱚᱫᱤ᱾ ᱠᱨᱤᱥᱱᱟ ᱱᱚᱫᱤᱨ তীরে ᱵᱤᱡᱚᱭওয়াড়া শহর আর তার উপনদী মুসির তীরে অন্ধ্রপ্রদেশের রাজধানী হায়দ্রাবাদ শহর অবস্থিত। ᱛᱟᱨᱯᱚᱨ ᱱᱚᱰᱮ ᱢᱮᱱᱟᱜ ᱛᱟᱵᱚᱱᱟ ᱠᱟᱵᱮᱨᱤ ᱱᱚᱭ, ᱡᱟᱦᱟᱸ ᱠᱚᱨᱱᱟᱴᱚᱠ ᱨᱟᱡᱽᱡᱚ ᱨᱮᱱᱟᱜ ᱛᱟᱞᱟᱠᱟᱵᱷᱮᱨᱤ ᱩᱪᱪᱚ ᱵᱷᱩᱢᱤ ᱥᱮᱱ ᱠᱷᱚᱱ ᱩᱛᱯᱚᱱᱱᱚ ᱠᱟᱛᱮ ᱠᱟᱵᱮᱨᱤ ᱱᱚᱭ ᱠᱚᱨᱱᱟᱴᱚᱠ ᱟᱨ ᱛᱟᱢᱤᱞᱱᱟᱲᱩ ᱢᱚᱫᱽᱫᱷᱚ ᱛᱮ ᱯᱨᱚᱵᱮᱥ ᱠᱟᱛᱮ, ᱚᱸᱰᱮ ᱯᱨᱚᱵᱮᱥ ᱠᱟᱛᱮ ᱵᱚᱝᱜᱳᱯᱚᱥᱟᱜᱚᱨ ᱨᱮ ᱪᱟᱞᱟᱣ ᱠᱟᱛᱮ ᱢᱮᱥᱟ ᱟᱠᱟᱱᱟᱭ᱾ ᱠᱟᱵᱮᱨᱤ ᱱᱚᱭ ᱨᱮᱱᱟᱜ ᱫᱳᱭᱨᱜᱷᱚ ᱫᱚ ᱦᱩᱭᱮᱱ ᱛᱟᱵᱚᱱᱟ 765 ᱠᱤᱢᱤ᱾ ᱦᱮᱢᱟᱵᱚᱛᱤ, ᱥᱤᱢᱥᱟ ᱠᱟᱵᱮᱨᱤᱨ ᱵᱟᱢ ᱛᱤᱨᱮᱨ ᱟᱨ ᱵᱷᱚᱵᱟᱱᱤ, ᱚᱢᱚᱨᱟᱵᱚᱛᱤ ᱱᱚᱣᱟ ᱫᱚ ᱰᱟᱱ ᱛᱤ ᱨᱮᱱᱟᱜ ᱩᱯᱚᱱᱚᱫᱤ ᱛᱟᱭ᱾ কোলেরুন কাবেরী নদীর উল্লেখযোগ্য শাখা নদী। কাবেরী নদী দক্ষিণ ভারতের অধিবাসীদের কাছে গঙ্গার মতো পবিত্র। ᱱᱚᱣᱟ ᱥᱤᱵ ᱥᱚᱢᱩᱫᱨᱚᱢ ᱡᱚᱞᱚᱯᱨᱚᱯᱟᱛ ᱫᱚ ᱠᱟᱵᱮᱨᱤ ᱱᱚᱭ ᱪᱮᱛᱟᱱ ᱨᱮ ᱢᱮᱱᱟᱜᱼᱟ᱾ ᱥᱨᱤᱨᱚᱝᱜᱚᱢ, ᱛᱤᱨᱩᱪᱤᱨᱟᱯᱚᱞᱞᱤ, ᱤᱨᱳᱰ ᱥᱚᱦᱚᱨᱜᱩᱞᱤ ᱱᱚᱣᱟ ᱠᱟᱵᱮᱨᱤ ᱱᱚᱭ ᱪᱮᱛᱟᱱ ᱨᱮᱜᱮ ᱚᱵᱚᱥᱛᱷᱤᱛᱚ᱾ ᱛᱟᱦᱞᱮ ᱱᱚᱣᱟ ᱠᱟᱵᱮᱨᱤ ᱱᱚᱭ ᱪᱮᱛᱟᱱ ᱨᱮ ᱥᱤᱵ ᱥᱚᱢᱩᱫᱨᱚᱢ ᱡᱚᱞᱚᱯᱨᱚᱯᱟᱛ ᱢᱮᱱᱟᱜ ᱛᱟᱵᱚᱱᱟ, ᱱᱚᱣᱟ ᱦᱚᱸ ᱟᱵᱚ ᱵᱷᱟᱜᱮ ᱴᱷᱤᱠ ᱢᱚᱱᱮ ᱫᱚᱦᱚᱭ ᱦᱩᱭᱩᱜ ᱛᱟᱵᱚᱱᱟ᱾ ᱟᱜᱮᱨ ᱫᱤᱱ ᱟᱵᱚ ᱨᱟᱡᱽᱡᱚ ᱠᱚ ᱯᱟᱲᱦᱟᱣ ᱞᱮᱫᱟ ᱵᱚᱱ᱾ ᱛᱮᱦᱮᱧ ᱫᱚ ᱟᱵᱚ ᱧᱮᱞᱟᱵᱚᱱ ᱡᱮ ᱟᱭᱚᱛᱚᱱ ᱚᱱᱩᱥᱟᱨᱮ ᱨᱟᱡᱽᱡᱚ ᱠᱚ ᱚᱠᱟ ᱠᱚ ᱢᱟᱨᱟᱝ ᱜᱮᱭᱟ, ᱡᱷᱚᱛᱚ ᱠᱷᱚᱱ ᱢᱟᱨᱟᱝ ᱵᱟ ᱡᱷᱚᱛᱚ ᱠᱷᱚᱱ ᱦᱩᱰᱤᱧ ᱚᱠᱟ ᱠᱚ, ᱚᱱᱟ ᱠᱚ ᱟᱵᱚ ᱠᱟᱹᱴᱤᱡ ᱧᱮᱞᱟᱵᱚᱱ᱾ ᱟᱭᱚᱛᱚᱱ ᱚᱱᱩᱥᱟᱨᱮ ᱟᱵᱚᱣᱟᱜ ᱛᱚ, ᱟᱵᱚ ᱯᱟᱲᱦᱟᱣ ᱠᱟᱫᱟ ᱵᱚᱱ ᱡᱮ 28ᱴᱤ ᱨᱟᱡᱽᱡᱚ ᱢᱮᱱᱟᱜ ᱛᱟᱵᱚᱱᱟ, ᱚᱱᱟ ᱢᱚᱫᱽᱫᱷᱮ ᱟᱭᱚᱛᱚᱱ ᱚᱱᱩᱥᱟᱨᱮ ᱡᱷᱚᱛᱚ ᱠᱷᱚᱱ ᱢᱟᱨᱟᱝ ᱨᱟᱡᱽᱡᱚ ᱫᱚ ᱦᱩᱭᱮᱱ ᱛᱟᱵᱚᱱᱟᱭ ᱨᱟᱡᱚᱥᱛᱷᱟᱱ᱾ ᱡᱷᱚᱛᱚ ᱠᱷᱚᱱ ᱢᱟᱨᱟᱝ ᱨᱟᱡᱽᱡᱚ ᱛᱟᱦᱞᱮ ᱦᱩᱭᱮᱱ ᱛᱟᱵᱚᱱᱟ ᱨᱟᱡᱚᱥᱛᱷᱟᱱ, ᱛᱟᱨᱯᱚᱨ ᱢᱮᱱᱟᱭ ᱛᱟᱵᱚᱱᱟ ᱢᱚᱫᱽᱫᱷᱚᱯᱨᱚᱫᱮᱥ, ᱛᱟᱨᱯᱚᱨ ᱢᱮᱱᱟᱭ ᱛᱟᱵᱚᱱᱟ ᱢᱚᱦᱟᱨᱟᱥᱴᱨᱚ 3 ᱱᱟᱢᱵᱟᱨ ᱨᱮ, ᱛᱟᱨᱯᱚᱨ ᱢᱮᱱᱟᱭ ᱛᱟᱵᱚᱱᱟ ᱩᱛᱛᱚᱨ ᱯᱨᱚᱫᱮᱥ, ᱛᱟᱨᱯᱚᱨ 5 ᱱᱟᱢᱵᱟᱨ ᱨᱮ ᱢᱮᱱᱟᱭ ᱛᱟᱵᱚᱱᱟ ᱜᱩᱡᱽᱨᱟᱴ, ᱟᱨ ᱟᱵᱚ ᱯᱚᱥᱪᱤᱢ ᱵᱚᱝᱜᱚ ᱫᱚ ᱟᱭᱚᱛᱚᱱ ᱚᱱᱩᱥᱟᱨᱮ ᱫᱚ 13 ᱱᱚᱢᱵᱚᱨ ᱥᱛᱷᱟᱱ ᱨᱮ ᱢᱮᱱᱟᱭ ᱛᱟᱵᱚᱱᱟ᱾ ᱟᱨ ᱡᱷᱚᱛᱚ ᱠᱷᱚᱱ ᱟᱭᱚᱛᱚᱱ ᱚᱱᱩᱥᱟᱨᱮ ᱦᱩᱰᱤᱧ ᱨᱟᱡᱽᱡᱚ ᱫᱚ ᱦᱩᱭᱮᱱ ᱛᱟᱵᱚᱱᱟᱭ ᱜᱳᱣᱟ᱾ ᱛᱟᱨᱯᱚᱨ ᱚᱸᱰᱮ ᱜᱳᱣᱟ ᱠᱷᱚᱱ ᱠᱟᱹᱴᱤᱡ ᱢᱟᱨᱟᱝ ᱜᱮ ᱛᱟᱵᱚᱱᱟᱭ ᱥᱤᱠᱤᱢ, ᱛᱟᱨᱯᱚᱨ ᱛᱨᱤᱯᱩᱨᱟ, ᱱᱚᱣᱟ ᱠᱚ᱾ ᱛᱟᱨᱯᱚᱨᱮ ᱡᱚᱱᱚᱥᱚᱝᱠᱷᱟ ᱡᱩᱫᱤ ᱵᱚᱱ ᱧᱮᱞᱟ, ᱱᱚᱣᱟ ᱫᱚ ᱟᱭᱚᱛᱚᱱ ᱚᱱᱩᱥᱟᱨᱮ ᱦᱩᱭᱮᱱ ᱛᱟᱵᱚᱱᱟ᱾ ᱟᱨ ᱡᱚᱱᱚᱥᱚᱝᱠᱷᱟ ᱫᱤᱠ ᱫᱤᱭᱮ ᱡᱩᱫᱤ ᱟᱵᱚ ᱵᱚᱱ ᱧᱮᱞᱟ, ᱛᱟᱦᱞᱮ ᱩᱛᱛᱚᱨ ᱯᱨᱚᱫᱮᱥ ᱦᱩᱭᱩᱜ ᱠᱟᱱ ᱛᱟᱵᱚᱱᱟᱭ ᱡᱚᱱᱚᱥᱚᱝᱠᱷᱟ ᱫᱤᱠ ᱫᱤᱭᱮ ᱫᱚ ᱡᱷᱚᱛᱚ ᱠᱷᱚᱱ ᱵᱚᱲᱚ ᱨᱟᱡᱽᱡᱚ᱾ ᱛᱟᱨᱯᱚᱨ ᱢᱮᱱᱟᱭ ᱛᱟᱵᱚᱱᱟ ᱢᱚᱦᱟᱨᱟᱥᱴᱨᱚ ᱢᱮᱱᱟᱭ ᱛᱟᱵᱚᱱᱟ, ᱛᱟᱨᱯᱚᱨ ᱵᱤᱦᱟᱨ ᱢᱮᱱᱟᱭ ᱛᱟᱵᱚᱱᱟ, ᱛᱟᱨᱯᱚᱨ ᱟᱵᱚ ᱯᱚᱥᱪᱤᱢ ᱵᱚᱝᱜᱚ ᱫᱚ 4 ᱱᱟᱢᱵᱟᱨ ᱨᱮ ᱢᱮᱱᱟᱭ ᱛᱟᱵᱚᱱᱟ, ᱛᱟᱨᱯᱚᱨ ᱢᱚᱫᱽᱫᱷᱚ ᱯᱨᱚᱫᱮᱥ ᱢᱮᱱᱟᱭ ᱛᱟᱵᱚᱱᱟ 5 ᱱᱟᱢᱵᱟᱨ ᱨᱮ᱾ ᱟᱨ ᱡᱷᱚᱛᱚ ᱠᱷᱚᱱ ᱢᱟᱱᱮ ᱡᱚᱱᱚᱥᱚᱝᱠᱷᱟ ᱠᱚᱢ ᱫᱚ ᱢᱮᱱᱟᱜ ᱠᱚ ᱛᱟᱵᱚᱱᱟ ᱥᱤᱠᱤᱢ ᱨᱮ, ᱛᱟᱨᱯᱚᱨ ᱦᱩᱭᱩᱜ ᱠᱟᱱᱟ ᱢᱤᱡᱳᱨᱟᱢ, ᱛᱟᱨᱯᱚᱨ ᱚᱨᱩᱱᱟᱪᱚᱞ ᱯᱨᱚᱫᱮᱥ᱾ ᱛᱟᱦᱚᱞᱮ ᱱᱚᱰᱮ ᱡᱚᱱᱚᱥᱚᱝᱠᱷᱟ ᱫᱤᱠ ᱫᱤᱭᱮ ᱫᱚ ᱡᱷᱚᱛᱚ ᱠᱷᱚᱱ ᱢᱟᱨᱟᱝ ᱨᱟᱡᱽᱡᱚ ᱦᱩᱭᱮᱱ ᱛᱟᱵᱚᱱᱟᱭ ᱩᱛᱛᱚᱨ ᱯᱨᱚᱫᱮᱥ ᱟᱨ ᱡᱷᱚᱛᱚ ᱠᱷᱚᱱ ᱦᱩᱰᱤᱧ ᱨᱟᱡᱽᱡᱚ ᱦᱩᱭᱮᱱ ᱛᱟᱵᱚᱱᱟᱭ ᱥᱤᱠᱤᱢ᱾ ᱛᱟᱨᱯᱚᱨ ᱱᱚᱰᱮ ᱟᱵᱚᱣᱟᱜ ᱡᱟᱦᱟᱸ ᱠᱮᱱᱫᱨᱚ ᱥᱟᱥᱤᱛᱚ ᱚᱧᱪᱚᱞ ᱠᱚ ᱟᱭᱚᱛᱚᱱ ᱫᱤᱠ ᱫᱤᱭᱮ, ᱚᱱᱟ ᱛᱟᱦᱚᱞᱮ ᱡᱷᱚᱛᱚ ᱠᱷᱚᱱ ᱚᱠᱟᱴᱟᱜ ᱢᱟᱨᱟᱝᱟ ᱟᱭᱚᱛᱚᱱ ᱫᱤᱠ ᱫᱤᱭᱮ ᱫᱚ? ᱞᱟᱫᱟᱠᱷ ᱢᱟᱨᱟᱝ ᱛᱟᱵᱚᱱᱟ ᱡᱷᱚᱛᱚ ᱠᱷᱚᱱ᱾ ᱛᱟᱨᱯᱚᱨ ᱡᱚᱢᱢᱩ ᱠᱟᱥᱢᱤᱨ, ᱛᱟᱨᱯᱚᱨ ᱢᱮᱱᱟᱭ ᱛᱟᱵᱚᱱᱟ ᱟᱱᱫᱟᱢᱟᱱ ᱱᱤᱠᱳᱵᱚᱨ ᱫᱤᱯᱯᱩᱧᱡᱚ, ᱛᱟᱨᱯᱚᱨ ᱟᱵᱚᱣᱟᱜ ᱨᱟᱡᱽᱫᱷᱟᱱᱤ ᱚᱧᱪᱚᱞ ᱡᱟᱦᱟᱸ ᱫᱤᱞᱞᱤ, ᱚᱱᱟ ᱢᱮᱱᱟᱭᱟ, ᱛᱟᱨᱯᱚᱨ ᱫᱟᱫᱨᱟ ᱱᱚᱜᱚᱨ ᱦᱟᱵᱷᱮᱞᱤ, ᱫᱚᱢᱚᱱ ᱫᱤᱭᱩ, ᱟᱨ ᱛᱟᱨᱯᱚᱨ ᱯᱚᱫᱩᱪᱮᱨᱤ, ᱪᱚᱱᱰᱤᱜᱚᱲ, ᱟᱨ ᱡᱷᱚᱛᱚ ᱠᱷᱚᱱ ᱦᱩᱰᱤᱧ ᱟᱭᱚᱛᱚᱱ ᱵᱤᱥᱤᱥᱴᱚ ᱠᱮᱱᱫᱨᱚ ᱥᱟᱥᱤᱛᱚ ᱚᱧᱪᱚᱞ ᱫᱚ ᱦᱩᱭᱮᱱ ᱛᱟᱵᱚᱱᱟ ᱞᱟᱠᱠᱷᱟᱫᱤᱯ᱾ ᱟᱨ ᱡᱚᱱᱚᱥᱚᱝᱠᱷᱟ ᱫᱤᱠ ᱫᱤᱭᱮ ᱡᱩᱫᱤ ᱵᱚᱱ ᱧᱮᱞᱟ ᱠᱮᱱᱫᱨᱚ ᱥᱟᱥᱤᱛᱚ ᱚᱧᱪᱚᱞ, ᱛᱟᱦᱚᱞᱮ ᱡᱷᱚᱛᱚ ᱠᱷᱚᱱ ᱵᱮᱥᱤ ᱡᱚᱱᱚᱥᱚᱝᱠᱷᱟ ᱢᱮᱱᱟᱜᱼᱟ ᱚᱠᱟᱴᱟᱜ ᱠᱮᱱᱫᱨᱚ ᱥᱟᱥᱤᱛᱚ ᱚᱧᱪᱚᱞ, ᱚᱱᱟ ᱫᱚ ᱦᱩᱭᱮᱱ ᱛᱟᱵᱚᱱᱟ ᱡᱮ ᱫᱤᱞᱞᱤ᱾ ᱫᱤᱞᱞᱤ ᱨᱮ ᱡᱷᱚᱛᱚ ᱠᱷᱚᱱ ᱵᱮᱥᱤ ᱡᱚᱱᱚᱥᱚᱝᱠᱷᱟ ᱢᱮᱱᱟᱜ ᱛᱟᱵᱚᱱᱟ᱾ ᱛᱟᱨᱯᱚᱨ ᱢᱮᱱᱟᱜ ᱠᱚᱣᱟ ᱡᱚᱢᱢᱩ ᱠᱟᱥᱢᱤᱨ ᱨᱮ, ᱛᱟᱨᱯᱚᱨ ᱯᱚᱫᱩᱪᱮᱨᱤ, ᱛᱟᱨᱯᱚᱨ ᱪᱚᱱᱰᱤᱜᱚᱲ, ᱛᱟᱨᱯᱚᱨ ᱫᱟᱫᱨᱟ ᱱᱚᱜᱚᱨ ᱦᱟᱵᱷᱮᱞᱤ, ᱟᱱᱫᱟᱢᱟᱱ ᱱᱤᱠᱳᱵᱚᱨ ᱫᱤᱯᱯᱩᱧᱡᱚ, ᱛᱟᱨᱯᱚᱨ ᱞᱟᱫᱟᱠᱷ ᱟᱨ ᱞᱟᱠᱠᱷᱟᱫᱤᱯ᱾ ᱡᱷᱚᱛᱚ ᱠᱷᱚᱱ ᱠᱚᱢ ᱡᱚᱱᱚᱥᱚᱝᱠᱷᱟ ᱢᱮᱱᱟᱜ ᱠᱚᱣᱟ ᱛᱟᱦᱚᱞᱮ ᱞᱟᱠᱠᱷᱟᱫᱤᱯ ᱨᱮ᱾ ᱟᱭᱚᱛᱚᱱ ᱫᱤᱠ ᱫᱤᱭᱮ ᱦᱚᱸ ᱚᱱᱟᱜᱮ ᱡᱷᱚᱛᱚ ᱠᱷᱚᱱ ᱦᱩᱰᱤᱧᱟ ᱟᱨ ᱡᱚᱱᱚᱥᱚᱝᱠᱷᱟ ᱫᱤᱠ ᱫᱤᱭᱮ ᱦᱚᱸ ᱞᱟᱠᱠᱷᱟᱫᱤᱯ ᱜᱮ ᱡᱷᱚᱛᱚ ᱠᱷᱚᱱ ᱦᱩᱰᱤᱧ᱾ ᱡᱟᱦᱟᱸ ᱴᱷᱮᱱ ᱡᱩᱫᱤ ᱵᱩᱡᱽᱛᱮ ᱚᱥᱩᱵᱤᱫᱷᱟ ᱦᱩᱭ ᱠᱟᱱ ᱛᱟᱯᱮᱭᱟ, ᱠᱟᱹᱴᱤᱡ ᱞᱟᱹᱭ ᱛᱟᱵᱚᱱᱟᱯᱮ᱾ ᱪᱚᱞᱚ ᱛᱟᱦᱚᱞᱮ ᱟᱵᱚ ᱛᱮᱦᱮᱧᱟᱜ ᱯᱚᱨᱮᱨ ᱯᱟᱴ ᱵᱚᱱ ᱟᱞᱳᱪᱚᱱᱟ ᱞᱮᱜᱮ᱾ ᱱᱚᱰᱮ ᱛᱟᱦᱚᱞᱮ ᱱᱤᱛᱚᱜ ᱫᱚ ᱟᱵᱚ ᱯᱨᱚᱥᱱᱚ ᱠᱚ ᱧᱮᱞ ᱞᱮᱜᱮ ᱵᱚᱱ᱾ ᱱᱚᱰᱮ ᱢᱮᱱᱫᱟᱭ ᱡᱮ 1 ᱱᱟᱢᱵᱟᱨ ᱨᱮ ᱡᱟᱦᱟᱸ ᱢᱮᱱᱟᱜ ᱛᱟᱵᱚᱱᱟ, ᱯᱟᱧᱡᱟᱵ সমভূমি নদী মধ্যবর্তী পলি গঠিত উচ্চভূমিকে, ᱱᱚᱣᱟ ᱩᱪᱪᱚᱵᱷᱩᱢᱤ ᱫᱚ ᱪᱮᱫ ᱵᱚᱱ ᱢᱮᱛᱟᱜᱼᱟ? ᱱᱚᱰᱮ ᱢᱮᱱᱟᱜ ᱛᱟᱵᱚᱱᱟ ᱫᱳᱣᱟᱵ, ᱫᱷᱟᱨᱟ, ᱠᱷᱳᱥ ᱥᱮ ᱛᱚᱨᱟᱭ, ᱚᱠᱟᱴᱟᱜ ᱦᱩᱭᱩᱜ ᱛᱟᱵᱚᱱᱟ? ᱫᱳᱣᱟᱵ᱾ ᱦᱮᱸ, ᱱᱚᱰᱮ ᱛᱟᱦᱚᱞᱮ ᱫᱳᱣᱟᱵ ᱦᱩᱭᱮᱱ ᱛᱟᱵᱚᱱᱟ ᱯᱟᱧᱡᱟᱵ ᱥᱚᱢᱚᱵᱷᱩᱢᱤ ᱨᱮᱱᱟᱜ ᱡᱟᱦᱟᱸ ᱢᱚᱫᱽᱫᱷᱚᱵᱚᱨᱛᱤ ᱯᱚᱞᱤ ᱜᱚᱴᱷᱤᱛᱚ ᱩᱪᱪᱚᱵᱷᱩᱢᱤ᱾ ᱛᱟᱨᱯᱚᱨ 2 ᱱᱟᱢᱵᱟᱨ ᱨᱮ ᱢᱮᱱᱟᱜ ᱛᱟᱵᱚᱱᱟ ᱯᱨᱤᱛᱷᱤᱵᱤ ᱨᱮᱱᱟᱜ ᱫᱤᱛᱤᱭᱚ ᱩᱪᱪᱚᱛᱚᱢᱚ ᱥᱨᱤᱝᱜᱚ, ᱚᱠᱟᱴᱟᱜ ᱠᱟᱱ ᱛᱟᱵᱚᱱᱟ? ᱢᱟᱣᱩᱱᱴ ᱮᱵᱷᱟᱨᱮᱥᱴ, ᱱᱚᱱᱫᱟ ᱫᱮᱵᱤ ᱥᱮ K2? K2 ᱜᱮ ᱜᱚᱰᱣᱤᱱ ᱚᱥᱴᱤᱱ ᱡᱟᱦᱟᱸ ᱵᱚᱱ ᱢᱮᱛᱟᱜ ᱠᱟᱱᱟ, ᱟᱨ ᱠᱟᱧᱪᱚᱱᱡᱚᱝᱜᱷᱟ᱾ K2᱾ ᱦᱳᱭ᱾ ᱛᱟᱨᱯᱚᱨ ᱟᱵᱚ ᱢᱮᱱᱟᱜ ᱛᱟᱵᱚᱱᱟ ᱵᱷᱟᱨᱚᱛ ᱨᱮᱱᱟᱜ ᱥᱚᱨᱵᱳᱪᱪᱚ ᱢᱟᱞᱵᱷᱩᱢᱤ ᱚᱠᱟᱴᱟᱜ ᱠᱟᱱ ᱛᱟᱵᱚᱱᱟ? ᱥᱤᱭᱟᱪᱮᱱ, ᱞᱟᱫᱟᱠ, ᱯᱟᱢᱤᱨ, ᱛᱚᱨᱟᱭ᱾ ᱯᱟᱢᱤᱨ᱾ ᱞᱟᱫᱟᱠ ᱢᱮᱢ᱾ ᱦᱳᱭ᱾ ᱛᱟᱨᱯᱚᱨ ᱱᱚᱰᱮ ᱡᱮᱢᱚᱱ ᱜᱚᱝᱜᱟ ᱱᱚᱫᱤ ᱛᱤᱨᱚᱵᱚᱨᱛᱤ ᱡᱟᱦᱟᱸ ᱱᱚᱵᱤᱱ ᱯᱚᱞᱤᱜᱚᱴᱷᱤᱛᱚ ᱥᱚᱢᱚᱵᱷᱩᱢᱤ, ᱱᱚᱣᱟ ᱫᱚ ᱛᱟᱦᱚᱞᱮ ᱪᱮᱫ ᱵᱚᱱ ᱢᱮᱛᱟᱜᱼᱟ? ᱠᱷᱟᱫᱟᱲ, ᱵᱷᱟᱵᱚᱨ ᱥᱮ ᱵᱷᱟᱝᱜᱟᱲ ᱥᱮ ᱵᱷᱩᱨ? ᱠᱷᱟᱫᱟᱨ ᱦᱩᱭᱩᱜᱼᱟ᱾ ᱠᱷᱟᱫᱟᱨ᱾ ᱦᱮᱸ, ᱱᱚᱵᱤᱱᱟᱜ ᱫᱚ ᱠᱷᱟᱫᱟᱨ ᱦᱩᱭᱩᱜᱼᱟ᱾ ᱦᱮᱸ, ᱱᱚᱵᱤᱱ ᱫᱚ ᱠᱷᱟᱫᱟᱨ ᱦᱩᱭᱩᱜ ᱛᱟᱵᱚᱱᱟ, ᱟᱨ ᱡᱩᱫᱤ ᱱᱚᱣᱟ ᱯᱨᱟᱪᱤᱱᱮ ᱞᱟᱹᱭ, ᱯᱨᱟᱪᱤᱱ ᱚᱨᱛᱷᱟᱛ ᱯᱩᱨᱟᱛᱚᱱ ᱞᱟᱹᱭᱟ, ᱩᱱ ᱫᱚ ᱵᱷᱟᱝᱜᱟᱲ, ᱦᱮᱸ᱾ ᱩᱱ ᱫᱚ ᱠᱷᱟᱫᱟᱨ ᱦᱩᱭᱮᱱ ᱛᱟᱵᱚᱱᱟ᱾ ᱟᱨ ᱯᱟᱧᱡᱟᱵᱽ ᱥᱚᱢᱚᱵᱷᱩᱢᱤ ᱚᱧᱪᱚᱞ ᱨᱮᱱᱟᱜ ᱡᱟᱦᱟᱸ ᱥᱚᱢᱚᱵᱷᱩᱢᱤ, ᱚᱱᱟ ᱫᱚ ᱵᱷᱟᱵᱚᱨ ᱵᱚᱱ ᱢᱮᱛᱟᱜ ᱠᱟᱱᱟ᱾ ᱟᱨ ᱱᱚᱣᱟ ᱵᱷᱩᱨ ᱫᱚ ᱦᱩᱭᱮᱱ ᱛᱟᱵᱚᱱᱟ ᱚᱱᱮ ᱡᱟᱦᱟᱸ ᱵᱟᱞᱤᱭᱟᱨᱤ ᱠᱚ, ᱡᱟᱦᱟᱸ ᱢᱟᱡᱷᱮ ᱢᱟᱡᱷᱮ ᱧᱮᱞᱚᱜ ᱠᱟᱱᱟ ᱪᱚᱞᱚᱢᱟᱱ ᱡᱟᱦᱟᱸ ᱵᱟᱞᱤᱭᱟᱨᱤ ᱠᱚ ᱧᱮᱞᱚᱜ ᱠᱟᱱᱟ, ᱵᱟᱞᱤ ᱨᱮᱱᱟᱜ ᱰᱷᱤᱵᱤ, ᱚᱱᱟ ᱠᱚᱫᱚ ᱵᱷᱩᱨ ᱵᱚᱱ ᱢᱮᱛᱟᱜ ᱠᱟᱱᱟ᱾ ᱛᱟᱦᱚᱞᱮ ᱱᱚᱰᱮ 5 ᱱᱟᱢᱵᱟᱨ ᱨᱮ ᱟᱵᱚ ᱢᱮᱱᱟᱜ ᱛᱟᱵᱚᱱᱟ ᱡᱮ ᱵᱷᱟᱨᱚᱛ ᱨᱮᱱᱟᱜ ᱵᱨᱤᱦᱚᱛᱛᱚᱢᱚ ᱨᱟᱡᱽᱡᱚ᱾ ᱛᱟᱦᱚᱞᱮ ᱞᱟᱦᱟ ᱞᱟᱹᱭ ᱛᱟᱵᱚᱱ ᱯᱮ ᱡᱮ ᱡᱚᱱᱚᱥᱚᱝᱠᱷᱟ ᱫᱤᱠ ᱫᱤᱭᱮ ᱛᱟᱦᱚᱞᱮ ᱵᱷᱟᱨᱚᱛ ᱨᱮᱱᱟᱜ ᱵᱨᱤᱦᱚᱛᱛᱚᱢᱚ ᱨᱟᱡᱽᱡᱚ ᱫᱚ ᱚᱠᱟᱴᱟᱜ ᱦᱩᱭᱮᱱ ᱛᱟᱵᱚᱱᱟ? ᱩᱛᱛᱚᱨ ᱯᱨᱚᱫᱮᱥ᱾ ᱦᱮᱸ, ᱩᱛᱛᱚᱨ ᱯᱨᱚᱫᱮᱥ ᱦᱩᱭᱮᱱ ᱛᱟᱵᱚᱱᱟ ᱵᱨᱤᱦᱚᱛᱛᱚᱢᱚ᱾ ᱟᱨ ᱠᱷᱩᱫᱨᱚᱛᱚᱢᱚ ᱫᱚ ᱛᱟᱦᱚᱞᱮ? ᱥᱤᱠᱤᱢ ᱢᱮᱢ᱾ ᱥᱤᱠᱤᱢ ᱦᱩᱭᱱᱟ᱾ ᱟᱨ ᱟᱭᱚᱛᱚᱱ ᱫᱤᱠ ᱫᱤᱭᱮ ᱡᱩᱫᱤ ᱵᱚᱱ ᱧᱮᱞᱟ? ᱟᱨ ᱨᱟᱡᱚᱥᱛᱷᱟᱱ ᱟᱨ ᱜᱳᱣᱟ᱾ ᱦᱮᱸ, ᱟᱭᱚᱛᱚᱱ ᱫᱤᱠ ᱫᱤᱭᱮ ᱵᱨᱤᱦᱚᱛᱛᱚᱢᱚ ᱦᱩᱭᱮᱱ ᱛᱟᱵᱚᱱᱟ ᱨᱟᱡᱚᱥᱛᱷᱟᱱ ᱟᱨ ᱠᱷᱩᱫᱨᱚᱛᱚᱢᱚ ᱦᱩᱭᱮᱱ ᱛᱟᱵᱚᱱᱟ ᱜᱳᱣᱟ ᱦᱩᱭᱮᱱ ᱛᱟᱵᱚᱱᱟ᱾ ᱟᱨ ᱛᱟᱨᱯᱚᱨ ᱱᱚᱰᱮ ᱢᱮᱱᱟᱜ ᱛᱟᱵᱚᱱᱟ ᱡᱮ ᱢᱚᱦᱟᱱᱚᱜᱚᱨ ᱨᱮᱱᱟᱜ ᱥᱚᱝᱠᱷᱟ ᱛᱤᱱᱟᱹᱜ ᱛᱟᱵᱚᱱ? ᱛᱤᱱᱟᱹᱜ ᱢᱚᱦᱟᱱᱚᱜᱚᱨ ᱢᱮᱱᱟᱜ ᱛᱟᱵᱚᱱᱟ ᱟᱵᱚᱣᱟᱜ ᱱᱚᱣᱟ ᱵᱷᱟᱨᱚᱛ ᱨᱮ? ᱟᱜᱮᱨ ᱫᱤᱱ ᱯᱟᱲᱦᱟᱣ ᱞᱮᱫᱟ ᱵᱚᱱ ᱚᱱᱟ, ᱡᱮ 4000ᱴᱤ ᱥᱚᱦᱚᱨ ᱢᱮᱱᱟᱜ ᱛᱟᱵᱚᱱᱟ ᱟᱨ ᱢᱚᱦᱟᱱᱚᱜᱚᱨ ᱟᱵᱚᱣᱟᱜ ᱛᱤᱱᱟᱹᱜ ᱢᱮᱱᱟᱜ ᱛᱟᱵᱚᱱᱟ? ᱢᱚᱦᱟᱱᱚᱜᱚᱨ ᱫᱚ ᱟᱵᱚᱣᱟᱜ ᱟᱴᱴᱤ ᱢᱮᱱᱟᱜ ᱛᱟᱵᱚᱱᱟ᱾ ᱛᱟᱦᱚᱞᱮ ᱚᱱᱟ ᱠᱚ ᱦᱩᱭᱮᱱ ᱛᱟᱵᱚᱱᱟ, ᱠᱳᱞᱠᱟᱛᱟ ᱢᱮᱱᱟᱜ ᱛᱟᱵᱚᱱᱟ, ᱠᱳᱞᱠᱟᱛᱟ, ᱪᱮᱱᱱᱟᱭ, ᱢᱩᱢᱵᱟᱭ ᱢᱮᱱᱟᱜ ᱛᱟᱵᱚᱱᱟ᱾ ᱫᱤᱞᱞᱤ ᱦᱩᱭᱩᱜᱼᱟ? ᱦᱮᱸ, ᱫᱤᱞᱞᱤ᱾ ᱛᱟᱨᱯᱚᱨ ᱢᱮᱱᱟᱜ ᱛᱟᱵᱚᱱᱟ ᱯᱩᱱᱮ, ᱟᱢᱮᱫᱟᱵᱟᱫᱽ, ᱛᱟᱨᱯᱚᱨ ᱢᱮᱱᱟᱜ ᱛᱟᱵᱚᱱᱟ ᱠᱳᱞᱠᱟᱛᱟ, ᱪᱮᱱᱱᱟᱭ, ᱢᱩᱢᱵᱟᱭ, ᱫᱤᱞᱞᱤ, ᱯᱩᱱᱮ, ᱟᱢᱮᱫᱟᱵᱟᱫᱽ, ᱵᱮᱝᱜᱟᱞᱳᱨ, ᱟᱨ ᱢᱮᱱᱟᱜ ᱛᱟᱵᱚᱱᱟ ᱦᱟᱭᱫᱨᱟᱵᱟᱫᱽ᱾ ᱱᱚᱣᱟ ᱠᱚ᱾ ᱛᱟᱨᱯᱚᱨ ᱱᱚᱰᱮ 6 ᱱᱟᱢᱵᱟᱨ ᱨᱮ ᱢᱮᱱᱟᱜ ᱛᱟᱵᱚᱱᱟ ᱡᱮ ᱥᱤᱵ ᱥᱚᱢᱩᱫᱨᱚᱢ ᱡᱚᱞᱚᱯᱨᱚᱯᱟᱛ ᱫᱚ ᱚᱠᱟ ᱱᱟᱹᱭ ᱪᱮᱛᱟᱱ ᱨᱮ ᱢᱮᱱᱟᱜ ᱛᱟᱵᱚᱱᱟ? ᱠᱟᱵᱮᱨᱤ ᱢᱮᱢ᱾ ᱦᱳᱭ, ᱛᱟᱦᱚᱞᱮ ᱱᱚᱣᱟ ᱫᱚ ᱦᱩᱭᱮᱱ ᱛᱟᱵᱚᱱᱟ ᱠᱟᱵᱮᱨᱤ᱾ ᱫᱚᱠᱠᱷᱤᱱ ᱵᱷᱟᱨᱚᱛ ᱨᱮᱱᱟᱜ ᱜᱚᱝᱜᱟ ᱫᱚ ᱚᱠᱟᱴᱟᱜ ᱱᱟᱹᱭ ᱵᱚᱱ ᱢᱮᱛᱟᱜ ᱠᱟᱱᱟ? ᱜᱳᱫᱟᱵᱚᱨᱤ᱾ ᱜᱳᱫᱟᱵᱚᱨᱤ᱾ ᱦᱳᱭ, ᱜᱳᱫᱟᱵᱚᱨᱤ ᱫᱚ ᱛᱟᱦᱚᱞᱮ ᱦᱩᱭᱮᱱ ᱛᱟᱵᱚᱱᱟ ᱫᱚᱠᱠᱷᱤᱱ ᱵᱷᱟᱨᱚᱛ ᱨᱮᱱᱟᱜ ᱜᱚᱝᱜᱟ᱾ ᱟᱨ ᱱᱚᱰᱮ ᱛᱟᱦᱚᱞᱮ ᱱᱚᱣᱟ ᱥᱩᱵᱚᱨᱱᱚ ᱨᱮᱠᱷᱟ ᱪᱮᱛᱟᱱ ᱨᱮᱫᱚ ᱪᱮᱫ ᱡᱚᱞᱚᱯᱨᱚᱯᱟᱛ ᱢᱮᱱᱟᱜ ᱛᱟᱵᱚᱱᱟ? ᱚᱸᱰᱮ ᱡᱮᱢᱚᱱ ᱟᱵᱚ ᱯᱟᱲᱦᱟᱣ ᱠᱮᱫᱟ ᱵᱚᱱ ᱡᱮ ᱦᱩᱰᱨᱩ ᱡᱚᱞᱚᱯᱨᱚᱯᱟᱛ᱾ ᱦᱮᱸ, ᱦᱩᱰᱨᱩ ᱡᱚᱞᱚᱯᱨᱚᱯᱟᱛ ᱛᱟᱦᱚᱞᱮ ᱚᱱᱟ ᱪᱮᱛᱟᱱ ᱨᱮᱫᱚ ᱦᱩᱭᱮᱱ ᱛᱟᱵᱚᱱᱟ᱾ ᱟᱨ ᱡᱟᱦᱟᱸ ᱞᱟᱹᱭ ᱫᱟᱵᱚᱱ ᱡᱮ ᱵᱷᱟᱠᱨᱟ ᱱᱟᱝᱜᱟᱞ ᱡᱟᱦᱟᱸ ᱵᱟᱸᱫᱷ, ᱚᱱᱟ ᱫᱚ ᱚᱠᱟ ᱱᱟᱹᱭ ᱪᱮᱛᱟᱱ ᱨᱮ ᱢᱮᱱᱟᱜ ᱛᱟᱵᱚᱱᱟ? ᱱᱚᱨᱢᱚᱫᱟ᱾ ᱟᱨ ᱡᱟᱦᱟᱸ ᱤᱭᱟᱹ ᱵᱚᱱ ᱢᱮᱱᱫᱟ ᱛᱮᱦᱩᱲᱤ ᱰᱮᱢ ᱡᱟᱦᱟᱸ, ᱚᱱᱟ ᱫᱚ? ᱵᱷᱟᱜᱤᱨᱚᱛᱷᱤ᱾ ᱵᱷᱟᱜᱤᱨᱚᱛᱷᱤ, ᱜᱚᱝᱜᱟ ᱨᱮᱱᱟᱜ ᱡᱟᱦᱟᱸ ᱥᱟᱠᱷᱟ ᱱᱚᱫᱤ ᱡᱟᱦᱟᱸ ᱦᱩᱭᱮᱱ ᱛᱟᱵᱚᱱᱟ᱾ ᱛᱟᱨᱯᱚᱨ ᱱᱚᱰᱮ ᱢᱮᱱᱟᱜ ᱛᱟᱵᱚᱱᱟ ᱜᱚᱝᱜᱟ ᱱᱟᱹᱭ ᱨᱮᱱᱟᱜ ᱫᱳᱭᱨᱜᱷᱚ ᱛᱤᱱᱟᱹᱜ? 2510᱾ ᱦᱳᱭ, 2510 ᱠᱤᱢᱤ ᱦᱩᱭᱮᱱ ᱛᱟᱵᱚᱱᱟ᱾ ᱟᱨ ᱱᱚᱣᱟ 2900 ᱠᱤᱢᱤ ᱫᱚ ᱛᱟᱦᱚᱞᱮ ᱚᱠᱚᱭᱟᱜ? ᱱᱚᱣᱟ ᱫᱚ ᱵᱨᱚᱦᱢᱚᱯᱩᱛᱨᱚ᱾ ᱟᱨ ᱱᱚᱣᱟ 3180 ᱠᱤᱢᱤ ᱫᱚ ᱦᱩᱭᱮᱱ ᱛᱟᱵᱚᱱᱟ ᱥᱤᱱᱫᱷᱩ᱾ ᱟᱨ 1310 ᱠᱤᱢᱤ ᱫᱚ ᱥᱚᱢᱵᱷᱚᱵᱚᱛᱚ ᱠᱨᱤᱥᱱᱟ ᱱᱟᱹᱭᱟᱜ᱾ ᱛᱟᱨᱯᱚᱨᱮ ᱱᱚᱰᱮ 9 ᱱᱟᱢᱵᱟᱨ ᱨᱮ ᱢᱮᱱᱟᱜ ᱛᱟᱵᱚᱱᱟ ᱨᱟᱡᱽᱫᱷᱟᱱᱤ ᱠᱚ᱾ ᱡᱚᱢᱢᱩ ᱠᱟᱥᱢᱤᱨ ᱨᱮᱱᱟᱜ ᱨᱟᱡᱽᱫᱷᱟᱱᱤ ᱪᱮᱫ ᱛᱟᱵᱚᱱ? ᱥᱨᱤᱱᱚᱜᱚᱨ᱾ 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 ᱱᱚᱣᱟ ᱱᱚᱰᱮ ᱵᱟᱨᱭᱟ ᱨᱟᱡᱽᱫᱷᱟᱱᱤ ᱢᱮᱱᱟᱜ ᱛᱟᱵᱚᱱᱟ ᱡᱚᱢᱢᱩ ᱠᱟᱥᱢᱤᱨ ᱨᱮ᱾ ᱱᱚᱣᱟ ᱡᱟᱦᱟᱸ, ᱱᱚᱣᱟ ᱥᱨᱤᱱᱚᱜᱚᱨ ᱡᱟᱦᱟᱸ, ᱱᱚᱣᱟ ᱫᱚ ᱦᱩᱭᱮᱱ ᱛᱟᱵᱚᱱᱟ ᱜᱨᱤᱥᱥᱚᱠᱟᱞᱤᱱ, ᱟᱨ ᱡᱚᱢᱢᱩ ᱢᱮᱱᱟᱜᱼᱟ ᱟᱨ ᱢᱤᱫᱴᱮᱱ, ᱚᱱᱟ ᱫᱚ ᱦᱩᱭᱮᱱ ᱛᱟᱵᱚᱱᱟ ᱥᱤᱛᱠᱟᱞᱤᱱ᱾ ᱟᱨ ᱛᱟᱨᱯᱚᱨᱮ ᱛᱟᱦᱚᱞᱮ ᱞᱟᱫᱟᱠᱷ ᱨᱮᱱᱟᱜ ᱫᱚ? ᱞᱮᱦ᱾ ᱦᱮᱸ, ᱩᱛᱛᱚᱨᱟᱠᱷᱚᱱᱰ ᱨᱮᱱᱟᱜ? ᱫᱮᱨᱟᱫᱩᱱ᱾ ᱦᱳᱭ, ᱛᱟᱨᱯᱚᱨᱮ ᱩᱲᱤᱥᱥᱟ ᱨᱮᱱᱟᱜ ᱨᱟᱡᱽᱫᱷᱟᱱᱤ? ᱵᱷᱩᱵᱚᱱᱮᱥᱥᱚᱨ᱾ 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 ᱦᱳᱭ, ᱛᱟᱨᱯᱚᱨᱮ ᱱᱟᱜᱟᱞᱮᱱᱰ? ᱠᱳᱦᱤᱢᱟ᱾ ᱦᱳᱭ, ᱛᱟᱨᱯᱚᱨᱮ ᱢᱮᱜᱷᱟᱞᱚᱭ? ᱥᱤᱞᱚᱝ᱾ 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 ᱦᱳᱭ, ᱟᱨ ᱨᱟᱡᱚᱥᱛᱷᱟᱱ ᱨᱮᱱᱟᱜ? ᱡᱚᱭᱯᱩᱨ᱾ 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 ᱟᱨ ᱦᱤᱢᱟᱪᱚᱞ ᱯᱨᱚᱫᱮᱥ ᱨᱮᱱᱟᱜ? ᱥᱤᱢᱞᱟ᱾ ᱥᱤᱢᱞᱟ᱾ ᱱᱚᱰᱮ ᱦᱚᱸ ᱟᱵᱟᱨ ᱵᱟᱨᱭᱟ ᱨᱟᱡᱽᱫᱷᱟᱱᱤ ᱢᱮᱱᱟᱜ ᱛᱟᱵᱚᱱᱟ᱾ ᱥᱤᱢᱞᱟ ᱫᱚ ᱦᱩᱭᱮᱱ ᱛᱟᱵᱚᱱᱟ ᱜᱨᱤᱥᱥᱚᱠᱟᱞᱤᱱ, ᱟᱨ ᱫᱷᱚᱨᱢᱚᱥᱟᱞᱟ, ᱚᱱᱟ ᱫᱚ ᱦᱩᱭᱮᱱ ᱛᱟᱵᱚᱱᱟ ᱥᱤᱛᱠᱟᱞᱤᱱ᱾ ᱛᱟᱨᱯᱚᱨ ᱱᱚᱰᱮ 10 ᱱᱚᱢᱵᱚᱨ ᱨᱮ ᱢᱮᱱᱟᱜ ᱛᱟᱵᱚᱱᱟ ᱡᱮ ᱫᱮᱵᱚᱯᱨᱚᱭᱟᱜᱽ ᱠᱳᱱ ᱫᱩᱴᱤ ᱱᱚᱫᱤᱨ ᱢᱤᱞᱚᱱ ᱥᱛᱷᱚᱞ? ᱚᱞᱚᱠᱟᱱᱚᱱᱫᱟ ᱟᱨ ᱵᱷᱟᱜᱤᱨᱚᱛᱷᱤ᱾ ᱦᱮᱸ, ᱚᱞᱚᱠᱟᱱᱚᱱᱫᱟ ᱟᱨ ᱵᱷᱟᱜᱤᱨᱚᱛᱷᱤ, ᱱᱚᱣᱟ ᱦᱩᱭᱮᱱ ᱛᱟᱵᱚᱱᱟ ᱱᱚᱣᱟᱴᱟᱜ ᱡᱮ ᱫᱮᱵᱚᱯᱨᱚᱭᱟᱜᱽ᱾ ᱟᱨ ᱛᱟᱦᱞᱮ ᱚᱞᱚᱠᱟᱱᱚᱱᱫᱟ ᱟᱨ ᱫᱷᱚᱞᱤᱜᱚᱝᱜᱟ ᱫᱚ ᱚᱠᱚᱭᱟᱜ? ᱵᱤᱥᱱᱩᱯᱨᱚᱭᱟᱜᱽ᱾ ᱦᱮᱸ, ᱦᱮᱸ, ᱵᱤᱥᱱᱩᱯᱨᱚᱭᱟᱜᱽ᱾ ᱟᱨ ᱚᱞᱚᱠᱟᱱᱚᱱᱫᱟ ᱱᱚᱱᱫᱟᱠᱤᱱᱤ, ᱱᱚᱣᱟ ᱫᱚ? ᱱᱚᱱᱫᱚᱯᱨᱚᱭᱟᱜᱽ᱾ ᱱᱚᱱᱫᱚᱯᱨᱚᱭᱟᱜᱽ᱾ ᱦᱮᱸ, ᱨᱩᱫᱨᱚᱯᱨᱚᱭᱟᱜᱽ᱾ ᱦᱩᱭᱱᱟ᱾ ᱟᱨ ᱚᱞᱚᱠᱟᱱᱚᱱᱫᱟ ᱢᱚᱱᱫᱟᱠᱤᱱᱤ, ᱱᱚᱣᱟ ᱫᱚ? ᱨᱩᱫᱨᱚᱯᱨᱚᱭᱟᱜᱽ᱾ ᱨᱩᱫᱨᱚᱯᱨᱚᱭᱟᱜᱽ᱾ ᱱᱚᱣᱟ ᱫᱚ ᱨᱩᱫᱨᱚᱯᱨᱚᱭᱟᱜᱽ ᱦᱩᱭᱱᱟ᱾ ᱛᱟᱦᱞᱮ ᱠᱚᱨᱱᱚᱯᱨᱚᱭᱟᱜᱽ ᱫᱚ ᱚᱠᱟᱴᱟᱜ? ᱚᱞᱚᱠᱟᱱᱚᱱᱫᱟ ᱟᱨ ᱯᱤᱱᱰᱟᱨ ᱜᱚᱝᱜᱟ᱾ ᱦᱮᱸ, ᱚᱱᱟ ᱫᱚ ᱛᱟᱦᱞᱮ ᱦᱩᱭᱮᱱ ᱛᱟᱵᱚᱱᱟ ᱠᱚᱨᱱᱚᱯᱨᱚᱭᱟᱜᱽ, ᱚᱞᱚᱠᱟᱱᱚᱱᱫᱟ ᱟᱨ ᱦᱩᱭᱮᱱ ᱛᱟᱵᱚᱱᱟ ᱯᱤᱱᱰᱟᱨ ᱡᱟᱦᱟᱸ ᱚᱱᱟ᱾ ᱡᱟᱦᱟᱸᱭᱟᱜ ᱡᱩᱫᱤ ᱞᱟᱹᱭ ᱨᱮᱱᱟᱜ ᱡᱟᱦᱟᱱᱟᱜ ᱢᱮᱱᱟᱜ ᱛᱟᱯᱮ ᱠᱷᱟᱱ ᱞᱟᱹᱭ ᱛᱟᱵᱚᱱᱟ ᱯᱮ᱾ ᱱᱮᱠᱥᱴ ᱫᱤᱱ ᱠᱷᱚᱱ ᱫᱚ ᱟᱵᱚ ᱠᱤᱪᱷᱩ ᱱᱚᱝᱠᱟ ᱯᱟᱲᱦᱟᱣ ᱦᱚᱸ ᱯᱟᱲᱦᱟᱣ ᱟᱵᱚᱱ, ᱟᱨ ᱡᱟᱦᱟᱸ ᱜᱨᱩᱯ ᱰᱤ ᱨᱮᱱᱟᱜ ᱡᱟᱦᱟᱸ ᱯᱨᱤᱵᱷᱤᱭᱟᱥ ᱤᱭᱟᱨ ᱠᱚ ᱢᱮᱱᱟᱜ ᱛᱟᱵᱚᱱᱟ, ᱚᱸᱰᱮ ᱠᱷᱚᱱ ᱯᱨᱮᱠᱴᱤᱥ ᱟᱵᱚᱱ᱾ ᱚᱱᱛᱚᱛᱚ 30ᱴᱤ ᱠᱟᱛᱮ ᱦᱳᱠ, 40ᱴᱤ ᱠᱟᱛᱮ ᱦᱳᱠ, ᱵᱷᱩᱜᱳᱞ ᱯᱟᱴ ᱨᱮᱱᱟᱜ ᱡᱟᱦᱟᱸ ᱠᱚ, ᱚᱱᱟ ᱠᱚ ᱠᱞᱟᱥ ᱯᱚᱨᱮ ᱚᱱᱟ ᱠᱚ ᱯᱨᱮᱠᱴᱤᱥ ᱟᱵᱚᱱ᱾ ᱪᱚᱞᱚ ᱛᱟᱦᱚᱞᱮ ᱛᱮᱦᱮᱧᱟᱜ ᱠᱞᱟᱥ ᱫᱚ ᱱᱚᱰᱮ ᱜᱮ ᱢᱩᱪᱟᱹᱫᱟᱵᱚᱱ᱾ ᱥᱟᱱᱟᱢ ᱠᱚᱜᱮ ᱥᱟᱹᱜᱩᱱ ᱧᱤᱫᱟᱹ᱾